Privacy managing moderator. These user have the same capability as standard bot moderation. They can manage, block, watch, change chat. Start ᱠᱟᱱᱟ᱾ ᱛᱚ ᱥᱟᱱᱟᱢ ᱠᱚᱜᱮ ᱡᱚᱦᱟᱨ᱾ ᱟᱨ ᱡᱚᱦᱟᱨ ᱜᱮ ᱥᱟᱱᱟᱢ ᱠᱚᱜᱮ᱾ ᱟᱥᱟᱭᱟᱹᱧ ᱵᱮᱥ ᱨᱮᱜᱮ ᱢᱮᱱᱟᱜ ᱯᱮᱭᱟ, ᱵᱮᱥ ᱨᱮᱜᱮ ᱛᱟᱦᱮᱸ ᱠᱚᱜ ᱯᱮ᱾ ᱱᱤᱛᱚᱜ᱾ ᱵᱟᱢ ᱵᱩᱡᱷᱟᱹᱣ ᱞᱮᱭᱟ, ᱱᱚᱣᱟ ᱵᱷᱤᱰᱤᱭᱳ ᱫᱚ ᱯᱚᱨᱮ ᱛᱮᱦᱚᱸ ᱧᱮᱞᱚᱜᱼᱟ᱾ ᱩᱱᱠᱤᱱ ᱫᱚ ᱪᱮᱫ ᱦᱚᱸ ᱵᱟᱭ ᱵᱟᱰᱟᱭᱟ, ᱪᱮᱫ ᱦᱚᱸ ᱵᱟᱭ ᱵᱟᱰᱟᱭᱟ᱾ ᱦᱮᱡ ᱟᱠᱟᱱᱟ ᱛᱩᱝᱞᱤ ᱞᱟᱜᱟ, ᱥᱟᱱᱟᱢ ᱠᱚᱜᱮ ᱚᱠᱚᱭ ᱦᱚᱸ ᱵᱟᱹᱪᱩᱜ ᱠᱚᱣᱟ᱾ ᱟᱥᱟᱭᱟᱹᱧ ᱵᱮᱥ ᱨᱮᱜᱮ ᱛᱟᱦᱮᱸ ᱠᱚᱜ ᱯᱮ᱾ ᱵᱟᱝᱟ, ᱛᱷᱩᱛᱤ ᱢᱚᱡᱟᱠ ᱢᱟ ᱥᱚᱫᱟᱲᱮ ᱵᱞᱚᱜ ᱵᱷᱤᱰᱤᱭᱳ ᱨᱮᱜᱮ ᱛᱟᱦᱮᱱ ᱜᱮᱭᱟ᱾ ᱛᱚ ᱟᱥᱟᱭᱟᱹᱧ ᱵᱮᱥ ᱨᱮᱜᱮ ᱛᱟᱦᱮᱸ ᱠᱚᱜ ᱯᱮ᱾ ᱟᱨ ᱪᱮᱫ ᱞᱟᱹᱜᱤᱫ ᱟᱠᱚ ᱵᱟᱲᱟᱭ ᱜᱮᱭᱟ ᱯᱮ ᱪᱮᱫ ᱞᱟᱹᱜᱤᱫ ᱦᱮᱡ ᱟᱠᱟᱱᱟ ᱯᱮ, ᱛᱷᱟᱢᱵᱱᱮᱞ ᱟᱨ ᱴᱟᱭᱴᱮᱞ ᱠᱚ ᱧᱮᱞ ᱠᱟᱛᱮ ᱯᱩᱨᱟᱹ ᱵᱟᱲᱟᱭ ᱧᱟᱢ ᱟᱠᱟᱫ ᱯᱮ᱾ ᱛᱷᱟᱢᱵᱱᱮᱞ ᱫᱚ ᱵᱟᱝᱟ, ᱛᱷᱟᱢᱵᱱᱮᱞ ᱫᱚ ᱢᱟ ᱥᱢᱟᱭᱤᱞ ᱢᱮᱱᱟᱜ ᱛᱟᱹᱞᱤᱧᱟ, ᱟᱨ ᱴᱟᱭᱴᱮᱞ ᱨᱮᱢᱟ ᱯᱩᱨᱟᱹ ᱧᱮᱞ ᱠᱟᱛᱮ ᱵᱟᱲᱟᱭ ᱧᱟᱢ ᱠᱟᱱᱟ ᱯᱮ ᱡᱮ ᱟᱹᱞᱤᱧ 50K live ᱨᱮᱜᱮ ᱦᱮᱡ ᱟᱠᱟᱱᱟᱞᱤᱧ᱾ ᱛᱚ ᱟᱹᱰᱤ ᱟᱹᱰᱤ ᱥᱟᱨᱦᱟᱣ ᱡᱚᱛᱚ ᱠᱚᱜᱮ, ᱟᱯᱮ ᱠᱚ ᱯᱩᱨᱟᱹ ᱢᱩᱪᱟᱹᱫ ᱥᱴᱟᱨᱴᱤᱝ ᱠᱷᱚᱱ ᱜᱮ ᱞᱟᱹᱭᱮᱫᱼᱟ ᱞᱤᱧ, ᱮᱛᱚᱦᱚᱵ ᱠᱷᱚᱱ ᱜᱮ ᱟᱹᱰᱤ ᱟᱹᱰᱤ ᱥᱟᱨᱦᱟᱣ᱾ ᱟᱵᱚᱣᱟᱜ 50K ᱯᱩᱨᱟᱹ ᱯᱷᱮᱢᱤᱞᱤ ᱠᱚᱢᱯᱞᱤᱴ ᱩᱛᱟᱹᱨ ᱟᱠᱟᱱ ᱛᱟᱵᱮᱱᱟ᱾ ᱛᱚ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤᱞᱤᱧ ᱯᱮ, ᱟᱨ ᱱᱚᱣᱟ ᱜᱮ ᱥᱚᱫᱟᱵᱮᱲᱮ ᱢᱟᱱᱮ ᱟᱯᱮ ᱠᱚᱣᱟᱜ ᱠᱚᱢᱮᱱᱴ, ᱞᱟᱭᱤᱠ, ᱥᱟᱵᱥᱠᱨᱟᱭᱤᱵ ᱠᱷᱟᱹᱛᱤᱨ ᱛᱮᱜᱮ ᱛᱮᱦᱮᱧ ᱱᱚᱰᱮ ᱟᱹᱞᱤᱧ ᱡᱤᱨᱳ ᱠᱷᱚᱱ, ᱡᱤᱨᱳ ᱨᱮᱜᱮ, ᱢᱟᱱᱮ ᱡᱤᱨᱳ ᱠᱷᱚᱱ ᱮᱛᱚᱦᱚᱵ ᱞᱮᱭᱟ ᱞᱤᱧ ᱟᱨ 50K ᱫᱷᱟᱹᱵᱤᱡ ᱢᱤᱫᱴᱤᱡ ᱯᱷᱮᱢᱤᱞᱤ ᱜᱮᱫᱟᱨ ᱟᱠᱟᱱᱟᱞᱤᱧ᱾ ᱱᱚᱣᱟ ᱫᱚ ᱠᱷᱟᱹᱞᱤ ᱟᱯᱮ ᱠᱷᱟᱹᱛᱤᱨ ᱛᱮᱜᱮ᱾ ᱢᱟ ᱛᱚᱵᱮ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱱᱤᱛᱚᱜ᱾ ᱚᱱᱟ ᱠᱷᱟᱹᱛᱤᱨ ᱛᱮᱜᱮ ᱱᱚᱣᱟ ᱥᱯᱮᱥᱟᱞ ᱞᱟᱭᱤᱵᱷ ᱵᱷᱤᱰᱤᱭᱳ ᱫᱚ᱾ ᱛᱚ ᱪᱚᱞᱚ ᱡᱚᱛᱚ ᱦᱚᱲ ᱥᱟᱞᱟᱜ ᱨᱚᱯᱚᱲᱟᱵᱚᱱ, ᱡᱚᱛᱚ ᱦᱚᱲ ᱱᱤᱭᱟᱹ ᱠᱚᱢᱮᱱᱴ ᱦᱩᱭ ᱠᱮᱜᱼᱟ ᱠᱚ, ᱚᱱᱟᱜᱮ ᱛᱟᱺᱜᱤ ᱨᱮᱜᱮ ᱢᱮᱱᱟᱜ ᱞᱤᱧᱟ᱾ ᱡᱚᱛᱚ ᱠᱚᱜᱮ ᱡᱚᱦᱟᱨ, ᱡᱚᱦᱟᱨ, ᱡᱚᱦᱟᱨ᱾ ᱟᱹᱰᱤ ᱚᱠᱚᱭᱟᱜ ᱡᱩᱫᱤ ᱢᱤᱥ ᱟᱠᱟᱱᱟ ᱟᱞᱚᱯᱮ ᱟᱹᱲᱤᱥᱚᱜᱼᱟ, ᱤᱧ ᱥᱴᱟᱨᱴᱤᱝ ᱠᱷᱚᱱ ᱜᱮ᱾ ᱪᱚᱞᱚ᱾ ᱟᱵᱚ ᱵᱤᱴᱤ ᱠᱷᱚᱱ ᱥᱴᱟᱨᱴ ᱮᱫᱟ ᱵᱚᱱ, ᱱᱚᱱᱫᱤᱛᱟ ᱵᱮᱥᱨᱟ᱾ ᱦᱮᱞᱳ ᱵᱤᱴᱤ᱾ ᱨᱟᱭᱢᱚᱬᱤ, ᱦᱮᱞᱳ ᱫᱤᱫᱤ᱾ ᱦᱮᱞᱳ᱾ ᱞᱚᱠᱥᱢᱚᱬ ᱟᱭᱳ ᱚᱯᱷᱤᱥᱤᱭᱟᱞ, ᱠᱚᱝᱜᱨᱟᱪᱩᱞᱮᱥᱚᱱ᱾ ᱤᱧ ᱯᱟᱲᱦᱟᱜ ᱤᱧ, ᱟᱢ ᱨᱤᱯᱞᱟᱭ ᱛᱟᱞᱟᱝ ᱢᱮ᱾ ᱟᱪᱪᱷᱟ᱾ ᱟᱹᱰᱤ ᱤᱡᱤ ᱛᱟᱞᱟᱝ᱾ ᱟᱪᱪᱷᱟ᱾ ᱥᱩᱱᱤᱞ ᱠᱩᱢᱟᱨ ᱢᱩᱨᱢᱩ, ᱦᱟᱭ ᱫᱤᱫᱤ, hello from Purulia Sainik School. Hello. Lakshmi ᱟᱭᱳ official, congratulation. Thank you. CH, congratulation ᱡᱤᱡᱟ and the. Thank you so much. Lakshmi ᱟᱭᱳ official, congratulation. Thank you. Pinky Majhi, congratulation. Thank you. Debi Rani Hembrom, thank you. ᱡᱚᱦᱟᱨ ᱜᱮ ᱫᱟᱫᱟ ᱦᱤᱞᱤ, ᱠᱷᱟᱹᱞᱤ ᱡᱚᱦᱟᱨ ᱜᱮ᱾ ᱟᱨ ᱵᱟᱭ ᱯᱟᱲᱦᱟᱭᱟ, ᱵᱚᱞᱮ ᱱᱩᱭ᱾ ᱞᱚᱠᱥᱢᱤ ᱟᱭᱳ ᱚᱯᱷᱤᱥᱤᱭᱟᱞ, ᱵᱟᱯᱱᱩ ᱥᱚᱨᱮᱱ, ᱠᱚᱝᱜᱨᱮᱪᱩᱞᱮᱥᱚᱱ᱾ ᱛᱷᱮᱝᱠ ᱡᱷᱚᱛᱚ ᱠᱚᱜᱮ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱱᱚᱢᱤᱛᱟ ᱥᱚᱨᱮᱱ, ᱠᱚᱝᱜᱨᱮᱪᱩᱞᱮᱥᱚᱱ ᱫᱤ ᱛᱮᱧᱟᱝ᱾ Thank you. Rusika ᱠᱚᱨᱟ KK official, ᱠᱚᱝᱜᱨᱮᱪᱩᱞᱮᱥᱚᱱ᱾ ᱟᱪᱪᱷᱟ, ᱟᱪᱪᱷᱟ᱾ ᱟᱫᱚ ᱟᱢ ᱫᱚ ᱯᱟᱲᱦᱟᱣ ᱢᱮ᱾ Thank you. Lakshmi ᱟᱭᱳ ᱚᱯᱷᱤᱥᱤᱭᱟᱞ᱾ Thank you. ᱪᱮᱫ thank you? ᱩᱱᱤ ᱠᱚᱝᱜᱨᱮᱪᱩᱞᱮᱥᱚᱱ ᱞᱟᱹᱭ ᱟᱠᱟᱫ, ᱟᱹᱰᱤ ᱟᱹᱰᱤ thank you. ᱭᱚᱛᱷᱟᱨᱛᱷᱚ Besra. Thank you. ᱟᱹᱰᱤ ᱟᱹᱰᱤ ᱥᱟᱨᱦᱟᱣ᱾ ᱵᱤᱡᱚᱭ ᱞᱚᱠᱥᱢᱤ ᱵᱮᱥᱨᱟ, ᱦᱮᱞᱳ᱾ ᱞᱚᱠᱥᱢᱤ ᱟᱭᱳ, ᱠᱚᱝᱜᱨᱮᱪᱩᱞᱮᱥᱚᱱ᱾ ᱟᱨ ᱚᱠᱚᱭ ᱠᱚᱯᱮ ᱵᱮᱥ ᱞᱮᱠᱟ ᱢᱮᱱᱟᱜ ᱯᱮᱭᱟ, ᱚᱠᱚᱭ ᱠᱚᱯᱮ, ᱚᱱᱟ ᱟᱡ ᱛᱮᱜᱮ ᱦᱮᱡ ᱮᱱᱟ᱾ ᱚ ᱦᱚᱸ᱾ My Teeny Twins, congratulations, dude. Thank you. Thank you very much. Lakshmi ᱟᱭᱳ ᱚᱯᱷᱤᱥᱤᱭᱟᱞ, ᱟᱹᱰᱤ ᱟᱹᱰᱤ ᱥᱟᱨᱦᱟᱣ, ᱠᱚᱝᱜᱨᱮᱪᱩᱞᱮᱥᱚᱱ, ᱯᱟᱲᱦᱟᱣ ᱠᱮᱜᱼᱟ ᱞᱤᱧ᱾ ᱵᱤᱡᱚᱭ ᱞᱚᱠᱥᱢᱤ ᱵᱮᱥᱨᱟ, ᱠᱚᱝᱜᱨᱮᱪᱩᱞᱮᱥᱚᱱ, ᱟᱹᱰᱤ ᱟᱹᱰᱤ ᱥᱟᱨᱦᱟᱣ ᱡᱚᱛᱚ ᱠᱚᱜᱮ, ᱚᱠᱚᱭ ᱠᱚᱯᱮ, ᱢᱟᱱᱮ, ᱪᱮᱫ ᱞᱟᱹᱭᱟ ᱠᱚ, ᱟᱯᱮ ᱠᱚ ᱠᱷᱟᱹᱛᱤᱨ ᱛᱮᱜᱮ, ᱱᱚᱣᱟ ᱫᱚ ᱚᱱᱞᱤ ᱟᱯᱮ ᱠᱚ ᱠᱷᱟᱹᱛᱤᱨ ᱛᱮᱜᱮ ᱛᱮᱦᱮᱧ ᱟᱹᱞᱤᱧ ᱱᱚᱣᱟ 50K family ᱢᱤᱫᱴᱤᱡ ᱵᱮᱱᱟᱣ ᱟᱠᱟᱱᱟ ᱵᱚᱱ᱾ ᱛᱚ ᱟᱥᱟᱭᱟᱞᱤᱧ ᱱᱚᱝᱠᱟ ᱜᱮ ᱟᱹᱰᱤ ᱟᱹᱰᱤ ᱞᱚᱜᱚᱱ ᱜᱮ 100K ᱥᱮᱴᱮᱨᱚᱜᱼᱟ ᱵᱚᱱ᱾ ᱡᱟᱹᱥᱛᱤ ᱟᱥ ᱢᱟ ᱵᱟᱹᱪᱩᱜ ᱛᱟᱹᱞᱤᱧᱟ, ᱵᱟᱹᱭ ᱵᱟᱹᱭ ᱛᱮᱜᱮ ᱪᱟᱞᱟᱜ ᱟᱵᱚᱱ, slow and steady win the race, ᱱᱚᱝᱠᱟ ᱜᱮ ᱵᱟᱹᱭ ᱵᱟᱹᱭ ᱛᱮ ᱥᱮᱱᱚᱜ ᱟᱵᱚᱱ᱾ ᱟᱨ ᱪᱮᱫ ᱞᱟᱹᱭᱟᱹᱧ, ᱟᱹᱰᱤ ᱟᱹᱰᱤ ᱥᱟᱨᱦᱟᱣ, ᱢᱟᱱᱮ ᱱᱚᱣᱟ ᱨᱟᱹᱥᱠᱟᱹ ᱠᱷᱚᱵᱚᱨ, ᱢᱟᱱᱮ ᱱᱚᱣᱟ ᱨᱟᱹᱥᱠᱟᱹ ᱠᱷᱚᱵᱚᱨ ᱛᱤᱨᱮ ᱦᱤᱡᱩᱜ ᱠᱟᱛᱮ ᱞᱟᱹᱭᱟᱞᱤᱧ, ᱚᱱᱟᱜᱮ ᱵᱷᱟᱹᱵᱤᱭᱮᱫ ᱛᱟᱦᱮᱱᱟᱞᱤᱧ᱾ ᱨᱚᱛᱷᱚ ᱵᱟᱹᱵᱩ, ᱠᱚᱝᱜᱨᱮᱪᱩᱞᱮᱥᱚᱱ ᱫᱟ ᱦᱤᱞᱤ᱾ Thank you. ᱪᱚᱢᱯᱟ ᱢᱩᱨᱢᱩ, ᱡᱚᱦᱟᱨ ᱜᱮ᱾ Thank you. Sneha Mandi, dancer, ᱠᱚᱝᱜᱨᱮᱪᱩᱞᱮᱥᱚᱱ ᱫᱤᱫᱤ ᱛᱮᱧᱟᱝ᱾ Thank you, thank you. Hari Murmu, ᱠᱚᱝᱜᱨᱮᱪᱩᱞᱮᱥᱚᱱ᱾ Thank you. Jiten Hansda, ᱠᱚᱝᱜᱨᱮᱪᱩᱞᱮᱥᱚᱱ᱾ Thank you, Jiten. Manish Mandi, hey, good evening. Good evening, Manisha. CH, इतना ही हिली, हाय हेलो करो, अब क्वेश्चन करो। हाँ, क्वेश्चन कोई तो क्वेश्चन ही नहीं कर रहा है, सब कॉन्ग्रेचुलेशन कॉन्ग्रेचुलेशन ही कर रहा है, इसलिए हम लोग भी thank you, thank you. Jyotika Murmu, high, good evening ᱫᱤᱫᱤ ᱛᱮᱧᱟᱝ, ᱠᱚᱝᱜᱨᱮᱪᱩᱞᱮᱥᱚᱱ᱾ Thank you. Thank you, thank you. ᱵᱟᱝᱟ, ᱞᱟᱸᱫᱟ ᱨᱮᱱᱟᱜ ᱪᱮᱫ ᱦᱚᱸ ᱵᱟᱝᱟ, ᱡᱷᱚᱛᱚ ᱦᱚᱲ ᱠᱚᱝᱜᱨᱮᱪᱩᱞᱮᱥᱚᱱ ᱞᱟᱹᱭ ᱯᱮ, ᱚᱱᱟᱜᱮ ᱟᱹᱰᱤ ᱟᱹᱰᱤ ᱥᱟᱨᱦᱟᱣ᱾ ᱦᱳᱭ᱾ ᱪᱮᱫᱟᱜ ᱥᱮ ᱚᱱᱟ ᱛᱟᱺᱜᱤ ᱨᱮᱜᱮ ᱢᱮᱱᱟᱜ ᱞᱤᱧᱟ ᱡᱮ ᱟᱯᱮ ᱠᱚ ᱢᱟᱱᱮ ᱛᱤᱨᱮ ᱦᱤᱡᱩᱜ ᱟᱯᱮ, ᱛᱤᱨᱮ ᱨᱚᱯᱚᱲ ᱟᱯᱮ᱾ ᱥᱞᱳ ᱮᱱᱟ᱾ I think. ᱦᱳᱭ, ᱦᱳᱭ᱾ ᱟᱨ ᱱᱤᱛᱚᱜ ᱡᱳᱛᱤᱠᱟ᱾ ᱦᱳᱭ, ᱥᱩᱡᱚᱭ ᱵᱮᱥᱨᱟ, congratulation, thank you, congratulation both you, ᱫᱟᱫᱟ ᱦᱤᱞᱤ, ᱱᱚᱝᱠᱟ ᱜᱮ ᱵᱟᱱᱟ ᱦᱚᱲ ᱢᱟᱲᱟᱝ ᱥᱮᱫ ᱞᱟᱦᱟ ᱤᱫᱤ ᱵᱤᱱ᱾ ᱟᱹᱰᱤ ᱟᱹᱰᱤ ᱥᱟᱨᱦᱟᱣ ᱵᱤᱴᱤ᱾ ᱟᱨ ᱡᱳᱣᱟᱱ ᱢᱚᱱᱮ ᱚᱯᱷᱤᱥᱤᱭᱟᱞ, ᱦᱮᱭ ᱫᱤᱫᱤ᱾ ᱦᱮᱞᱳ, ᱡᱳᱣᱟᱱ᱾ ᱟᱨᱚᱵ ᱢᱩᱨᱢᱩ, ᱦᱮᱞᱳ᱾ Hello. Thank you, CH. Congratulation ଦିଦି, ଜିଜୁ କେମିତି ଅଛନ୍ତି? ଯମୁନା ହେମ୍ବ୍ରମ। ଭଲ ଅଛି। ବୈଦ୍ୟନାଥ ହାଁସଦା, ହ୍ୟାଲୋ। ହ୍ୟାଲୋ। ଦେବୀରାଣୀ ହେମ୍ବ୍ରମ, କଂଗ୍ରାଚୁଲେସନ। Thank you, Devirani. ଦେବୀରାଣୀ ମଝିରେ କମେଣ୍ଟ କରୁଥିଲା, କିନ୍ତୁ ଆଉ ଏବେ କମେଣ୍ଟ କରୁନାହିଁ। ମାନେ, କମେଣ୍ଟ ଗିଆ କଲ୍ୟାଣୀ ହେମ୍ବ୍ରମ, good evening, good evening, Kalyani. Hello, hello. Congratulations to both of you. Keep entertaining us. Lots of love from Soren family. Thank you, thank you. Kids Tube, congratulations, ᱢᱮᱰᱟᱠ᱾ मेंढक। मेंढक? कौन है मेंढक? ये मेंढक। हाँ, मेंढक ᱞᱮᱠᱟ ᱥᱟᱣᱩᱱᱰ ᱢᱮ᱾ ᱵᱚᱭᱫᱚᱱᱟᱛᱷ ᱫᱟᱫᱟ, ᱵᱚᱭᱫᱚᱱᱟᱛᱷ ᱦᱟᱸᱥᱫᱟ, ᱫᱟᱫᱟ ᱟᱨ ᱦᱤᱞᱤ ᱡᱚᱦᱟᱨ ᱜᱮ᱾ ᱡᱚᱦᱟᱨ ᱜᱮ, ᱡᱚᱛᱚ ᱠᱚᱜᱮ, ᱡᱚᱛᱚ ᱠᱚᱜᱮ᱾ ᱱᱟᱞᱤᱱ ᱴᱩᱰᱩ, congratulation, my twins, congratulation ᱫᱤᱫᱤ and ᱡᱟᱢᱟᱭ ᱵᱟᱹᱵᱩ᱾ Thank you, thank you. ᱟᱨᱚ ᱢᱩᱨᱢᱩ, ᱪᱮᱫ ᱞᱮᱠᱟ ᱢᱮᱱᱟᱜ ᱵᱤᱱᱟ? ᱯᱩᱨᱟᱹ ᱮᱠᱫᱚᱢ ᱵᱮᱥ ᱞᱮᱠᱟ ᱢᱮᱱᱟᱜ ᱞᱤᱧᱟ᱾ ᱠᱚᱞᱭᱟᱱᱤ ᱦᱮᱢᱵᱨᱚᱢ, ঝাড়গ্রাম থেকে বলছি দিদি, দিদি কেমন আছো? খুব ভালো আছি, তুমি কেমন আছো বলো কল্যাণী। আর জিজুকে তো জিজ্ঞেস করো, কেমন আছো? দিদিকে জিজ্ঞেস করেছো? দিদিকে জিজ্ঞেস করছে। ᱥᱟᱹᱜᱩᱱ ᱥᱤᱸᱜᱟᱹᱲ ᱫᱤᱭᱮ ᱡᱤᱡᱩ, ᱞᱚᱠᱥᱢᱤ ᱢᱩᱨᱢᱩ, ᱟᱢ ᱛᱟᱺᱜᱤ ᱨᱮᱜᱮ ᱛᱟᱦᱮᱸ ᱞᱮᱱᱟᱞᱤᱧ᱾ ᱥᱟᱹᱜᱩᱱ ᱥᱤᱸᱜᱟᱹᱲ, ᱥᱟᱹᱜᱩᱱ ᱥᱤᱸᱜᱟᱹᱲ᱾ ᱫᱮᱵᱨᱟᱱᱤ᱾ Hello, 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 Sonu. Hello. Sonu ᱠᱨᱤᱭᱟ ᱠᱤ? ᱟᱨ ᱞᱚᱠᱥᱢᱤ ᱯᱨᱤᱭᱟ, ᱪᱮᱫ ᱞᱮᱠᱟ ᱮᱠᱡᱟᱢ ᱠᱚ ᱪᱟᱹᱞᱩ ᱟᱠᱟᱱ ᱛᱟᱢᱟ? ᱫᱟᱫᱟ ᱟᱨ ᱦᱤᱞᱤ ᱱᱟᱯᱟᱭ ᱵᱟᱲᱟ ᱜᱮᱛᱚ? ᱯᱩᱨᱟᱹ ᱮᱠᱫᱚᱢ ᱱᱟᱯᱟᱭ ᱵᱟᱲᱟ ᱜᱮ᱾ ᱟᱹᱰᱤ ᱨᱟᱹᱥᱠᱟᱹ ᱨᱮᱜᱮ ᱢᱮᱱᱟᱜ ᱞᱤᱧᱟ᱾ 50K ᱥᱮᱴᱮᱨ ᱟᱠᱟᱱ ᱛᱟᱹᱞᱤᱧᱟ ᱯᱩᱨᱟᱹ, ᱢᱟᱱᱮ ᱯᱷᱟᱭᱱᱟᱞᱤ ᱟᱹᱞᱤᱧ ᱟᱥᱟ ᱦᱚᱸ ᱵᱟᱹᱞᱤᱧ ᱫᱚᱦᱚ ᱞᱮᱜᱼᱟ ᱞᱤᱧ ᱡᱮ ᱤᱱᱟᱹᱝ ᱞᱚᱜᱚᱱ ᱟᱯᱮ ᱠᱚᱣᱟᱜ ᱫᱩᱞᱟᱹᱲ ᱟᱨ ᱟᱯᱮ ᱠᱚᱣᱟᱜ ᱜᱚᱲᱚ ᱥᱚᱯᱚᱦᱚᱫ ᱛᱟᱦᱮᱱᱟ ᱵᱤᱞᱤᱠᱟ᱾ ᱛᱚ ᱟᱹᱰᱤ ᱟᱹᱰᱤ ᱥᱟᱨᱦᱟᱣ ᱚᱠᱚᱭ ᱠᱚᱯᱮ ᱞᱟᱭᱤᱵᱷ ᱨᱮ ᱱᱤᱛᱚᱜ 38 ᱧᱮᱞ ᱧᱟᱢᱮᱫᱼᱟ ᱞᱤᱧ, ᱛᱚ 38 ᱦᱚᱲ ᱡᱚ ᱚᱠᱚᱭ ᱠᱚᱯᱮ ᱧᱮᱞᱮᱜᱼᱟ ᱯᱮ, ᱟᱹᱰᱤ ᱟᱹᱰᱤ ᱥᱟᱨᱦᱟᱣ᱾ ᱱᱚᱝᱠᱟ ᱜᱮ ᱜᱚᱲᱚ ᱥᱚᱯᱚᱦᱚᱫ ᱛᱟᱦᱮᱱ ᱯᱮ, ᱮᱢ ᱤᱫᱤ ᱞᱤᱧ ᱯᱮ᱾ ᱱᱚᱣᱟ ᱜᱮ ᱢᱤᱫᱴᱤᱡ ᱟᱸᱥ ᱫᱚᱦᱚᱭᱟᱞᱤᱧ ᱟᱯᱮ ᱡᱷᱚᱛᱚ ᱴᱷᱮᱱ ᱠᱷᱚᱱ ᱜᱮ᱾ ᱟᱨ ᱫᱟᱫᱟ, ᱥᱚᱨᱤ, ᱠᱟᱹᱴᱤᱡ ᱞᱮᱴ ᱮᱱᱟᱹᱧ᱾ ᱟᱨᱮ ᱴᱷᱤᱠ ᱜᱮᱭᱟ, ᱞᱮᱴ ᱱᱚᱜᱼᱚᱭ ᱱᱤᱛᱚᱜ ᱜᱮ ᱟᱹᱞᱤᱧ ᱮᱛᱚᱦᱚᱵ ᱠᱮᱭᱟ ᱞᱤᱧ᱾ ᱱᱚᱝᱠᱟ ᱜᱮ ᱦᱩᱭᱩᱜ ᱜᱮᱭᱟ, ᱡᱷᱚᱛᱚ ᱦᱤᱲᱤᱧ ᱠᱚ ᱜᱮᱭᱟ ᱠᱚ᱾ ᱠᱟᱹᱴᱤᱡ ᱩᱭᱦᱟᱹᱨ ᱢᱮ, ᱢᱮᱱᱰᱟᱠ ᱧᱩᱛᱩᱢ ᱚᱠᱚᱭᱟᱜ ᱠᱟᱱ? ᱢᱮᱱᱰᱟᱠ, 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 ᱢᱮᱱᱰᱟᱠ᱾ ᱮᱭ, ᱟᱢᱟᱜ ᱢᱮᱱᱰᱟᱠ᱾ ᱟᱨ ᱤᱧᱟᱹᱜ ᱫᱚ ᱵᱟᱝ ᱠᱟᱱᱟ, ᱤᱧ ᱵᱟᱰᱟᱭ ᱜᱤᱭᱟᱹᱧ ᱚᱠᱚᱭᱟᱜ ᱧᱩᱛᱩᱢ ᱢᱮᱱᱰᱟᱠ ᱠᱟᱱᱟ, ᱤᱧ ᱢᱟ ᱢᱮᱱᱰᱟᱠ ᱵᱟᱝ ᱠᱟᱹᱱᱟᱹᱧ᱾ ᱚᱠᱚᱭ ᱢᱮᱱᱰᱟᱠ? ᱥᱟᱱᱛᱟᱲᱤ ᱵᱞᱚᱜ ᱪᱮᱱᱮᱞ, ᱦᱮᱞᱳ ᱫᱟᱫᱟ ᱟᱨ ᱦᱤᱞᱤ, ᱥᱟᱹᱜᱩᱱ ᱥᱮᱛᱟᱜ᱾ ᱤᱧ ᱠᱟᱹᱨᱢᱤ, ᱤᱧ ᱵᱟᱞᱮᱥᱚᱨ ᱜᱤᱫᱽᱨᱟᱹ᱾ ᱤᱧ ᱟᱢᱟᱜ ᱠᱟᱹᱨᱢᱤ᱾ ᱠᱟᱹᱨᱢᱤ᱾ ᱮᱧᱡᱮᱞ ᱠᱟᱹᱨᱢᱤ᱾ ᱵᱟᱝᱟ, ᱢᱤᱫᱴᱤᱡ ᱡᱮ ᱤᱱᱥᱴᱟᱜᱨᱟᱢ ᱨᱮ ᱧᱩᱛᱩᱢ ᱢᱮᱱᱟᱜ ᱛᱟᱭᱟ ᱮᱧᱡᱮᱞ ᱠᱟᱹᱨᱢᱤ᱾ ᱡᱚᱛᱤᱠᱟ ᱢᱩᱨᱢᱩ, love from Asansol. ᱟᱨᱮ, thank you, thank you very much. I am your big fan. Thank you, Santali Big Channel. Ajoy Hembrom, congratulations. Jamuna Hembrom, thank you very much. Jamuna Hembrom, ଆପଣଙ୍କ ବେଷ୍ଟ ମୋମେଣ୍ଟ କୁହନ୍ତୁ। ବେଷ୍ଟ ମୋମେଣ୍ଟ ମାନେ କୋଉ ନେଇକି, ମାନେ ଆମ ଦି ଜଣଙ୍କର ଯେତେବେଳେ ଆମେ ଦେଖାହେଲୁ। ସିରିୟସଲି, ନହେଲେ ଆମେ ଆଜି ଏଠି ନଥାନ୍ତୁ। ᱥᱩᱱᱤᱛᱟ ᱢᱟᱹᱡᱷᱤ, ᱡᱚᱦᱟᱨ ᱜᱮ ᱵᱷᱟᱹᱭᱟ ᱮᱱᱰ ᱵᱷᱟᱵᱤ, ᱡᱚᱦᱟᱨ ᱜᱮ᱾ ᱠᱚᱞᱭᱟᱱ ᱦᱮᱢᱵᱨᱚᱢ, ᱵᱷᱟᱹᱜᱤ ᱢᱮᱱᱟᱧᱟ ᱤᱧ ᱦᱚᱸ ᱛᱮᱧᱟᱝ, ᱟᱢ ᱪᱮᱫ ᱞᱮᱠᱟ ᱢᱮᱱᱟᱢ? ᱦᱮᱸ, ᱱᱚᱝᱠᱟ ᱠᱩᱞᱤᱧᱟᱢ ᱥᱮ, ᱤᱧ ᱦᱚᱸ ᱯᱩᱨᱟᱹ ᱵᱮᱥ ᱜᱮ, ᱵᱤᱱᱫᱟᱥ ᱢᱮᱱᱟᱧᱟ᱾ ᱟᱨ ᱱᱟᱯᱟᱭ ᱜᱮ ᱵᱮᱥ ᱨᱮᱜᱮ ᱛᱟᱦᱮᱸ ᱠᱚᱜ ᱢᱮ᱾ ᱛᱤᱥ ᱦᱚᱸ ᱡᱩᱫᱤ ᱡᱷᱟᱲᱜᱨᱟᱢ ᱱᱮᱠᱥᱴ ᱴᱟᱭᱤᱢ ᱪᱟᱞᱟᱜ ᱠᱟᱹᱱᱟᱹᱧ, ᱥᱤᱞᱫᱟ ᱯᱟᱛᱟ ᱨᱮ ᱫᱮᱠᱷᱟᱜ ᱟᱵᱚᱱ᱾ ᱤᱧᱟᱹᱜ ᱮᱠᱡᱟᱢ ᱱᱮᱠᱥᱴ ᱩᱭᱤᱠ ᱨᱮ ᱢᱮᱱᱟᱜᱼᱟ᱾ ᱞᱚᱠᱥᱢᱤ ᱯᱨᱤᱭᱟ ᱢᱩᱨᱢᱩ, ᱵᱮᱥ ᱞᱮᱠᱟ ᱜᱮ ᱯᱟᱲᱦᱟᱜ ᱛᱟᱞᱟᱝ ᱢᱮ, ᱡᱟᱹᱥᱛᱤ ᱞᱟᱭᱤᱵᱷ ᱨᱮ ᱟᱞᱚᱢ ᱛᱟᱦᱮᱱᱟ᱾ ᱤᱧ ᱢᱟ ᱵᱟᱝ ᱞᱟᱹᱭᱟᱹᱧ, ᱟᱢ ᱯᱨᱟᱭ ᱟᱹᱞᱤᱧᱟᱜ ᱨᱮᱜᱩᱞᱟᱨ ᱵᱷᱤᱰᱤᱭᱳ ᱧᱮᱞ ᱜᱮᱭᱟᱢ, ᱛᱚ ᱟᱢ ᱴᱷᱮᱱ ᱠᱷᱚᱱ ᱡᱟᱹᱥᱛᱤ ᱟᱥ ᱟᱫᱚ ᱡᱟᱹᱥᱛᱤ ᱵᱟᱹᱞᱤᱧ ᱫᱚᱦᱚᱭᱟᱞᱤᱧ᱾ ᱡᱮᱛᱠᱤ ᱫᱩᱞᱟᱹᱲ ᱜᱚᱲᱚ ᱥᱚᱯᱚᱦᱚᱫ ᱮᱢ ᱟᱠᱟᱫ ᱞᱤᱧᱟᱢ, ᱟᱹᱰᱤ ᱟᱹᱰᱤ ᱥᱟᱨᱦᱟᱣ, ᱥᱯᱮᱥᱟᱞᱤ ᱟᱢ ᱞᱟᱹᱜᱤᱫ ᱜᱮ᱾ ᱦᱳᱭ᱾ ᱥᱟᱱᱛᱟᱲᱤ ᱵᱞᱚᱜ ᱪᱮᱱᱮᱞ, ᱦᱚᱭ ᱦᱤᱞᱤ᱾ ᱚᱦᱚ, ᱩᱱᱤ ᱠᱟᱹᱨᱢᱤ ᱠᱟᱱᱟ ᱛᱟᱦᱞᱮ᱾ ᱮᱵᱷᱮᱱ ᱢᱟᱨᱥᱟᱞ ᱢᱟᱱᱰᱤ, ᱡᱚᱦᱟᱨ ᱜᱮ, ᱡᱚᱦᱟᱨ ᱜᱮ᱾ ᱨᱤᱥᱮᱱᱴᱞᱤ ᱟᱹᱵᱤᱱ ᱥᱟᱞᱟᱜ ᱨᱚᱯᱚᱲ ᱞᱮᱱᱟᱞᱤᱧ ᱠᱚᱢᱮᱱᱴ ᱵᱚᱠᱥ ᱨᱮ᱾ ᱥᱚᱫᱮᱥ ᱥᱚᱨᱮᱱ, ᱦᱮᱭ, ᱠᱚᱝᱜᱨᱟᱪᱩᱞᱮᱥᱚᱱ, ᱠᱷᱩᱵ ᱛᱟᱲᱟᱛᱟᱲᱤ ᱟᱥᱤ ᱟᱢᱤ, ᱯᱟᱨᱴᱤᱴᱟ ᱦᱚᱵᱮ, ᱨᱮᱰᱤ ᱛᱷᱟᱠ᱾ ᱵᱟᱹᱵᱩ᱾ ᱦᱳᱭ, এ পার্টি ফার্টি নেই রে বাবা, তোকে কে পার্টি দেবে না, এই তো মানা করে দিয়েছে, দেবে না। जमशेदपुर जुबली पार्क घूमने आइए जीजा। जमशेदपुर एक बार जाने का प्लान है, मतलब वहाँ पे बहुत सारे दोस्त हैं, तो जब जाएंगे हम पहले से ही नोटिस करेंगे, मतलब एक बार वीडियो अपलोड करके ही जाएंगे। ᱟᱨ ᱢᱩᱨᱢᱩ, ᱫᱟᱫᱟ ᱠᱚᱵᱤᱱ ᱠᱮᱭᱟ ᱥᱮ ᱫᱟᱫᱟ ᱱᱟ, ᱫᱟᱠᱟ᱾ ᱫᱟᱠᱟ ᱠᱚᱵᱤᱱ ᱠᱮᱭᱟ ᱥᱮ ᱵᱟᱝ ᱟᱨ ᱪᱮᱫ ᱩᱛᱩ ᱥᱯᱮᱥᱟᱞ? ᱛᱮᱦᱮᱧ ᱥᱯᱮᱥᱟᱞ ᱱᱚᱣᱟ 50K special ᱞᱟᱹᱜᱤᱫ ᱜᱮ ᱛᱮᱦᱮᱧ ᱫᱚ ᱱᱩᱭ ᱵᱮᱱᱟᱣ ᱟᱹᱫᱤᱧ ᱛᱟᱦᱮᱱᱟ᱾ ᱮᱠᱪᱩᱭᱮᱞᱤ ᱯᱞᱟᱱ ᱢᱟ ᱛᱟᱦᱮᱸ ᱞᱮᱱᱟ ᱵᱤᱨᱭᱟᱱᱤ, ᱤᱧ ᱜᱮ ᱵᱮᱱᱟᱣ ᱤᱧ ᱵᱤᱞᱤᱠᱟ ᱥᱯᱮᱥᱟᱞ 50K ᱞᱟᱹᱜᱤᱫ, ᱠᱤᱱᱛᱩ ᱟᱞᱥᱤ ᱴᱷᱚᱠᱚ ᱞᱟᱸᱜᱟ ᱠᱟᱹᱴᱤᱡ ᱪᱩᱞᱩᱝ ᱵᱟᱝ ᱫᱟᱲᱮ ᱞᱮᱱᱟᱹᱧ ᱛᱚ, ᱟᱫᱚ ᱱᱩᱭ ᱜᱮ ᱢᱮᱛᱟ ᱠᱮᱫᱮᱭᱟᱹᱧ, "ᱟᱢ ᱜᱮ ᱪᱚᱸᱫᱟᱭ ᱛᱟᱞᱟᱝ ᱢᱮ᱾" ᱛᱚ ᱩᱱᱤ ᱯᱷᱨᱟᱭᱤᱰ ᱨᱟᱭᱤᱥ ᱟᱨ ᱪᱤᱠᱮᱱ ᱵᱮᱱᱟᱣ ᱟᱹᱫᱤᱧᱟᱭ ᱛᱮᱦᱮᱧ ᱯᱩᱨᱟᱹ 50K special ᱞᱟᱹᱜᱤᱫ, ᱤᱧ ᱞᱟᱹᱜᱤᱫ ᱜᱮ᱾ ᱟᱪᱪᱷᱟ, ᱟᱹᱰᱤ ᱜᱟᱱ ᱥᱠᱤᱯᱚᱜ ᱠᱟᱱᱟ᱾ ᱥᱠᱤᱯ ᱮᱱᱟ? ᱞᱚᱜᱚᱱ ᱞᱚᱜᱚᱱ᱾ ᱟᱪᱪᱷᱟ, ᱟᱪᱪᱷᱟ, ᱟᱪᱪᱷᱟ᱾ ᱟᱞᱚᱢ ᱥᱠᱤᱯ ᱦᱚᱪᱚ ᱠᱚᱣᱟ᱾ ᱥᱟᱱᱛᱟᱲᱤ ᱵᱞᱚᱜ ᱨᱮ ᱱᱟᱭᱤᱥ ᱡᱳᱲᱤ, thank you. Thank you. ᱯᱩᱱᱟᱢ ᱥᱚᱨᱮᱱ, ᱡᱚᱦᱟᱨ ᱜᱮ ᱫᱟᱹᱭ ᱮᱱᱰ ᱛᱮᱧᱟᱝ, ᱠᱚᱝᱜᱨᱟᱪᱩᱞᱮᱥᱚᱱ᱾ Thank you. ᱨᱟᱡᱽ ᱨᱚᱧᱡᱤᱛ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ, ᱡᱚᱦᱟᱨ ᱜᱮ᱾ सुनीता माझी, कैसे हो आप? आजकल आप मुझे कॉल नहीं, मैसेज नहीं, कुछ नहीं करते। तुम मैसेज, तुम, हाँ, अरे, व्हाट्सएप तो नंबर दिए हैं। हाँ, तुम मैसेज कर सकते हो, मैं रिप्लाई दूंगी। आजकल तो और व्हाट्सएप नंबर किसी को नहीं दे रहे हैं, स्पेसिफिकली तुम्हें दिए हैं, बहुत कम लोग को दिए हैं। बंद कर चुकी हो, तुम भी तो मैसेज भी नहीं कर रहे हो। जग्गू मांडी, congratulation, 50K subscriber completed successfully, 100K complete ᱚᱜ ᱞᱟᱹᱜᱤᱫ ᱜᱮ ᱱᱚᱝᱠᱟ ᱜᱮ ᱨᱮᱜᱩᱞᱟᱨ ᱵᱷᱤᱰᱤᱭᱳ ᱵᱮᱱᱟᱣ ᱟᱛᱟ ᱠᱟᱛᱮ ᱟᱨ ᱟᱞᱮ ᱥᱮᱱ ᱢᱤᱫ ᱫᱤᱱ ᱦᱤᱡᱩᱜ ᱵᱤᱱ᱾ ᱱᱤᱦᱟᱹᱛᱤ, ᱱᱤᱦᱟᱹᱛᱤ᱾ ᱥᱮᱱᱚᱜ ᱜᱮᱭᱟᱞᱤᱧ ᱱᱟ᱾ ᱦᱚᱯᱚᱱ ᱢᱟᱹᱭ ᱚᱯᱷᱤᱥᱤᱭᱟᱞ, ᱥᱟᱹᱜᱩᱱ ᱥᱤᱝᱜᱟᱞ᱾ ᱫᱤᱫᱤ ᱡᱤᱡᱩ, ᱥᱟᱹᱜᱩᱱ ᱥᱤᱝᱜᱟᱞ᱾ ᱱᱤᱞ ᱠᱩᱭᱤᱱ ᱥᱚᱨᱴ ᱵᱷᱤᱰᱤᱭᱳ, ᱡᱚᱦᱟᱨ ᱜᱮ ᱛᱤᱧᱤᱝ᱾ ᱡᱚᱦᱟᱨ ᱜᱮ᱾ ᱟᱨ ᱠᱤᱰᱥ ᱴᱤᱭᱩᱵ, ᱞᱟᱵᱷ ᱯᱷᱨᱚᱢ ᱯᱩᱨᱩᱞᱤᱭᱟ᱾ ᱟᱨ ᱱᱩᱭ ᱜᱟᱹᱲᱤ ᱫᱚ ᱪᱤᱱᱦᱟᱹ ᱠᱟᱫᱤᱧ, ᱴᱷᱤᱠ ᱜᱮᱭᱟ? ᱚᱠᱚᱭ, ᱚᱠᱚᱭ? ᱠᱤᱰᱥ ᱴᱤᱭᱩᱵ᱾ ᱚᱠᱚᱭ ᱠᱟᱱᱟ ᱢᱟᱥᱮ? ᱤᱧ ᱫᱚ ᱪᱤᱱᱦᱟᱹ ᱠᱟᱹᱧ᱾ ᱮᱭ, ᱤᱧ ᱞᱟᱹᱭᱟᱹᱧ ᱢᱮ, ᱥᱩᱨᱡᱚᱢᱚᱱᱤ ᱠᱤᱥᱠᱩ, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ 50K ᱠᱷᱚᱱ ᱱᱤᱛᱚᱜ 51K subscribe ᱠᱚ ᱥᱟᱸᱜᱮᱭᱮᱱᱟ᱾ ᱦᱳᱭ, ᱱᱚᱝᱠᱟ ᱜᱮ, ᱱᱚᱝᱠᱟ ᱜᱮ ᱟᱹᱰᱤ ᱦᱚᱲ, ᱫᱤᱫᱤ, ᱢᱟᱱᱮ ᱪᱮᱫ ᱞᱤᱧ, ᱟᱹᱰᱤ ᱜᱟᱱ ᱦᱚᱲ ᱱᱚᱝᱠᱟ ᱜᱮ ᱥᱚᱨᱮᱥ ᱫᱩᱞᱟᱹᱲ ᱮᱢ ᱤᱫᱤᱭᱮᱫ ᱞᱤᱧᱟ ᱯᱮ᱾ ᱛᱚ ᱡᱷᱚᱛᱚ ᱱᱚᱝᱠᱟ ᱜᱮ ᱚᱠᱚᱭ ᱠᱚᱯᱮ ᱟᱯᱮ ᱟᱹᱞᱤᱧ ᱨᱮᱱ ᱪᱤᱱᱦᱟᱹ, ᱟᱹᱞᱤᱧ ᱨᱮᱱ ᱡᱮᱛᱠᱤ ᱪᱤᱱᱦᱟᱹ ᱟᱯᱮ, ᱪᱮᱫ ᱞᱤᱧ ᱞᱟᱹᱭᱮᱫ ᱛᱟᱦᱮᱱᱟ, ᱦᱤᱲᱤᱧ ᱠᱤᱧ᱾ ᱟᱪᱪᱷᱟ, ᱤᱧ ᱠᱚᱱᱴᱤᱱᱤᱭᱩ ᱜᱮᱭᱟ, ᱨᱚᱯᱚᱲ ᱟᱵᱚᱱ᱾ ᱟᱹᱰᱤ ᱟᱹᱰᱤ ᱥᱟᱨᱦᱟᱣ ᱡᱤᱡᱩ, thank you. Lakshmi Priya, ᱱᱤᱞ ᱠᱩᱭᱤᱱ, ᱡᱚᱦᱟᱨ ᱜᱮ ᱛᱮᱧᱟᱝ, ᱢᱟᱱᱮ ᱡᱚᱦᱟᱨ ᱤᱧ ᱯᱟᱥᱴᱟ ᱠᱷᱚᱱ ᱦᱚᱸ᱾ ᱦᱳᱭ, ᱡᱚᱦᱟᱨ ᱜᱮ, ᱡᱚᱦᱟᱨ ᱜᱮ᱾ ᱫᱮᱵᱨᱟᱱᱤ ᱦᱮᱢᱵᱨᱚᱢ, ଦାଦା ଟିକେ ଏକ୍ଜାମ ଅଛି ତ ସେଥିପାଇଁ ମୁଁ ଏତେ ଭିଡିଓ ଦେଖୁନାହିଁ। ᱱᱤᱦᱟᱹᱛᱤ, ᱱᱤᱦᱟᱹᱛᱤ᱾ ᱚᱠᱚᱭ ᱠᱚᱯᱮ, ᱢᱟᱱᱮ ᱤᱧ ᱯᱩᱨᱟᱹ ᱦᱚᱲ ᱛᱮᱜᱮ ᱞᱟᱹᱭ ᱤᱧ, ᱚᱠᱚᱭ ᱩᱲᱤᱭᱟ ᱵᱮᱝᱜᱚᱞᱤ ᱵᱟᱠᱚ ᱵᱩᱡᱷᱟᱹᱣ ᱫᱟᱲᱮᱭᱟᱜᱼᱟ ᱠᱚ, ᱚᱠᱚᱭ ᱠᱚᱯᱮ ᱮᱠᱡᱟᱢ ᱢᱮᱱᱟᱜᱼᱟ, ᱡᱮᱛᱠᱤ ᱞᱟᱭᱤᱵᱷ ᱨᱮ ᱢᱮᱱᱟᱜ ᱯᱮᱭᱟ, ᱤᱧ ᱢᱟ ᱞᱟᱹᱭ ᱜᱤᱧ, ᱛᱮᱦᱮᱧ ᱫᱚ ᱟᱞᱚᱯᱮ ᱧᱮᱞᱟ ᱱᱚᱣᱟ ᱞᱟᱭᱤᱵᱷ ᱵᱷᱤᱰᱤᱭᱳ, ᱛᱟᱦᱮᱱᱟ ᱵᱷᱤᱰᱤᱭᱳ ᱟᱹᱞᱤᱧᱟᱜ ᱵᱷᱤᱰᱤᱭᱳ ᱯᱞᱮ ᱞᱤᱥᱴ ᱨᱮᱜᱮ ᱱᱟᱦᱟᱜ᱾ ᱛᱚ ᱪᱟᱞᱟᱣ ᱠᱟᱛᱮ ᱧᱮᱞ ᱛᱟᱵᱚᱱ ᱯᱮ᱾ ᱱᱤᱛᱚᱜ ᱫᱚ ᱟᱞᱚᱯᱮ ᱮᱴᱮᱱᱟ, ᱪᱮᱫᱟᱜ ᱥᱮ ᱟᱯᱮᱭᱟᱜ ᱮᱠᱡᱟᱢ ᱢᱟᱲᱟᱝ ᱟᱹᱞᱤᱧ ᱥᱚᱫᱟ ᱵᱮᱲᱟ ᱡᱟᱦᱟᱸᱭ ᱜᱮ ᱢᱟᱱᱮ ᱞᱚᱠᱥᱢᱤ ᱢᱩᱨᱢᱩ ᱩᱱᱤᱭᱟᱜ ᱮᱠᱡᱟᱢ ᱢᱮᱱᱟᱜ ᱛᱟᱭᱟ, ᱛᱚ ᱚᱠᱚᱭ ᱠᱚ ᱟᱯᱮ ᱮᱠᱡᱟᱢ ᱢᱮᱱᱟᱜ ᱛᱟᱯᱮᱭᱟ, ᱤᱧ ᱢᱟ ᱞᱟᱹᱭᱟᱹᱧ ᱟᱯᱮ ᱪᱟᱞᱟᱣ ᱠᱟᱛᱮ ᱮᱠᱡᱟᱢ ᱟᱜᱮ ᱮᱴᱮᱱ ᱯᱮ᱾ ᱟᱹᱞᱤᱧ ᱫᱚ ᱢᱮᱱᱟᱜ ᱞᱤᱧᱟ, ᱛᱮᱦᱮᱧ ᱦᱚᱸ ᱢᱮᱱᱟᱜ ᱞᱤᱧᱟ, ᱜᱟᱯᱟ ᱦᱚᱸ ᱢᱮᱱᱟᱜ ᱞᱤᱧᱟ᱾ ᱛᱟᱯᱚᱨᱮ ᱨᱚᱛᱷᱚ ᱵᱟᱹᱵᱩ, ᱫᱟᱫᱟ ᱦᱤᱞᱤ ᱯᱟᱨᱴᱤ ᱫᱚ ᱠᱚᱰᱟ ᱯᱮᱱᱰᱤᱝ ᱢᱮᱱᱟᱜᱼᱟ ᱥᱮ ᱵᱟᱝ? ᱦᱳᱭ, ᱮᱠᱫᱚᱢ ᱢᱮᱱᱟᱜᱼᱟ᱾ ᱦᱚᱯᱚᱱ ᱢᱟᱹᱭ, ᱫᱤᱫᱤ ᱡᱤᱡᱩ, ᱪᱮᱫ ᱞᱮᱠᱟ ᱢᱮᱱᱟᱜ ᱵᱤᱱᱟ? ᱮᱠᱫᱚᱢ ᱱᱟᱯᱟᱭ ᱜᱮ᱾ ᱮᱵᱷᱮᱱ ᱢᱟᱨᱥᱟᱞ ᱢᱟᱱᱰᱤ, ᱟᱭᱢᱟ ᱥᱟᱨᱦᱟᱣ 50K subscribe ᱞᱟᱹᱜᱤᱫ᱾ Thank you, thank you, ᱟᱹᱰᱤ ᱟᱭᱢᱟ ᱥᱟᱨᱦᱟᱣ᱾ ᱠᱚᱞᱭᱟᱱ ᱦᱮᱢᱵᱨᱚᱢ, ᱠᱚᱝᱜᱨᱮᱪᱩᱞᱮᱥᱚᱱ ᱫᱤᱫᱤ ᱡᱤᱡᱩ, ᱟᱹᱵᱤᱱᱟᱜ ᱵᱷᱤᱰᱤᱭᱳ ᱠᱚ ᱟᱹᱰᱤ ᱱᱟᱯᱟᱭ ᱵᱩᱡᱷᱟᱹᱜᱼᱟ ᱟᱨ ᱤᱧ ᱟᱹᱵᱤᱱ ᱨᱤᱱ ᱢᱟᱲᱟᱝ ᱯᱷᱮᱱ ᱠᱟᱹᱱᱟᱹᱧ᱾ ᱟᱹᱰᱤ ᱟᱹᱰᱤ ᱥᱟᱨᱦᱟᱣ᱾ ᱞᱚᱠᱥᱢᱚᱱ ᱢᱩᱨᱢᱩ, ᱪᱮᱫ ᱞᱮᱠᱟ ᱢᱮᱱᱟᱜ ᱵᱤᱱᱟ? ᱯᱩᱨᱟᱹ ᱵᱮᱥ ᱞᱮᱠᱟ ᱢᱮᱱᱟᱜ ᱞᱤᱧᱟ᱾ ᱟᱢ ᱜᱮ ᱪᱮᱫ ᱞᱮᱠᱟ ᱢᱮᱱᱟᱜ ᱢᱮᱭᱟ? ᱟᱭᱳ ᱚᱲᱟᱜ ᱨᱮ ᱪᱮᱫ ᱞᱮᱠᱟ ᱢᱮᱱᱟᱜ ᱠᱚᱣᱟ? ᱦᱚᱯᱚᱱ ᱢᱟᱹᱭ ᱚᱯᱷᱤᱥᱤᱭᱟᱞ, ᱛᱤᱥᱚᱜ ᱠᱚᱴᱚᱠ ᱥᱮᱫ ᱦᱤᱡᱩᱜ ᱵᱤᱱ? ᱞᱚᱜᱚᱱ ᱫᱷᱟᱨᱟ ᱜᱮ ᱪᱟᱞᱟᱜ ᱞᱚᱜᱚᱱ ᱫᱷᱟᱨᱟ ᱜᱮ ᱥᱮᱱᱚᱜ ᱞᱟᱹᱜᱤᱫ ᱞᱤᱧ ᱦᱟᱸᱜ᱾ ᱠᱚᱴᱚᱠ ᱯᱞᱟᱱ ᱢᱮᱱᱟᱜᱼᱟ᱾ और आप कब आ रहे हो मेरे घर? सॉरी, सॉरी, माफ कर दें, बोर्ड एग्जाम चल रहा है। बुआ दादी बोल रही एग्जाम में फोकस करने के लिए, अभी मेरा +2 सेकंड। डेफिनेटली, ᱚᱠᱚᱭ ᱢᱟᱱᱮ ᱚᱠᱚᱭ ᱠᱚᱣᱟᱜ ᱮᱠᱡᱟᱢ ᱢᱮᱱᱟᱜᱼᱟ, पहले एग्जाम पे फोकस करो, हम तो वही बोलेंगे। अभी भी लाइव मत आओ, क्योंकि अभी जितना हो सके मोबाइल से दूर रहो। एग्जाम के बाद जब ग्रेजुएशन, करियर बन जाएगा, उसके बाद मोबाइल, यूट्यूब चैनल, सब कुछ करो। ᱡᱚᱢᱩᱱᱟ ᱦᱮᱢᱵᱨᱚᱢ, ᱠᱚᱴᱚᱠ ᱠᱮᱛᱮ ᱟᱥᱤᱵᱚ ᱠᱚᱦᱤᱵᱮ ᱯᱞᱤᱡ᱾ ᱰᱮᱯᱷᱤᱱᱮᱴᱞᱤ, ᱟᱹᱞᱤᱧ ᱱᱮᱛᱟᱨ ᱫᱤᱱ ᱵᱷᱟᱹᱵᱤ ᱠᱟᱜ ᱞᱤᱧ, ᱚᱱᱟ ᱠᱷᱟᱹᱛᱤᱨ ᱛᱮ ᱡᱮᱢᱛᱤ ᱰᱩᱠᱩᱨᱟ ᱵᱟᱦᱟ ᱥᱮᱱᱚᱜ ᱞᱟᱦᱟ ᱨᱮᱜᱮ ᱟᱹᱞᱤᱧ ᱱᱳᱴᱤᱯᱷᱤᱠᱮᱥᱚᱱ ᱮᱢ ᱞᱮᱜᱼᱟ ᱞᱤᱧ, ᱱᱳᱴᱤᱥ ᱮᱢ ᱞᱮᱜᱼᱟ ᱞᱤᱧ, ᱠᱚᱢᱭᱩᱱᱤᱴᱤ ᱨᱮ ᱯᱳᱥᱴ ᱞᱮᱜᱼᱟ ᱞᱤᱧ, ᱚᱱᱠᱟ ᱜᱮ ᱡᱟᱦᱟᱸ ᱨᱮᱜᱮ ᱪᱟᱞᱟᱜ ᱟᱹᱞᱤᱧ, ᱱᱤᱦᱟᱹᱛᱤ ᱠᱚᱴᱚᱠ ᱥᱮᱱᱚᱜ ᱨᱮᱱᱟᱜ ᱯᱞᱟᱱ ᱢᱮᱱᱟᱜ ᱛᱟᱹᱞᱤᱧᱟ᱾ ᱯᱷᱳᱱ ᱟᱥᱟᱛᱮ ᱢᱚᱱᱴᱟ ᱚᱱᱱᱚᱫᱤᱠᱮ ᱰᱟᱭᱵᱷᱟর্ট হয়ে হলো, তাই না? হ্যাঁ, হ্যাঁ, সানু, একটু ডাইভার্ট হয়ে গেল। অ্যাকচুয়ালি আমার দিদি কল করেছে, কল করেছিল। जितेन हंसदा, जमशेदपुर घूमने कब आएंगे? डेफिनेटली, अभी तो नहीं जाएंगे। अभी थोड़ा हम पहले से डुकरा के बाद हम बोल दिए हैं कि अभी कहीं नहीं घूमने जाएंगे, अभी थोड़ा बेड रेस्ट है, हम लोग रूम में ही रहेंगे थोड़ा। अब गांव भी नहीं जा रहे हैं, गांव में घर बन रहा है, मतलब वहाँ पे काम चल रहा है, फिर भी हम लोग नहीं जा रहे हैं। अभी कहीं पर नहीं जाएंगे। हाँ, घर वाले भी डांट रहे हैं कि घर क्यों नहीं आ रहे हो, फिर भी हम लोग पूरा। অনেক কিউট লাগুচ্ছ দুইজন, তোমাদের দুজনকে আস্তে আস্তে অনেক ভালো লাগে। একসাথে। একসাথে। ওকে, thank you. ᱥᱳᱱᱩ, ᱟᱨᱮ ᱵᱟᱵᱟ᱾ ᱪᱮᱫ ᱞᱮᱠᱟ ᱢᱮᱱᱟᱜ ᱵᱤᱱᱟ ᱫᱤ ᱛᱮᱧᱟᱝ? Short video. ᱡᱟᱞᱤᱛᱟ ᱢᱩᱨᱢᱩ, ᱫᱤᱫᱤ ᱡᱤᱡᱩ ᱡᱚᱦᱟᱨ ᱜᱮ᱾ ᱡᱚᱦᱟᱨ ᱠᱚᱜᱮ, ᱡᱚᱦᱟᱨ ᱠᱚᱜᱮ᱾ ᱥᱟᱱᱛᱟᱲ ᱵᱞᱚᱜ ᱫᱟᱫᱟ᱾ ᱟᱴᱠᱟᱜ ᱠᱟᱱᱟ ᱥᱮ ᱵᱟᱝ? ᱵᱟᱝᱟ, ᱢᱟᱱᱮ ᱠᱚᱢᱮᱱᱴ ᱵᱟᱝ ᱦᱮᱡ ᱞᱮᱠᱷᱟᱱ ᱫᱚ ᱚᱱᱟ ᱫᱚ ᱟᱡ ᱛᱮᱜᱮ ᱤᱭᱟᱹᱜ ᱠᱟᱱᱟ᱾ ᱟᱪᱪᱷᱟ, ᱟᱪᱪᱷᱟ᱾ ᱤᱧ ᱦᱚᱸ ᱵᱮᱥ ᱜᱮ ᱟᱨ ᱚᱲᱟᱜ ᱨᱮᱱ ᱦᱚᱲ ᱠᱚ ᱵᱮᱥ ᱜᱮ ᱢᱮᱱᱟᱜ ᱠᱚᱣᱟ᱾ ᱟᱹᱰᱤ ᱟᱹᱰᱤ ᱱᱚᱝᱠᱟ ᱜᱮ ᱵᱮᱥ ᱨᱮᱜᱮ ᱛᱟᱦᱮᱸ ᱠᱚᱜ ᱯᱮ᱾ ᱟᱹᱞᱤᱧ ᱯᱟᱦᱴᱟ ᱠᱷᱚᱱ ᱡᱚᱦᱟᱨ ᱜᱮ ᱡᱚᱛᱚ ᱦᱚᱲ ᱢᱮᱛᱟ ᱠᱚᱢᱮ᱾ ᱟᱨ ᱠᱤᱰᱥ ᱴᱤᱭᱩᱵᱽ ᱯᱩᱨᱩᱞᱤᱭᱟ ᱦᱤᱡᱩᱜ ᱨᱮᱭᱟᱜ ᱯᱞᱟᱱ ᱫᱚ ᱵᱟᱹᱱᱩᱜ᱾ ᱟᱨᱮ ᱵᱟᱝ ᱪᱤᱱᱦᱟᱹ ᱠᱟᱱᱟ, ᱩᱱᱤ ᱜᱟᱹᱲᱤ ᱠᱟᱱ ᱛᱟᱭ᱾ ᱜᱟᱹᱲᱤ᱾ ᱱᱩᱭ ᱯᱚᱢᱯᱤ᱾ ᱟᱨ ᱳ, ᱱᱤᱛᱚᱜ ᱵᱩᱡᱷᱟᱹᱣ ᱠᱤᱧ, ᱱᱤᱛᱚᱜ ᱵᱩᱡᱷᱟᱹᱣ ᱠᱤᱧ, ᱱᱤᱛᱚᱜ ᱵᱩᱡᱷᱟᱹᱣ ᱠᱤᱧ᱾ ᱢᱮᱱᱰᱟᱠ ᱢᱟ ᱟᱢ ᱠᱟᱱᱟᱢ, ᱤᱧ ᱛᱷᱚᱲᱤ ᱱᱟ ᱢᱮᱱᱰᱟᱠ᱾ ᱮᱭ, ᱤᱧ ᱢᱮᱱᱰᱟᱠ ᱢᱮᱛᱟᱧ ᱠᱟᱱᱟ ᱵᱟ, ᱱᱩᱭ ᱫᱤᱫᱤ ᱢᱮᱱᱰᱟᱠ ᱞᱮᱠᱟ ᱧᱮᱞᱚᱜ ᱠᱟᱱᱟ ᱟᱨ ᱤᱧ ᱢᱮᱛᱟᱧ ᱠᱟᱱᱟ ᱢᱮᱱᱰᱟᱠ ᱵᱟ᱾ ᱟᱹᱵᱤᱱ ᱢᱟ ᱵᱟᱨᱭᱟ ᱢᱮᱱᱰᱟᱠ ᱠᱟᱱᱟ ᱵᱤᱱ᱾ ᱥᱚᱫᱮᱥ ᱥᱚᱨᱮᱱ ᱪᱮᱫ ᱪᱚ ᱢᱤᱫᱴᱤᱡ ᱢᱮᱫ, ᱞᱟᱵᱷ ᱭᱩ ᱫᱟᱫᱟ ᱦᱤᱞᱤ, thank U ᱫᱮᱵᱤ ᱨᱟᱱᱤ ᱦᱮᱢᱵᱨᱚᱢ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱠᱚᱣᱟᱜ, आपसे हमारी मुलाकात नहीं हो पा रहा है, कोशिश तो जरूर करेंगे आप दोनों से मिलने के लिए। जब डेफिनेटली, एक्चुअली अभी तुम एग्जाम थोड़ा फोकस करो, मिलेंगे हम लोग कभी। अगर जा रहे हैं रायरंगपुर, नहीं तो केउंझर अगर जा रहे हैं तो हम लोग डेफिनेटली मिलेंगे। दीपाली मांडी, हाय दीदी ᱵᱟᱹᱦᱩ, ᱫᱟᱫᱟ ᱵᱟᱹᱦᱩ, ᱡᱚᱦᱟᱨ ᱜᱮ᱾ ᱡᱚᱦᱟᱨ ᱜᱮ᱾ ᱟᱞᱳᱠᱟ ᱦᱮᱢᱵᱨᱚᱢ, ᱠᱚᱝᱜᱨᱟᱪᱩᱞᱮᱥᱚᱱ ᱫᱟᱫᱟ ᱦᱤᱞᱤ᱾ Thank you. ᱦᱚᱯᱚᱱ ᱢᱟᱹᱭ ᱚᱯᱷᱤᱥᱤᱭᱟᱞ, ᱞᱚᱠᱥᱢᱤ ᱯᱨᱤᱭᱟ ᱛᱤᱞᱤᱝ ᱫᱚ ᱯᱷᱨᱮᱱᱰ ᱠᱟᱱᱟᱞᱤᱧ᱾ ᱟᱨᱮ ᱵᱟᱯ ᱨᱮ, ᱛᱟᱦᱞᱮ ᱢᱟ ᱟᱹᱰᱤ ᱪᱚᱨᱚᱠ, ᱛᱟᱦᱞᱮ ᱢᱤᱫ ᱥᱟᱶᱛᱮ ᱫᱮᱠᱷᱟᱜ ᱟᱵᱚᱱ᱾ ᱢᱤᱞ ᱠᱩᱭᱤᱱ ᱥᱚᱨᱴ ᱵᱷᱤᱰᱤᱭᱳ, ᱟᱪᱪᱷᱟ᱾ ᱛᱮᱧᱟᱝ, ᱟᱹᱵᱤᱱ ᱢᱟᱞᱫᱟ ᱦᱤᱡᱩᱜ ᱵᱤᱱ ᱥᱮ, ᱟᱹᱰᱤ ᱢᱚᱡᱽ ᱜᱮᱞᱤᱧ ᱟᱹᱭᱠᱟᱹᱣ ᱠᱮᱭᱟ᱾ ᱦᱳᱭ, ᱢᱟᱞᱫᱟ ᱥᱮᱱᱚᱜ ᱟᱹᱞᱤᱧ ᱦᱟᱸᱜ᱾ ᱰᱮᱯᱷᱤᱱᱮᱴᱞᱤ, ᱛᱤᱥ ᱦᱚᱸ ᱡᱩᱫᱤ ᱪᱟᱞᱟᱜ ᱟᱹᱞᱤᱧ, ᱩᱭᱦᱟᱹᱨᱟᱹᱧ ᱯᱮ ᱡᱮ ᱛᱮᱧᱟᱝ ᱵᱷᱤᱰᱤᱭᱳ ᱵᱮᱱᱟᱣ ᱟᱵᱚᱱ᱾ ᱩᱞ ᱯᱷᱮᱢᱟᱥ ᱜᱮᱭᱟ᱾ ᱛᱤᱥ ᱦᱚᱸ ᱡᱩᱫᱤ ᱥᱮᱱᱚᱜ ᱟᱹᱞᱤᱧ, ᱤᱧ ᱥᱟᱞᱟᱜ ᱵᱷᱤᱰᱤᱭᱳ ᱵᱮᱱᱟᱣ ᱯᱮ ᱟᱨ ᱩᱞ ᱡᱚᱢ ᱦᱚᱪᱚᱧ ᱯᱮ᱾ ᱱᱩᱭ ᱢᱟ ᱞᱟᱹᱭ ᱠᱮᱜᱼᱟ ᱩᱞ ᱪᱮᱫ ᱯᱷᱮᱢᱟᱥ ᱜᱮᱭᱟ ᱥᱮ᱾ ᱵᱤᱠᱮ ᱢᱟᱹᱡᱷᱤ, ᱟᱹᱰᱤ ᱱᱟᱯᱟᱭ ᱵᱮᱴᱟ ᱟᱨ ᱵᱟᱹᱦᱩ, ᱟᱹᱞᱤᱧ ᱦᱚᱸ ᱟᱢ ᱦᱤᱞᱤ ᱛᱮᱧᱟᱝ ᱟᱹᱰᱤ ᱡᱳᱨ ᱞᱤᱧ ᱠᱩᱥᱤᱭᱟᱜᱼᱟ ᱟᱹᱵᱤᱱᱟᱜ ᱵᱷᱤᱰᱤᱭᱳ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱠᱟᱹᱴᱤᱡ ᱪᱩᱞᱩᱝ ᱤᱧ ᱦᱚᱸ ᱯᱟᱲᱦᱟᱣ ᱠᱚᱱᱯᱷᱤᱭᱩᱡᱽ ᱮᱱᱟᱹᱧ ᱛᱚ, ᱟᱞᱚ ᱯᱮ ᱟᱹᱲᱤᱥᱚᱜᱼᱟ᱾ ᱵᱳᱭᱫᱚᱱᱟᱛᱷ ᱦᱟᱸᱥᱫᱟ, ᱫᱟᱫᱟ ᱟᱹᱞᱤᱧᱟᱜ ᱦᱚᱸ ᱮᱠᱡᱟᱢ ᱢᱮᱱᱟᱜᱼᱟ᱾ ᱳᱠᱮ᱾ ᱳᱠᱮ, ᱵᱮᱥ ᱞᱮᱠᱟ ᱜᱮ ᱮᱠᱡᱟᱢ ᱞᱟᱹᱜᱤᱫ ᱚᱞ ᱫᱟ ᱵᱮᱥᱴ᱾ ᱢᱟᱱᱮ ᱪᱮᱫ ᱞᱟᱹᱭ ᱜᱮᱭᱟ ᱠᱚ, ᱵᱟᱰᱟᱭ ᱜᱮᱭᱟ ᱯᱮ ᱚᱠᱟ ᱞᱟᱹᱜᱤᱫ ᱦᱮᱡ ᱟᱠᱟᱱᱟᱞᱤᱧ ᱞᱟᱭᱤᱵᱷ᱾ ᱛᱚ ᱟᱹᱰᱤ ᱟᱹᱰᱤ ᱥᱟᱨᱦᱟᱣ, ᱮᱴᱞᱤᱥᱴ ᱦᱮᱡ ᱠᱟᱛᱮ ᱟᱯᱮ ᱥᱟᱞᱟᱜ ᱨᱚᱯᱚᱲ ᱮᱱᱟᱞᱤᱧ᱾ ᱚᱱᱟᱜᱮ ᱚᱠᱟ ᱠᱚᱨᱮ ᱫᱮᱠᱷᱟᱜ ᱜᱮᱭᱟ ᱯᱮ, ᱨᱟᱹᱥᱠᱟᱹ ᱵᱩᱡᱷᱟᱹᱣ ᱜᱮᱭᱟᱞᱤᱧ᱾ ᱱᱚᱝᱠᱟ ᱜᱮ ᱟᱯᱮ ᱠᱚᱣᱟᱜ ᱠᱟᱹᱴᱤᱡ ᱪᱩᱞᱩᱝ ᱜᱚᱲᱚ ᱥᱚᱯᱚᱦᱚᱫ ᱫᱚᱦᱚ ᱠᱟᱜ ᱞᱤᱧ ᱯᱮ, ᱚᱱᱟ ᱠᱷᱟᱹᱛᱤᱨ ᱛᱮ ᱛᱮᱦᱮᱧ 50 ᱥᱟᱵᱥᱠᱨᱟᱭᱵᱟᱨ ᱥᱮᱴᱮᱨ ᱟᱠᱟᱱᱟᱞᱤᱧ᱾ ᱛᱚ ᱢᱟ ᱟᱨᱚ ᱱᱚᱝᱠᱟ ᱜᱮ ᱞᱟᱦᱟ ᱥᱮᱱ ᱥᱟᱨᱦᱟᱣ᱾ ᱟᱨ ᱠᱤᱰᱥ ᱴᱤᱭᱩᱵ ᱚᱠᱟᱭᱮᱱᱟᱭ? ᱦᱮᱸ, ᱮᱱᱟᱝ ᱠᱷᱚᱱ ᱢᱮᱱᱰᱚᱠ ᱢᱮᱱᱰᱚᱠ ᱢᱮᱛᱟᱧ ᱠᱟᱱᱟ ᱵᱟ᱾ ᱦᱮᱸ, ᱠᱚᱞ ᱯᱷᱚᱞ ᱢᱟ ᱵᱟᱹᱪᱩᱜ ᱛᱟᱢᱟ, ᱦᱤᱲᱤᱧ ᱤᱫᱤ ᱠᱤᱫᱤᱧᱟᱢ᱾ ᱦᱮᱸ, ᱟᱨᱚ ᱞᱟᱹᱭᱟᱭ ᱢᱮᱱᱰᱚᱠ᱾ ᱟᱢ ᱠᱷᱟᱹᱞᱤ ᱥᱟᱢᱱᱮ ᱨᱮ ᱫᱮᱠᱷᱟᱜ ᱢᱮ ᱱᱟᱦᱟᱜ᱾ ᱪᱩᱯᱤ ᱱᱟᱦᱟᱜ ᱚᱰᱚᱠ ᱛᱟᱹᱢᱤᱧ ᱦᱟᱸᱜ᱾ ᱥᱟᱱᱛᱟᱲᱤ ᱵᱞᱚᱜᱥ᱾ ᱟᱞᱚᱯᱮ ᱟᱹᱲᱤᱥᱚᱜᱼᱟ, ᱩᱱᱤ ᱫᱚ ᱤᱧᱤᱡ ᱨᱤᱞ ᱠᱩᱲᱤ ᱠᱟᱱ ᱛᱤᱧᱟᱭ, ᱱᱤᱡᱚ ᱢᱟᱱᱮ ᱮᱠ ᱱᱚᱢᱵᱚᱨ ᱨᱤᱞ ᱠᱩᱲᱤ ᱠᱟᱱ ᱛᱤᱧᱟᱭ᱾ ᱛᱚ ᱩᱱᱤ ᱫᱚ ᱡᱟᱦᱟᱸ ᱠᱤᱪᱷᱩ ᱢᱮᱛᱟᱭ ᱜᱮ, ᱦᱳᱭ, ᱡᱚᱛᱚ ᱠᱷᱚᱱ ᱥᱮᱬᱟ ᱜᱮᱭᱟ, ᱛᱚ ᱩᱱᱤ ᱫᱚ ᱡᱟᱦᱟᱸ ᱠᱤᱪᱷᱩ ᱢᱮᱛᱟ ᱫᱟᱲᱮᱭᱟᱭ ᱜᱮ᱾ संताल ब्लॉग्स दादा, आप दोनों कहाँ से हैं? हम दोनों हम दोनों बालेश्वर से। ᱟᱪᱪᱷᱟ᱾ ᱟᱨ ᱚᱠᱚᱭ ᱠᱚ ᱫᱮᱵᱨᱟᱱᱤ, ᱦᱤᱞᱤ ᱟᱢᱟᱜ ᱥᱢᱟᱭᱤᱞ᱾ ᱟᱨ ᱫᱟᱫᱟ ᱫᱚ ᱡᱚᱞᱤᱛᱟ, ᱫᱤᱱ ᱜᱮ ᱱᱚᱝᱠᱟ ᱜᱮ ᱠᱩᱥᱤ ᱨᱮ ᱛᱟᱦᱮᱱ ᱵᱤᱱ᱾ ᱟᱹᱰᱤ ᱟᱹᱰᱤ ᱥᱟᱨᱦᱟᱣ᱾ ᱡᱤᱵᱤ ᱡᱩᱨᱤ ᱯᱨᱚᱰᱟᱠᱥᱚᱱ, ᱦᱮᱭ ᱫᱟᱫᱟ, ᱡᱚᱦᱟᱨ ᱜᱮ, ᱡᱚᱦᱟᱨ ᱜᱮ, ᱥᱳᱱᱟ ᱢᱟᱹᱡᱷᱤ, ᱦᱮᱞᱳ ᱫᱤ, ᱡᱩᱡᱩ᱾ ᱟᱨ ᱚᱱᱟ ᱢᱤᱫᱴᱮᱱ ᱢᱤᱥ ᱠᱮᱫ ᱫᱚ, ᱱᱚᱣᱟ᱾ ᱵᱟᱝᱟ᱾ ᱚᱠᱟ? ᱳᱦᱳ, ᱛᱮᱧᱟᱝᱟᱜ ᱟᱹᱰᱤ ᱵᱷᱟᱹᱜᱤ ᱛᱮᱜᱮ ᱫᱤᱠᱩ ᱨᱚᱲ ᱪᱮᱫ ᱟᱠᱟᱫᱟᱢ, ᱠᱮᱨᱤ ᱚᱱ᱾ ᱠᱳᱞᱠᱟᱛᱟ ᱡᱟᱢᱟᱭ ᱠᱟᱱᱟᱢ, ᱫᱤᱠᱩ ᱨᱚᱲ ᱪᱮᱫ ᱟᱹᱰᱤ ᱜᱮ ᱞᱟᱹᱠᱛᱤᱜᱼᱟ᱾ ᱮᱠᱫᱚᱢ, আমি একদম শিখে গেছি। কি বলতে পারছো? কি ভাবছো আমি বলতে পারবো না? আরে, দিদির সাথে থাকে থাকে আমিও শিখে গেছি বাংলা। ওর তো এক তো আমার, ছাড়ো, বলবো না। ᱡᱤᱵᱤ ᱡᱩᱨᱤ ᱯᱨᱚᱰᱟᱠᱥᱚᱱ, ᱡᱚᱦᱟᱨ ᱜᱮ ᱫᱟᱫᱟ᱾ ᱡᱚᱦᱟᱨ ᱜᱮ, ᱥᱳᱱᱟ ᱢᱟᱹᱡᱷᱤ, ᱦᱮᱞᱳ᱾ ᱦᱚᱯᱚᱱ ᱢᱟᱹᱭ, ᱰᱤᱱᱟᱨ ᱛᱤᱨᱮ ᱦᱩᱭᱩᱜᱼᱟ ᱫᱤᱫᱤ? ᱱᱤᱛᱚᱜ ᱜᱮ ᱟᱹᱞᱤᱧ ᱦᱟᱸᱜ ᱞᱟᱭᱤᱵᱷ ᱪᱟᱵᱟ ᱯᱚᱨᱮ ᱱᱟᱦᱟᱜ ᱰᱤᱱᱟᱨ ᱟᱹᱞᱤᱧ᱾ ᱟᱨ ᱛᱮᱦᱮᱧ ᱫᱚ ᱱᱟᱦᱟᱜ ᱱᱩᱭ ᱫᱚ ᱵᱟᱭ, ᱚᱱᱟ ᱨᱟᱹᱥᱠᱟᱹ ᱛᱮ ᱩᱱᱤ ᱫᱚ ᱵᱤᱧ ᱪᱟᱵᱟ ᱟᱠᱟᱱᱟ᱾ ᱟᱨ ᱛᱮᱦᱮᱧ ᱫᱚ ᱡᱤᱡᱩ ᱰᱤᱭᱩᱴᱤ ᱫᱚ, ᱛᱮᱦᱮᱧ ᱫᱚ ᱪᱷᱩᱴᱤ ᱜᱮ ᱛᱤᱧᱟ᱾ ᱚᱱᱟ ᱠᱷᱟᱹᱛᱤᱨ ᱛᱮᱜᱮ ᱦᱮᱡ ᱠᱟᱱᱟᱞᱤᱧ᱾ ᱚᱱᱟ ᱠᱷᱟᱹᱛᱤᱨ ᱛᱮᱜᱮ ᱦᱮᱡ ᱟᱠᱟᱱᱟ, ᱪᱷᱩᱴᱤ ᱵᱟᱹᱞᱤᱧ ᱧᱟᱢ ᱟᱨ ᱟᱯᱮ ᱢᱟ ᱵᱟᱰᱟᱭ ᱜᱮᱭᱟ ᱯᱮ, ᱢᱟᱱᱮ ᱱᱮᱛᱟᱨ ᱫᱤᱱ ᱰᱮ ᱱᱟᱭᱤᱴ, ᱰᱮ ᱱᱟᱭᱤᱴ ᱛᱚ ᱴᱟᱭᱤᱢ ᱜᱮ, ᱚᱠᱛᱚ ᱜᱮ ᱵᱟᱝ ᱦᱩᱭᱩᱜ ᱠᱟᱱ ᱛᱟᱦᱮᱸᱫ᱾ ᱠᱟᱹᱢᱤ ᱦᱚᱪᱚᱧ ᱠᱟᱱᱟ ᱠᱚ᱾ ᱦᱮᱞᱳ, ᱢᱩᱥᱟ ᱥᱚᱨᱮᱱ, ᱦᱮᱞᱳ᱾ ᱦᱮᱞᱳ᱾ ᱫᱩᱨᱜᱟ ᱯᱨᱚᱥᱟᱫᱽ ᱢᱟᱹᱡᱷᱤ, cute couple. Thank you. Thank you. Kalyani ᱢᱩᱨᱢᱩ, ᱛᱮᱭᱟᱝ ᱟᱹᱵᱤᱱ ᱡᱷᱟᱲᱜᱨᱟᱢ ᱛᱤᱥ ᱵᱤᱱ ᱦᱤᱡᱩᱜᱼᱟ? ᱦᱮᱡ ᱞᱮᱱᱠᱷᱟᱱ ᱵᱟᱲᱟᱭ ᱦᱚᱪᱚ ᱵᱤᱱ, ᱟᱹᱵᱤᱱ ᱥᱟᱶ ᱢᱤᱴ ᱟᱹᱵᱤᱱ᱾ ᱰᱮᱯᱷᱤᱱᱮᱴᱞᱤ ᱟᱹᱞᱤᱧ ᱪᱟᱞᱟᱣ ᱞᱮᱠᱷᱟᱱ ᱱᱤᱦᱟᱹᱛᱤ ᱱᱮᱛᱟᱨ ᱫᱤᱱ ᱡᱟᱦᱟᱸ ᱨᱮᱜᱮ ᱪᱟᱞᱟᱜ ᱟᱹᱞᱤᱧ ᱯᱩᱨᱟᱹ ᱱᱳᱴᱤᱥ ᱤᱱᱯᱷᱚᱨᱢ ᱠᱟᱛᱮ ᱜᱮ ᱥᱮᱱᱚᱜ ᱟᱹᱞᱤᱧ᱾ ᱱᱤᱞ ᱠᱩᱭᱤᱱ ᱥᱚᱨᱴ ᱵᱷᱤᱰᱤᱭᱳ, ᱦᱚᱢ ᱴᱷᱤᱠ ᱜᱮᱭᱟ, ᱦᱤᱡᱩᱜ ᱵᱤᱱ ᱛᱮᱧᱟᱝ, ᱩᱞ ᱵᱤᱱ ᱡᱚᱢᱟ᱾ ᱰᱮᱯᱷᱤᱱᱮᱴᱞᱤ, ᱚᱱᱟ ᱪᱮᱫ ᱞᱟᱹᱭᱟ, ᱢᱟᱞᱫᱟ ᱛᱚ? ᱦᱮᱸ, ᱰᱮᱯᱷᱤᱱᱮᱴᱞᱤ᱾ एक्चुअली दादा, आपका मंथली पेमेंट कितना पेमेंट आता है? मंथली नहीं आता है एक्चुअली हमारा। मंथली अगर आता तो हम लोग का 50K celebration और कुछ अलग ही होता। हाँ, ये लाइव पे नहीं, हम लोग पूरा एक गैदरिंग होता है एक्चुअली। पेमेंट इतना अच्छा नहीं आ रहा है। पेमेंट नहीं आ रहा है। क्योंकि हमारा व्यूज, हमारा, मतलब, हम लोग को पसंद करते हैं, लेकिन हमारा वीडियो पता नहीं, शायद कहीं कमी रह जाता है। सब्सक्राइब बढ़ते हैं, लेकिन व्यूज नहीं बढ़ते हैं। पता नहीं उसका। हाँ, ᱢᱟᱱᱰᱤ ᱵᱟᱠᱩᱞ ᱞᱟᱭᱤᱯᱷᱥᱴᱟᱭᱤᱞ᱾ ᱦᱮᱞᱳ ᱢᱟᱱᱰᱤ ᱵᱟᱹᱵᱩ, ᱡᱚᱦᱟᱨ ᱜᱮ᱾ ᱦᱮᱞᱳ, ᱡᱚᱦᱟᱨ ᱜᱮ, ᱡᱚᱦᱟᱨ ᱜᱮ᱾ ᱢᱟᱱᱰᱤ ᱵᱟᱠᱩᱞ ᱚᱠᱚᱭ ᱢᱟᱥᱮ? ᱵᱩᱡᱷᱟᱹᱣ ᱠᱮᱫᱟᱢ ᱛᱚ? ᱡᱚᱦᱟᱨ ᱜᱮ, ᱡᱚᱦᱟᱨ ᱜᱮ, ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱵᱷᱤᱰᱤᱭᱳ ᱨᱮ ᱦᱮᱡ ᱞᱟᱹᱜᱤᱫ᱾ ᱦᱚᱯᱚᱱ ᱢᱟᱹᱭ ᱚᱯᱷᱤᱥᱤᱭᱟᱞ, ᱪᱟᱸᱫᱚ ᱵᱚᱸᱜᱟ ᱟᱹᱵᱤᱱ ᱫᱚ ᱟᱹᱰᱤ ᱱᱟᱯᱟᱭ ᱡᱳᱲᱤ ᱮᱢ ᱠᱮᱫ ᱵᱤᱱᱟᱭ᱾ ᱟᱹᱰᱤ ᱟᱹᱰᱤ ᱥᱟᱨᱦᱟᱣ᱾ ᱱᱚᱣᱟ ᱫᱚ ᱦᱳᱭ ᱥᱚᱛᱚ ᱠᱟᱛᱷᱟ᱾ ᱱᱚᱣᱟ ᱢᱟ ᱤᱧ ᱦᱚᱸ ᱯᱟᱹᱛᱭᱟᱹᱜ ᱜᱤᱧ, ᱱᱩᱭ ᱫᱚ ᱵᱟᱭ ᱯᱟᱹᱛᱭᱟᱹᱜ ᱜᱮᱭᱟ, ᱱᱩᱭ ᱫᱚ ᱮᱠᱫᱚᱢ ᱯᱷᱮᱠᱩ᱾ ᱠᱤᱱᱛᱩ ᱤᱧ ᱫᱚ ᱯᱩᱨᱟᱹ ᱮᱠᱫᱚᱢ ᱯᱟᱹᱛᱭᱟᱹᱜ ᱜᱤᱧ ᱡᱮ ᱪᱟᱸᱫᱚ ᱵᱚᱸᱜᱟ ᱥᱟᱹᱨᱤ ᱜᱮ ᱢᱮᱱᱟᱭᱟ, ᱵᱟᱠᱷᱟᱱ ᱤᱧ ᱚᱠᱟᱨᱮ, ᱱᱩᱭ ᱚᱠᱟᱨᱮ? ᱤᱧ ᱚᱱᱟ ᱴᱟᱭᱤᱢ ᱨᱮ ᱨᱟᱭᱜᱟᱲ ᱨᱮ ᱛᱟᱦᱮᱸ ᱞᱮᱱᱟᱹᱧ᱾ ᱛᱚ ᱚᱠᱟᱨᱮ ᱪᱚᱝ ᱚᱠᱟᱨᱮ ᱱᱟᱥᱤᱵ ᱛᱟᱦᱮᱱ ᱜᱮᱭᱟ, ᱚᱠᱟᱨᱮ ᱚᱞ ᱛᱟᱦᱮᱱ ᱜᱮᱭᱟ᱾ ᱥᱮᱨ ᱪᱟᱣᱞᱮ᱾ ᱩᱭᱦᱟᱹᱨ ᱯᱨᱚᱰᱟᱠᱥᱚᱱ, ᱦᱳᱭ, ᱥᱮᱨ ᱪᱟᱣᱞᱮ᱾ ᱡᱚᱦᱟᱨ ᱫᱟᱫᱟ ᱦᱤᱞᱤ, ᱰᱩᱢᱠᱟ ᱠᱷᱚᱱ᱾ ᱟᱨᱮ ᱵᱟᱯᱨᱮ, ᱟᱹᱰᱤ ᱟᱹᱰᱤ ᱥᱟᱨᱦᱟᱣ᱾ ᱰᱩᱢᱠᱟ ᱠᱷᱚᱱ ᱦᱚᱸ ᱟᱹᱞᱤᱧ ᱨᱮᱱ ᱡᱟᱹᱦᱩ, ᱢᱟᱱᱮ, ᱪᱮᱫ ᱞᱟᱹᱭ ᱜᱮᱭᱟ ᱠᱚ, ᱠᱩᱥᱤᱜ ᱜᱮᱭᱟ ᱯᱮ ᱛᱚ, ᱟᱹᱰᱤ ᱟᱹᱰᱤ ᱥᱟᱨᱦᱟᱣ᱾ এই পিসা পিসি, ভালো আছো? আমি রোহন। আরে আমি মুসা নাম শুনে বুঝে গেছি। হ্যাঁ, আমি জেনে গেছি। ভালো আছি, তুই কেমন আছিস? বাড়ির সবাই কেমন আছে বল? একদম। আরেকবার দেখা হলে একদম মস্ত ভিডিও বানাবো, হলা? আর তোর ক্যারাটের ভিডিওটা বানাবো। হ্যাঁ, আমি ক্যারাটে করবো, তুই ডিফেন্ড করাবে, হলা? ᱱᱮᱠᱥᱴ ᱡᱟᱢᱥᱮᱫᱽᱯᱩᱨ ᱠᱟᱨᱟᱱᱰᱤ ᱵᱟᱦᱟ ᱨᱮ ᱦᱤᱡᱩᱜ ᱵᱤᱱ᱾ ᱦᱳᱭ, ᱮᱠᱪᱩᱭᱮᱞᱤ ᱱᱤᱭᱟᱹ ᱡᱟᱠᱷᱟ ᱫᱚ ᱱᱚᱛᱮ ᱵᱟᱦᱟ ᱯᱨᱟᱭ ᱛᱚ ᱮᱴᱮᱱᱰ ᱪᱟᱵᱟ ᱠᱮᱜᱼᱟ ᱞᱤᱧ᱾ ᱰᱮᱯᱷᱤᱱᱮᱴᱞᱤ ᱱᱮᱠᱥᱴ ᱤᱭᱟᱨ ᱡᱩᱫᱤ ᱵᱟᱦᱟ ᱟᱹᱞᱤᱧᱟᱜ ᱯᱞᱟᱱ ᱢᱮᱱᱟᱜ ᱛᱟᱹᱞᱤᱧᱟ, ᱢᱟᱱᱮ ᱴᱟᱴᱟ ᱥᱮᱱ ᱜᱮ ᱱᱟᱦᱟᱜ ᱯᱞᱟᱱ᱾ ᱤᱧ ᱤᱧᱟᱹᱜ ᱢᱚᱱᱮ ᱨᱮᱱᱟᱜ ᱠᱟᱛᱷᱟ ᱞᱟᱹᱭ ᱩᱛᱟᱹᱨ ᱠᱮᱜᱼᱟᱭ᱾ ᱛᱨᱤᱞᱳᱪᱚᱱ ᱦᱮᱢᱵᱨᱚᱢ, ᱜᱩᱰ ᱱᱟᱭᱤᱴ, ᱟᱹᱰᱤ ᱟᱹᱰᱤ ᱥᱟᱨᱦᱟᱣ, ᱜᱩᱰ ᱱᱟᱭᱤᱴ, ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱛᱮ ᱦᱤᱡᱩᱜ ᱞᱟᱹᱜᱤᱫ᱾ ᱴᱷᱤᱠ ᱜᱮᱭᱟ, ᱱᱤᱭᱟᱹ ᱵᱟᱨ ᱦᱮᱡ ᱞᱮᱱᱠᱷᱟᱱ ᱢᱤᱴ ᱟᱹᱞᱤᱧ᱾ Definitely, definitely. Lots of love. Thank you, thank you. Thank you. Santal blog, दादा अभी तक कितना पेमेंट मिला है? अभी तक 2 साल में कभी हिसाब नहीं किए, फिर भी 20,000, 20,000। 2 साल में शायद 20,000, ज़्यादा नहीं है, मतलब ज़्यादा दो कि तीन ही पेमेंट आया ना? हाँ, दो कि तीन ही पेमेंट आया है, वो भी खर्चा कर दिए क्योंकि वो फाइनेंशियली थोड़ा। हाँ। Musa Soren, lots of love from this side. Thank you, thank you. ᱪᱮᱫ, ᱨᱚᱥᱚᱱ, ᱨᱚᱥᱚᱱ ᱥᱮ? ᱨᱳᱦᱟᱱ᱾ ᱨᱳᱦᱚᱱ, ᱥᱚᱨᱤ᱾ ᱟᱨ ᱨᱳᱦᱟᱱ᱾ ᱨᱳᱦᱤᱱᱤ, ᱟᱡ ᱵᱚᱱ᱾ ᱦᱮᱸ, এই ছোটি भी देख रही है तो thank you. ভালো আছি, সবাই আছে। দাদা অভি তক, ও না, পড়ে নিলাম, হ্যাঁ। ᱪᱮᱫ ᱩᱛᱩ ᱠᱮᱜᱼᱟ ᱵᱤᱱ ᱛᱮᱦᱮᱧ ᱫᱚ? ᱛᱤᱠᱤᱱ ᱵᱮᱲᱟ ᱫᱚ ᱯᱷᱨᱟᱭᱤᱰ ᱨᱟᱭᱤᱥ ᱥᱟᱶᱛᱮ ᱡᱤᱞ ᱩᱛᱩ ᱞᱮᱜᱼᱟ ᱞᱤᱧ᱾ ᱤᱧ ᱮᱠᱪᱩᱭᱮᱞᱤ ᱯᱞᱟᱱ ᱛᱟᱦᱮᱸ ᱞᱮᱱᱟ ᱛᱮᱦᱮᱧ ᱫᱚ ᱤᱧ ᱵᱤᱨᱭᱟᱱᱤ, ᱢᱟᱱᱮ ᱯᱮ ᱥᱮᱨᱢᱟ ᱠᱷᱚᱱ ᱟᱸᱥ ᱨᱮ ᱫᱚᱦᱚ ᱦᱚᱪᱚ ᱠᱟᱹᱫᱟᱹᱧ ᱡᱮ ᱤᱧᱟᱹᱜ ᱛᱤ ᱨᱮᱱᱟᱜ ᱫᱚ ᱡᱚᱢ ᱦᱚᱪᱚ ᱢᱤᱧ᱾ ᱟᱡᱟᱜ ᱛᱤ ᱨᱮᱱᱟᱜ ᱫᱚ ᱵᱟᱝ ᱡᱚᱢᱟ᱾ ᱚᱱᱟ ᱦᱚᱸ ᱡᱩᱫᱤ ᱤᱧ ᱛᱤᱥ ᱦᱚᱸ ᱵᱷᱤᱰᱤᱭᱳ ᱢᱟᱱᱮ ᱵᱮᱱᱟᱣ ᱤᱧ ᱦᱟᱸᱜ, ᱰᱮᱯᱷᱤᱱᱮᱴᱞᱤ ᱵᱷᱤᱰᱤᱭᱳ ᱵᱮᱱᱟᱣ ᱠᱟᱛᱮ ᱫᱮᱠᱷᱟᱣ ᱟᱯᱮᱭᱟᱹᱧ ᱡᱮ ᱤᱧ ᱪᱮᱫᱠᱟ ᱵᱮᱱᱟᱣ ᱟᱠᱟᱫᱟᱹᱧ᱾ ᱱᱤᱦᱟᱹᱛᱤ ᱥᱮ, ᱢᱟᱱᱮ ᱵᱚᱪᱷᱚᱨ ᱢᱤᱫ ᱫᱮᱠᱷᱟ ᱠᱚᱨᱮ᱾ Rohan, 60K soon. Yes, definitely we are hoping soon. ᱫᱤ, ᱛᱮᱦᱮᱧ ᱰᱤᱱᱟᱨ ᱨᱮ ᱪᱮᱫ ᱠᱚᱵᱤᱱ ᱵᱮᱱᱟᱣ ᱠᱮᱫᱟ? ᱰᱤᱱᱟᱨ ᱨᱮᱫᱚ ᱪᱮᱫ ᱦᱚᱸ ᱯᱞᱟᱱᱤᱝ ᱵᱟᱹᱪᱩᱜ, ᱥᱮ ᱛᱤᱠᱤᱱᱟᱜ ᱜᱮ ᱢᱮᱱᱟᱜᱼᱟ ᱡᱤᱞ, ᱚᱱᱟᱜᱮ᱾ ᱱᱤᱛᱚᱜ ᱫᱚ ᱚᱱᱟ ᱡᱤᱞ ᱩᱛᱩ ᱟᱨ ᱱᱤᱛᱚᱜ ᱫᱚ ᱯᱞᱮᱱ ᱫᱟᱠᱟ᱾ एक्चुअली संताल ब्लॉग्स हमारा लाइव, मतलब वीडियो स्टार्टिंग पे ही बहुत अच्छा ग्रोथ था। पता नहीं, अभी शायद हम लोग का कंटेंट शायद पुराना हो गया। हम लोग का एक अलग ही स्टोरी है। हाँ। पेमेंट ज्यादा आ सकते थे, लेकिन वही उस टाइम पे उस टाइम पे प्रॉब्लम हो गया था, जैसे दीदी का, मतलब इनका मोनेटाइजेशन बंद हो गया था, मतलब ये पैन कार्ड नहीं दे पाए। हाँ। तो पेमेंट ऑलमोस्ट 6 महीना का बंद हो गया था। चलिए, क्या करें, पेमेंट की हम उम्मीद नहीं रखते हैं, तो उसके तो, हाँ, हाँ। नहीं, नहीं, ऐसा पेमेंट के बारे में तो पता नहीं था, जब खोले उसके बाद पता चला कि पेमेंट के बारे में भी है। तो ᱫᱟᱫᱟ ᱦᱤᱞᱤ, ᱤᱧ ᱟᱹᱵᱤᱱᱟᱜ ᱵᱷᱤᱰᱤᱭᱳ ᱟᱹᱰᱤ ᱠᱩᱥᱤᱭᱟᱜ ᱤᱧ, ᱞᱟᱵᱷ ᱯᱷᱨᱚᱢ ᱯᱚᱥᱪᱤᱢ ᱢᱮᱫᱽᱱᱤᱯᱩᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ रोहन, yes, we are definitely. Rohan, कभी पापा को बोलो, आओ कभी हमारे यहाँ उड़ीसा। उड़ीसा आओ, बालेश्वर। पापा को बोलो, मम्मी को बोलो, पूरा फैमिली आओ, ओके? ᱫᱤ, ᱛᱮᱭᱟᱝ ᱟᱹᱵᱤᱱ ᱵᱮᱵᱤ ᱦᱟᱛᱟᱣ ᱠᱚᱣᱟ? ᱵᱟᱵᱟ, ᱜᱤᱫᱽᱨᱟᱹ ᱯᱤᱫᱽᱨᱟᱹ ᱫᱚ ᱵᱟᱹᱞᱤᱧ ᱦᱟᱛᱟᱣ ᱦᱟᱛᱟᱲ ᱠᱚᱣᱟ ᱞᱤᱧ᱾ ᱵᱮᱵᱤ ᱵᱟᱹᱵᱤᱱ ᱦᱟᱛᱟᱣ ᱠᱚᱣᱟ? ᱚ, ᱵᱟᱹᱵᱤᱱ ᱦᱟᱛᱟᱣ ᱵᱟᱝᱟ, ᱦᱟᱛᱟᱣ ᱠᱚᱣᱟ ᱞᱤᱧ, ᱪᱮᱫ ᱦᱟᱛᱟᱣ ᱠᱚᱣᱟ ᱞᱤᱧ, ᱦᱟᱛᱟᱣ ᱠᱚᱣᱟ ᱞᱤᱧ᱾ ᱦᱮᱸ, ᱚᱱᱠᱟ ᱫᱚ ᱵᱟᱠᱚ ᱞᱟᱹᱭᱟ ᱠᱚ᱾ ᱚᱱᱟ ᱜᱮ ᱴᱟᱭᱤᱢ᱾ ᱵᱟᱯᱩᱡᱤ ᱢᱩᱨᱢᱩ ᱚᱯᱷᱤᱥᱤᱭᱟᱞ, ᱡᱚᱦᱟᱨ, ᱡᱚᱦᱟᱨ᱾ ᱥᱟᱢᱤᱨ ᱦᱮᱢᱵᱨᱚᱢ, ᱱᱟᱭᱤᱥ ᱵᱷᱤᱰᱤᱭᱳ ᱫᱟᱫᱟ ᱦᱤᱞᱤ, thank U, ᱟᱹᱰᱤ ᱟᱹᱰᱤ ᱥᱟᱨᱦᱟᱣ᱾ ᱫᱤᱯᱟ ᱴᱩᱰᱩ, ᱳ, ᱦᱮᱞᱳ ᱫᱤ᱾ ᱦᱮᱞᱳ᱾ ᱪᱮᱫ? ᱱᱩᱭ ᱵᱚᱫᱢᱟᱥ᱾ सांतली ब्लॉग चैनल तुम्हारे लिए और दादा के लिए। সায়রি দিদি, আমি এখন ঘরে আছি, তুমি থাকো ঘরে, ইচ্ছে হলে দেখা করো ভিডিও কল করে। সামনাসামনি পেতে হবে করোনা ভাইরাস পরে। वाह वाह, वाह वाह, क्या शायरी है। ᱛᱩᱭ ᱯᱚᱲᱚ ᱛᱚ, ᱱᱩᱭ ᱯᱟᱲᱦᱟᱭ, ᱱᱩᱭ ᱛᱚ ᱟᱹᱰᱤ ᱪᱚᱨᱚᱠ ᱯᱟᱲᱦᱟᱭ᱾ तुम्हारे लिए और दादा के लिए। সায়রি দিদি, দিদি, আমি এখনো ঘরে আছে, তুমি থাকো ঘরে, ইচ্ছা হলে দেখা করো ভিডিও কল করে, সামনাসামনি ভেটো হবে না কারণ ভাইরাস পরে। ᱮᱠᱫᱚᱢ, ᱱᱩᱭ ᱵᱟᱭ ᱯᱟᱲᱦᱟᱣ ᱫᱟᱲᱮᱭᱟᱜ ᱞᱮᱭᱟ, ᱠᱤᱪᱷᱩ ᱡᱟᱱᱤ ᱱᱟ, ᱦᱮᱞᱟ᱾ ᱤᱭᱟᱹ ᱱᱟᱠᱤ ᱵᱮᱝᱜᱚᱞᱤ᱾ ᱦᱚᱸ, ᱱᱤᱦᱟᱹᱛᱤ, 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 ᱱᱤᱦᱟᱹᱛᱤ᱾ ᱥᱟᱢᱤᱨ ᱦᱮᱢᱵᱨᱚᱢ᱾ Love, love, love. Dipu Murmu. Dipu Murmu. Love you दादा हिली। Thank you. Thank you. हाँ, ऑफ कोर्स आएंगे और साथ में वीडियो बनाएंगे, डेफिनेटली। हम लोग वेट कर रहे हैं। ᱤᱭᱟᱹ, ᱢᱟᱱᱮ, ᱱᱩᱠᱤᱱ ᱨᱳᱦᱚᱱ ᱛᱟᱹᱠᱤᱱ ᱟᱹᱰᱤ ᱪᱚᱨᱚᱠ, तुम दोनों अगर आओगे ना, मेरा एनर्जी हो तो और भी बढ़ जाता है, मजा आ जाता है। कभी आओ, कभी मोस्ट welcome. पापा को बोलो, कभी छुट्टी लेके बालेश्वर आओ, यहाँ पे घूमने के लिए भी जगह है, तो साथ में घूमेंगे, मस्ती भी हो जाएगा। ᱦᱚᱯᱚᱱ ᱢᱟᱹᱭ ᱚᱯᱷᱤᱥᱤᱭᱟᱞ ᱢᱟ ᱱᱮᱴ ᱪᱟᱵᱟᱭᱮᱱ ᱛᱟᱭᱟ, ᱛᱚ ᱟᱹᱰᱤ ᱜᱟᱱ ᱫᱩᱠ ᱵᱩᱡᱷᱟᱹᱣ ᱠᱮᱫᱟ᱾ ᱳᱦᱳ, ᱴᱷᱤᱠ ᱜᱮᱭᱟ, ᱴᱷᱤᱠ ᱜᱮᱭᱟ, ᱪᱮᱫ ᱦᱚᱸ ᱟᱹᱰᱤ ᱟᱹᱰᱤ, ᱪᱮᱫ ᱦᱚᱸ ᱟᱞᱚᱢ, ᱠᱷᱟᱹᱞᱤ ᱟᱹᱞᱤᱧ ᱯᱟᱦᱴᱟ ᱠᱷᱚᱱ ᱞᱟᱹᱭᱟᱭ ᱢᱮ, ᱟᱹᱰᱤ ᱟᱹᱰᱤ ᱥᱟᱨᱦᱟᱣ᱾ ᱟᱹᱞᱤᱧ ᱵᱟᱹᱞᱤᱧ ᱵᱟᱲᱟᱭ ᱞᱮᱫᱼᱟ ᱞᱤᱧ ᱟᱹᱵᱤᱱ ᱜᱟᱛᱮ ᱠᱟᱱᱟ ᱵᱤᱱ᱾ ᱛᱚ ᱟᱹᱵᱤᱱ ᱵᱟᱨ ᱦᱚᱲ ᱮᱠᱡᱟᱢ ᱨᱮ ᱯᱷᱳᱠᱟᱥ, ᱩᱱᱤ ᱦᱚᱸ ᱢᱮᱛᱟᱭ ᱢᱮ, ᱟᱢ ᱦᱚᱸ ᱫᱚᱦᱚᱭ ᱛᱟᱞᱟᱝ ᱢᱮ, ᱵᱟᱨ ᱦᱚᱲ ᱵᱮᱥ ᱞᱮᱠᱟ ᱮᱠᱡᱟᱢ ᱮᱢ ᱵᱤᱱ᱾ ᱢᱤᱫ ᱫᱤᱱ ᱫᱮᱠᱷᱟᱜ ᱟᱵᱚᱱ, ᱱᱚᱜᱼᱚᱭ ᱢᱟ ᱫᱤᱱ ᱡᱟᱠᱷᱟ ᱰᱩᱠᱨᱟ ᱨᱮ ᱟᱭᱳ ᱛᱟᱠᱚ ᱥᱟᱞᱟᱜ ᱫᱮᱠᱷᱟ ᱞᱮᱱᱟᱞᱤᱧ, ᱛᱚ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱞᱤᱧ᱾ ᱟᱢ ᱥᱟᱞᱟᱜ ᱜᱮ ᱵᱟᱝ ᱦᱩᱭ ᱞᱮᱱᱟ, ᱛᱚ ᱱᱮᱠᱥᱴ ᱴᱟᱭᱤᱢ ᱟᱢ ᱥᱟᱞᱟᱜ ᱰᱮᱯᱷᱤᱱᱮᱴᱞᱤ ᱫᱮᱠᱷᱟᱜ ᱟᱵᱚᱱ᱾ ᱫᱟᱫᱟ, ᱟᱵᱤᱱᱟᱜ ᱡᱚᱛᱚ ᱵᱷᱤᱰᱤᱭᱳ ᱜᱮ ᱟᱹᱰᱤ ᱡᱳᱨ ᱜᱮ ᱠᱩᱥᱤᱭᱟᱹᱧ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱠᱩᱥᱤ ᱨᱟᱹᱥᱠᱟᱹ ᱛᱮ ᱛᱟᱦᱮᱸ ᱠᱚᱜ ᱵᱤᱱ᱾ ᱟᱹᱰᱤ ᱟᱹᱰᱤ ᱥᱟᱨᱦᱟᱣ᱾ ᱟᱯᱮ ᱠᱚᱣᱟᱜ ᱜᱮ ᱱᱚᱝᱠᱟ ᱜᱮ ᱵᱟᱥ, ᱢᱟᱱᱮ ᱥᱚᱨᱮᱥ ᱫᱩᱞᱟᱹᱲ ᱮᱢ ᱞᱤᱧ ᱯᱮ᱾ ᱜᱩᱰ ᱱᱟᱭᱤᱴ ᱫᱤ ᱛᱮᱧᱟᱝ᱾ Good night. Nil Queen short video. Good night, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ Thank you Rohan, thank you. दादा, आपका इंटरव्यू दीजिएगा ना। दादा, आपका इंटरव्यू दीजिएगा। इस इंटरव्यू को लेके एक बार किसी ने मुझे कमेंट पे दिया था कि नंबर आपका चाहिए था। हमें दे भी दिया, मैं मना कर रहा था कि नंबर को लेके थोड़ा प्रॉब्लम चल रहा है, अगर कुछ बात है तो आप इंस्टाग्राम में बात कीजिए। लेकिन फिर सोचा कि कभी-कभी वो लोग बुरा मान जाते हैं, तो मैं बोला था कि अगर वो भी ऐसे भी इंटरव्यू लेना चाहते थे हम दोनों का, लेकिन अभी तक वो आया ही नहीं, वो आए भी नहीं, पता नहीं वो नंबर लेके कहाँ चले गए। इसीलिए थोड़ा डर है कि नंबर, अब अगर मैं देने के लिए रेडी हूँ, अगर आपको, हाँ, मतलब लेना है तो कोई दिक्कत नहीं, हम तो मतलब अच्छा फील करेंगे। ᱵᱤᱯᱩ ᱢᱩᱨᱢᱩ ᱚᱯᱷᱤᱥᱤᱭᱟᱞ, ᱫᱟᱫᱟ ᱵᱟᱞᱮᱥᱚᱨ ᱨᱮᱫᱚ ᱚᱠᱟ ᱡᱟᱭᱜᱟ ᱨᱮ ᱛᱟᱦᱮᱱ ᱠᱟᱱᱟ ᱱᱚᱣᱟ ᱯᱮ? ᱥᱚᱵᱷᱟᱨᱟᱢᱯᱩᱨ ᱴᱷᱮᱱ, ᱚᱱᱟ ᱥᱚᱵᱷᱟᱨᱟᱢᱯᱩᱨ ᱴᱚᱞᱟ ᱨᱮᱜᱮ᱾ ᱠᱚᱞᱭᱟᱱᱤ ᱛᱮᱧᱟᱝ ᱢᱟ ᱟᱹᱰᱤ ᱥᱩᱯᱟᱨ ᱜᱮ ᱮᱱᱮᱡᱟᱢ᱾ ᱟᱨᱮ᱾ ᱞᱟᱹᱭ ᱧᱮᱞ ᱧᱟᱢ ᱫᱚ, ᱤᱧ ᱞᱟᱹᱭᱟᱢ ᱠᱟᱹᱱᱟᱹᱧ ᱥᱮ, ᱟᱹᱰᱤ ᱪᱚᱨᱚᱠ ᱮᱱᱮᱡ ᱜᱮᱭᱟ᱾ ᱱᱩᱭ ᱵᱟᱭ ᱯᱟᱹᱛᱭᱟᱹᱜ ᱜᱮᱭᱟ, ᱤᱧ ᱢᱮᱛᱟᱭ ᱜᱤᱭᱟᱹᱧ ᱡᱮ ᱟᱹᱰᱤ ᱪᱚᱨᱚᱠ ᱠᱚᱨᱟᱭ ᱟᱢ᱾ ᱟᱨᱮ, ᱤᱧ ᱛᱤᱥ ᱦᱚᱸ ᱞᱟᱭᱤᱵᱷ ᱨᱮ ᱵᱟᱝ ᱮᱱᱮᱡ ᱟᱠᱟᱫᱟᱹᱧ᱾ ᱱᱩᱭ, ᱢᱟᱱᱮ, ᱪᱮᱫ ᱞᱤᱧ ᱞᱟᱹᱭᱟ, ᱚᱠᱟ ᱚᱠᱟ ᱞᱟᱭᱤᱵᱷ ᱨᱮ ᱤᱧ ᱵᱟᱝ ᱠᱚᱨᱟᱣ ᱟᱠᱟᱫᱟᱹᱧ ᱥᱮ, ᱱᱩᱭ ᱥᱟᱞᱟᱜ ᱡᱚᱛᱚ ᱠᱚᱨᱟᱣ᱾ ᱦᱮᱸ, ᱚᱧᱡᱚᱞᱤ ᱢᱩᱨᱢᱩ ᱴᱷᱟᱠᱩᱨ᱾ Good night. Good night. ᱵᱟᱵᱟ, ᱢᱩᱨᱢᱩ ᱴᱷᱟᱠᱩᱨ᱾ ᱦᱳᱭ, ᱢᱩᱨᱢᱩ ᱴᱷᱟᱠᱩᱨ ᱜᱮ ᱞᱟᱹᱭ ᱜᱮᱭᱟ ᱠᱚ᱾ Thank you so much. ᱟᱨᱮ, ᱢᱳᱥᱴ welcome Lakshmi ᱯᱨᱤᱭᱟ᱾ ᱩᱨᱢᱤᱞᱟ ᱠᱩᱢᱟᱨᱤ, ᱡᱚᱦᱟᱨ ᱜᱮ ᱫᱤᱫᱤ, ᱦᱟᱞᱮ ᱡᱚᱦᱟᱨ ᱜᱮ᱾ ᱚᱧᱡᱚᱞᱤ ᱢᱩᱨᱢᱩ ᱴᱷᱟᱠᱩᱨ, ᱥᱟᱹᱜᱩᱱ ᱧᱤᱫᱟᱹ ᱡᱚᱦᱟᱨ, ᱥᱟᱹᱜᱩᱱ ᱧᱤᱫᱟᱹ᱾ ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱛᱮ ᱦᱤᱡᱩᱜ ᱞᱟᱹᱜᱤᱫ᱾ ᱱᱚᱝᱠᱟ ᱠᱚᱜᱮ᱾ দাদা, আমি তোমাদের ভিডিও ব্যবহার করছিলাম। কি? করছিলাম। দাদা, আমি তোমাদের ভিডিও ব্যবহার করছি। ব্যবহার করছো, করো। বাস, মিসইউটিলাইজ করো না। কিছু যদি ভালোর জন্য করছে তো আমার কিছু রেস্ট্রিকশন নাই। এটা পাবলিক জন্যই, সবাই দেখতে পারো, সবাই কমেন্ট করতে পারো, তো আমি তো কেন মানা করবো? কিন্তু কিছু बैड इंप्रेशन ना डालो। मैं फेस टू फेस लेना है। ও, फेस टू फेस लेना है। हाँ। इंटरव्यू। আচ্ছা। উল্টো পাল্টা কোয়েশ্চেন করলি। फेस टू फेस, हाँ, हम लोग मना नहीं करेंगे, लेकिन हम लोग मीटअप कैसे करेंगे? हाँ। बिहार तो अभी हमारा जाने का प्लान नहीं है। अगर तुम कभी बालेश्वर आ रहे हो तो इंस्टाग्राम में मैसेज करो, मिल लेंगे। ᱟᱨᱮ ᱛᱮᱧᱟᱝ ᱠᱤᱨᱤᱧ ᱦᱮᱲᱮᱢ ᱞᱟᱹᱰᱩ ᱛᱤᱥᱮᱢ ᱡᱚᱢ ᱦᱚᱪᱚᱧᱟ? ᱛᱤᱥᱚᱜ ᱟᱢᱟᱜ ᱮᱠᱡᱟᱢ ᱪᱟᱵᱟ ᱞᱮᱱ ᱢᱮ, ᱛᱤᱥᱚᱜ ᱫᱮᱠᱷᱟᱜ ᱟᱵᱚᱱ, ᱰᱮᱯᱷᱤᱱᱮᱴ ᱱᱤᱭᱟᱹ ᱡᱚᱠᱷᱟ ᱰᱩᱠᱩᱨᱟ ᱨᱮᱢᱟ ᱠᱤᱨᱤᱧ ᱦᱚᱪᱚ ᱠᱮᱢᱤᱧ᱾ ᱛᱚ ᱟᱫᱚ ᱮᱠᱪᱩᱭᱮᱞᱤ ᱰᱩᱠᱩᱨᱟ ᱨᱮ ᱚᱱᱟ ᱵᱷᱤᱲ ᱨᱮ ᱫᱚᱠᱟᱱ ᱦᱚᱸ ᱵᱟᱝ ᱛᱟᱦᱮᱸ ᱞᱮᱱᱟ᱾ ᱟᱢ ᱛᱟᱦᱮᱸ ᱞᱮᱠᱷᱟᱱ ᱫᱚ ᱠᱤᱨᱤᱧ ᱦᱚᱪᱚ ᱠᱮᱢᱤᱧ᱾ ᱰᱮᱯᱷᱤᱱᱮᱴᱞᱤ ᱢᱤᱫ ᱫᱤᱱ ᱫᱚ ᱠᱤᱨᱤᱧ ᱦᱚᱪᱚ ᱢᱤᱧ ᱦᱟᱸᱜ, ᱡᱚᱢ ᱦᱚᱪᱚ ᱢᱤᱧ, ᱠᱤᱨᱤᱧ ᱦᱚᱪᱚ ᱢᱤᱧ ᱫᱚ ᱵᱟᱝᱟ᱾ ᱪᱚᱱᱫᱚᱱ ᱴᱩᱰᱩ ᱵᱞᱚᱜᱥ᱾ ᱠᱚᱞᱭᱟᱱᱤ ᱦᱮᱢᱵᱨᱚᱢ, thank you. ᱪᱚᱱᱫᱚᱱ ᱴᱩᱰᱩ ᱵᱞᱚᱜᱥ, ᱪᱮᱫ ᱞᱮᱠᱟ ᱢᱮᱱᱟᱜ ᱵᱤᱱᱟ ᱫᱟᱫᱟ ᱦᱤᱞᱤ? ᱟᱹᱰᱤ ᱟᱹᱰᱤ ᱥᱟᱨᱦᱟᱣ, ᱵᱮᱥ ᱞᱮᱠᱟ ᱜᱮ ᱢᱮᱱᱟᱜ ᱞᱤᱧᱟ᱾ ᱦᱟᱲᱟᱢᱵᱟ ᱟᱨᱡᱮ, ᱫᱟᱫᱟ ᱦᱤᱞᱤ, ᱪᱷᱩᱣᱟ ᱠᱚ ᱛᱤᱥ ᱵᱤᱱ ᱟᱹᱜᱩ ᱠᱚᱣᱟ? ᱱᱤᱛᱚᱜ ᱫᱚ ᱰᱮᱨᱤ ᱜᱮᱭᱟ, ᱱᱤᱛᱚᱜ ᱫᱚ ᱟᱹᱞᱤᱧ ᱜᱮ ᱜᱤᱫᱽᱨᱟᱹ ᱜᱮᱭᱟᱞᱤᱧ᱾ ᱟᱯᱮ ᱵᱚᱫᱷᱚᱭ ᱵᱞᱚᱜ ᱨᱮ ᱵᱟᱯᱮ ᱧᱮᱞ ᱟᱠᱟᱫ, ᱱᱩᱭ ᱥᱚᱫᱟ ᱵᱟᱭ ᱞᱟᱹᱭ ᱜᱮᱭᱟ, ᱱᱩᱭ ᱢᱤᱫᱴᱤᱡ ᱜᱤᱫᱽᱨᱟᱹ ᱵᱟᱝ ᱥᱟᱢᱵᱲᱟᱣ ᱫᱟᱲᱮᱭᱟᱭ ᱠᱟᱱᱟ, ᱟᱨ ᱢᱤᱫᱴᱤᱡ ᱛᱤᱥ ᱪᱮᱫ ᱟᱹᱜᱩᱭᱟ? ᱦᱳᱭ, ᱱᱩᱭ ᱜᱮ ᱢᱤᱫᱴᱟᱝ ᱜᱤᱫᱽᱨᱟᱹ, ᱱᱩᱭ ᱥᱟᱢᱵᱲᱟᱣ ᱥᱟᱢᱵᱲᱟᱣ ᱛᱮᱜᱮ ᱤᱧ ᱫᱤᱱ ᱪᱟᱞᱟᱜ ᱠᱟᱱ ᱛᱤᱧᱟ᱾ लली, तुम्हारा नंबर तो थोड़ा तुम्हारे साथ बात करने का है। नंबर नहीं, आप इंस्टाग्राम पे मैसेज कर लो, नंबर हम किसी को नहीं दे रहे हैं। हाँ, हाँ। कुछ प्रॉब्लम हुआ है, इसलिए नंबर हाँ, हम लोग नंबर अभी किसी को नहीं दे रहे हैं। রিসেন্ট ही कुछ प्रॉब्लम हुआ है नंबर की। রুমা, তোমাদের আন্ডামান ব্লগস গুলো ভালো লাগছে। Thank you, thank you very much for your মানে ভালোবাসা। ᱥᱳᱱᱩ, ᱥᱮᱠᱮᱱᱰᱟᱨᱤ ᱥᱤᱢ ᱦᱟᱛᱟᱣ ᱵᱤᱱ, ᱦᱚᱲ ᱠᱚ ᱮᱢ ᱞᱟᱹᱜᱤᱫ ᱯᱟᱨᱥᱚᱱᱟᱞ ᱱᱚᱢᱵᱚᱨ ᱫᱚ ᱪᱮᱫᱟᱜ ᱮᱢᱚᱜ ᱠᱟᱱᱟ ᱵᱤᱱ? ᱮᱠᱪᱩᱭᱮᱞᱤ ᱪᱮᱫ ᱞᱟᱹᱭ ᱜᱮᱭᱟ ᱠᱚ, ᱱᱮᱛᱟᱨ ᱫᱤᱱ ᱡᱤᱭᱳ ᱡᱚ ᱥᱤᱥᱴᱮᱢ ᱟᱠᱟᱫ, ᱡᱩᱫᱤ ᱥᱮᱠᱮᱱᱰᱟᱨᱤ ᱱᱚᱢᱵᱚᱨ ᱮᱢᱟᱭᱟᱞᱤᱧ, ᱚᱱᱟ ᱞᱟᱹᱜᱤᱫ ᱦᱚᱸ ᱨᱤᱪᱟᱨᱡᱽ ᱦᱩᱭᱩᱜ ᱛᱟᱹᱞᱤᱧᱟ᱾ ᱚᱱᱟ ᱛᱚ ᱱᱤᱛᱚᱜ ᱫᱚ ᱢᱟᱭᱤᱱᱰ ᱥᱮᱴ ᱟᱠᱟᱫ ᱞᱤᱧ, ᱠᱟᱹᱴᱤᱡ ᱪᱩᱞᱩᱝ ᱢᱟᱱᱮ ᱠᱚᱢ ᱜᱮ ᱮᱢ ᱠᱚᱣᱟᱞᱤᱧ᱾ ᱚᱱᱠᱟ ᱫᱚ ᱵᱟᱝᱟ ᱡᱮ ᱵᱟᱹᱞᱤᱧ ᱨᱚᱲᱟᱞᱤᱧ᱾ ᱟᱹᱞᱤᱧ ᱦᱚᱸ ᱤᱱᱥᱴᱟ ᱨᱮ ᱚᱞ ᱴᱟᱭᱤᱢ ᱯᱩᱨᱟᱹ ᱮᱠᱴᱤᱵᱷ ᱛᱟᱦᱮᱱ ᱠᱟᱱᱟᱞᱤᱧ᱾ ᱡᱟᱦᱟᱸᱭ ᱜᱮ ᱢᱮᱥᱮᱡᱽ ᱜᱮᱭᱟ ᱠᱚ, ᱦᱳᱭ, ᱚᱱᱟᱜᱮ ᱟᱹᱞᱤᱧ ᱚᱯᱥᱚᱱ ᱫᱚᱦᱚ ᱠᱟᱜ ᱞᱤᱧ ᱡᱮ ᱚᱠᱚᱭ ᱠᱚᱯᱮ ᱨᱚᱯᱚᱲ ᱥᱟᱱᱟᱭᱮᱫ ᱯᱮᱭᱟ, ᱤᱱᱥᱴᱟᱜᱨᱟᱢ ᱨᱮ ᱢᱮᱥᱮᱡᱽ ᱯᱮ, ᱤᱧ ᱥᱯᱮᱥᱤᱯᱷᱤᱠᱟᱞᱤ ᱤᱧ ᱮᱴᱮᱱᱰ ᱤᱧ᱾ ᱦᱳᱭ, ᱱᱚᱣᱟ ᱠᱟᱛᱷᱟ ᱮᱢᱚᱜ ᱠᱟᱱᱟ᱾ ᱦᱳᱭ, ᱟᱨ ᱤᱧ ᱜᱮ ᱮᱴᱮᱱᱰ ᱜᱤᱧ, ᱤᱧ ᱜᱮ ᱥᱚᱫᱟ ᱵᱮᱲᱟ ᱮᱵᱮᱞᱮᱵᱮᱞ ᱛᱟᱦᱮᱱ ᱜᱤᱧ᱾ ᱛᱚ ᱱᱚᱢᱵᱚᱨ ᱫᱚ ᱵᱟᱝᱟ, ᱱᱚᱢᱵᱚᱨ ᱚᱱᱠᱟ ᱱᱮᱥᱮᱥᱟᱨᱤ ᱵᱟᱹᱞᱤᱧ ᱯᱷᱤᱞ ᱮᱜᱼᱟ ᱞᱤᱧ, ᱪᱮᱫᱟᱜ ᱥᱮ ᱱᱚᱢᱵᱚᱨ ᱦᱟᱛᱟᱣᱮᱜᱼᱟ ᱠᱚ, ᱵᱟᱠᱚ ᱠᱚᱞᱮᱜᱼᱟ ᱠᱚ, ᱵᱟᱠᱚ ᱨᱚᱯᱚᱲ ᱠᱟᱱᱟ᱾ ᱟᱵᱟᱨ ᱠᱤᱪᱷᱩ ᱠᱤᱪᱷᱩ ᱟᱵᱟᱨ ᱩᱞᱴᱟᱹ ᱯᱟᱞᱴᱟ ᱦᱩᱭᱩᱜ ᱠᱟᱱᱟ᱾ ᱦᱳᱭ, ᱢᱟᱱᱮ ᱚᱠᱚᱭ ᱠᱚᱯᱮ ᱨᱚᱯᱚᱲ ᱟᱠᱟᱜᱼᱟ ᱠᱚ, ᱩᱱᱠᱩ ᱟᱹᱰᱤ ᱵᱟᱵᱚᱱ ᱞᱟᱹᱭᱟ ᱞᱟᱭᱤᱵᱷ ᱨᱮᱫᱚ, ᱚᱱᱟ ᱯᱷᱮᱨ ᱟᱨᱚ ᱠᱤᱪᱷᱩ ᱦᱚᱲ ᱠᱷᱟᱨᱟᱯ ᱵᱷᱟᱹᱵᱤᱭᱟ ᱠᱚ ᱡᱮ ᱵᱟᱝᱟ ᱱᱚᱝᱠᱟ ᱱᱚᱢᱵᱚᱨ ᱮᱢ ᱠᱟᱛᱮ ᱱᱚᱝᱠᱟ ᱞᱟᱹᱭᱮᱜᱼᱟ ᱠᱚ᱾ ᱟᱹᱵᱤᱱᱟᱜ ᱨᱚᱲ ᱞᱟᱸᱫᱟ ᱫᱚᱢᱮ ᱞᱮ ᱠᱩᱥᱤᱭᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱱᱚᱣᱟ ᱜᱮ ᱮᱠᱪᱩᱭᱮᱞᱤ ᱱᱚᱣᱟ ᱢᱤᱫ ᱦᱚᱲ ᱠᱩᱞᱤ ᱛᱟᱦᱮᱱᱟ ᱡᱮ ᱟᱯᱮᱭᱟᱜ ᱯᱩᱭᱥᱟᱹ ᱛᱤᱱᱟᱹᱜ ᱧᱟᱢᱚᱜᱼᱟ? ᱯᱩᱭᱥᱟᱹ ᱫᱚ ᱵᱟᱹᱞᱤᱧ ᱧᱟᱢᱮᱜᱼᱟ ᱞᱤᱧ, ᱠᱤᱱᱛᱩ ᱟᱯᱮ ᱠᱚᱣᱟᱜ ᱱᱚᱜᱼᱚᱭ ᱥᱚᱨᱮᱥ ᱫᱩᱞᱟᱹᱲ ᱜᱮ ᱧᱟᱢᱮᱜᱼᱟ ᱞᱤᱧ, ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱢᱟᱱᱮ ᱱᱤᱛ ᱫᱷᱟᱹᱵᱤᱡ ᱢᱮᱱᱟᱜ ᱞᱤᱧᱟ ᱟᱨ ᱱᱚᱝᱠᱟ ᱜᱮ ᱢᱮᱱᱟᱜ ᱞᱤᱧᱟ᱾ ᱟᱨ ᱱᱩᱭ just, your shorts are so funny, full support. ᱮᱠᱫᱚᱢ, ᱮᱠᱫᱚᱢ᱾ पसंद आ रहा है तो ऐसे ही सपोर्ट करते जाए। ᱟᱢ ᱦᱤᱡᱩᱜ ᱢᱮ, ᱟᱢ ᱥᱟᱞᱟᱜ ᱵᱮᱱᱟᱣ᱾ ᱠᱩᱲᱤ ᱧᱩᱛᱩᱢ ᱪᱮᱫ ᱦᱤᱲᱤᱧ ᱠᱮᱫ ᱛᱤᱧ? ᱨᱳᱦᱤᱱᱤ᱾ ᱨᱳᱦᱤᱱᱤ, ᱦᱮᱸ᱾ ᱨᱳᱦᱤᱱᱤ ᱥᱟᱞᱟᱜ ᱟᱨ ᱟᱢ ᱥᱟᱞᱟᱜ ᱯᱩᱨᱟᱹ ᱵᱮᱥ ᱞᱮᱠᱟ ᱢᱤᱫᱴᱤᱡ ᱯᱷᱟᱱᱤ ᱵᱷᱤᱰᱤᱭᱳ ᱵᱮᱱᱟᱣ ᱟᱵᱚᱱ᱾ ᱟᱹᱰᱤ ᱜᱟᱱ ᱥᱤᱞᱮᱠᱴ ᱠᱟᱛᱮ ᱢᱮᱱᱟᱜᱼᱟ, ᱠᱷᱟᱹᱞᱤ ᱦᱚᱲ ᱵᱟᱹᱱᱩᱜ ᱠᱚᱣᱟ ᱦᱳᱭ᱾ ᱟᱹᱞᱤᱧ ᱴᱷᱮᱱ᱾ ᱪᱚᱱᱫᱚᱱ ᱴᱩᱰᱩ ᱵᱞᱚᱜᱥ, Most welcome. ᱫᱟᱫᱟ ᱟᱨ ᱦᱤᱞᱤ ᱡᱚᱦᱟᱨ ᱜᱮ, ᱤᱧ ᱫᱚ ᱡᱟᱢᱥᱮᱫᱽᱯᱩᱨ ᱠᱷᱚᱱ᱾ ᱟᱹᱰᱤ ᱟᱹᱰᱤ ᱥᱟᱨᱦᱟᱣ ᱦᱚᱯᱚᱱ ᱵᱤᱴᱤ ᱚᱯᱷᱤᱥᱤᱭᱟᱞ᱾ ᱞᱚᱠᱥᱢᱤ ᱯᱨᱮᱢᱚ, ᱟᱢ ᱠᱤᱨᱤᱧᱟᱢ ᱥᱮ ᱟᱨᱦᱚᱸ ᱤᱧ ᱜᱮ ᱠᱤᱨᱤᱧ ᱦᱚᱪᱚᱧ ᱠᱟᱱᱟ? ᱵᱟᱝ, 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 ᱤᱧ ᱜᱮ ᱠᱤᱨᱤᱧᱟᱢ, ᱤᱧ ᱜᱮ ᱠᱤᱨᱤᱧᱟᱢᱤᱧ᱾ ᱥᱟᱶᱛᱮ ᱦᱚᱯᱚᱱ ᱢᱟᱹᱭ ᱦᱚᱸ ᱟᱹᱜᱩ ᱛᱟᱨᱟᱭ ᱢᱮ, ᱥᱟᱶᱛᱮ ᱮᱠᱟᱛᱚᱨᱮ ᱯᱩᱨᱟᱹ ᱵᱷᱤᱰᱤᱭᱳ ᱦᱚᱸ ᱵᱮᱱᱟᱣ ᱛᱟᱨᱟᱭ ᱢᱮ᱾ ᱤᱧ ᱦᱚᱸ ᱥᱟᱫᱟ ᱵᱚᱞᱮ ᱠᱮᱢᱮᱨᱟ ᱤᱫᱤ ᱠᱟᱛᱮ ᱪᱟᱞᱟᱜ ᱜᱤᱧ᱾ ᱫᱟᱫᱟ ᱪᱮᱫ ᱠᱟᱹᱢᱤ ᱠᱟᱱᱟᱢ ᱵᱟᱞᱮᱥᱚᱨ ᱨᱮ? That's secret. ᱫᱤᱫᱤ ᱥᱟᱞᱟᱜ ᱢᱟ ᱤᱱᱥᱴᱟ ᱨᱮ ᱜᱟᱞᱢᱟᱨᱟᱣ ᱦᱩᱭᱩᱜ ᱜᱮᱭᱟ᱾ ᱦᱳᱭ, ᱦᱳᱭ, ᱤᱧ ᱚᱱᱟᱜᱮ, ᱮᱠᱪᱩᱭᱮᱞᱤ ᱤᱧ ᱚᱱᱟᱜᱮ ᱞᱟᱹᱭ ᱤᱧ, ᱯᱨᱟᱭᱛᱚ ᱤᱱᱥᱴᱟᱜᱨᱟᱢ ᱨᱮ ᱟᱹᱞᱤᱧ ᱮᱠᱴᱤᱵᱷ ᱛᱟᱦᱮᱱ ᱜᱮᱭᱟᱞᱤᱧ᱾ ᱛᱚ ᱵᱟᱫᱟᱢ ᱵᱟᱫᱟᱢ ᱠᱟᱪᱟ ᱵᱟᱫᱟᱢ ᱥᱮᱨᱮᱧ ᱵᱤᱱ, ᱢᱟᱨᱰᱤ ᱵᱟᱠᱚ ᱞᱟᱵᱷ ᱥᱴᱳᱨᱤ᱾ ᱜᱟᱱᱴᱟ ᱪᱮᱫ ᱛᱟᱦᱮᱸ ᱞᱮᱱᱟ? ᱤᱧ ᱢᱟ ᱦᱤᱲᱤᱧ ᱠᱮᱫ᱾ বাদাম বাদাম দাদা কাঁচা বাদাম, আমার কাছে নয়কো বুবু ভাজা বাদাম। আমার কাছে পাবে শুধু কাঁচা বাদাম। ᱪᱚᱱᱫᱚᱱ ᱴᱩᱰᱩ ᱵᱞᱚᱜᱥ, ᱟᱹᱰᱤ ᱢᱚᱡᱽ ᱵᱩᱡᱷᱟᱹᱣ ᱠᱮᱜᱼᱟᱹᱧ ᱟᱹᱵᱤᱱ ᱨᱤᱯᱞᱟᱭ ᱵᱤᱱ ᱮᱢ ᱠᱮᱜᱼᱟ᱾ ᱦᱳᱭ, ᱟᱹᱞᱤᱧ ᱯᱨᱟᱭ ᱛᱚ, ᱟᱹᱞᱤᱧᱟᱜ ᱢᱟᱨᱮ ᱵᱷᱤᱰᱤᱭᱳ ᱨᱮ ᱧᱮᱞ ᱯᱮ, ᱯᱨᱟᱭ ᱡᱷᱚᱛᱚ ᱠᱚᱢᱮᱱᱴ ᱨᱮ ᱤᱧ ᱥᱯᱮᱥᱤᱯᱷᱤᱠᱟᱞᱤ, ᱢᱟᱱᱮ ᱡᱮᱛᱮ ᱵᱞᱚᱜ ᱵᱷᱤᱰᱤᱭᱳ ᱡᱷᱚᱛᱚ ᱨᱮᱱᱟᱜ ᱠᱚᱢᱮᱱᱴ ᱤᱧ ᱞᱟᱭᱤᱠ ᱤᱧ, ᱡᱷᱚᱛᱚ ᱨᱮᱱᱟᱜ᱾ ᱱᱚᱣᱟ ᱢᱤᱫᱴᱤᱡ ᱢᱟ ᱤᱧ ᱦᱚᱸ ᱜᱮᱨᱮᱱᱴᱤ ᱮᱢ ᱜᱤᱧ᱾ ᱯᱟᱨᱵᱚᱛᱤ ᱢᱩᱨᱢᱩ, ᱡᱚᱦᱟᱨ ᱜᱮ, ᱡᱚᱦᱟᱨ ᱜᱮ ᱡᱷᱚᱛᱚ ᱠᱚᱜᱮ᱾ ᱞᱟᱭᱤᱴ ᱚᱯᱥᱚᱱ, ᱦᱮᱞᱳ ᱰᱤᱭᱟᱨ᱾ ᱢᱟᱱᱮ ᱤᱧ ᱡᱟᱹᱥᱛᱤ ᱪᱮᱥᱴᱟᱭ ᱜᱤᱧ ᱡᱮ ᱚᱠᱚᱭ ᱦᱚᱸ ᱟᱞᱚ ᱢᱟ ᱤᱜᱱᱳᱨᱚᱜ ᱢᱟ ᱠᱚ᱾ ᱢᱤᱫ ᱦᱚᱲ ᱠᱚᱢᱮᱱᱴ ᱮᱜᱼᱟ, ᱦᱳᱭ, I am full support ᱫᱟᱫᱟ ᱦᱤᱞᱤ᱾ Thank you, thank you Murmu ᱥᱟᱝ᱾ ᱥᱟᱢᱤᱨ ᱢᱩᱨᱢᱩ, ᱳᱠᱮ ᱫᱟᱫᱟ, ᱤᱱᱥᱴᱟᱜᱨᱟᱢ ᱛᱮᱜᱮ ᱠᱟᱛᱷᱟ ᱦᱩᱭᱩᱜᱼᱟ᱾ ᱰᱮᱯᱷᱤᱱᱮᱴᱞᱤ, ᱰᱮᱯᱷᱤᱱᱮᱴᱞᱤ᱾ ᱚᱠᱚᱭ ᱠᱚᱯᱮ ᱨᱚᱯᱚᱲ ᱥᱟᱱᱟᱭᱮᱫ ᱞᱤᱧᱟ, ᱤᱱᱥᱴᱟᱜᱨᱟᱢ ᱨᱮ ᱢᱮᱥᱮᱡᱽ ᱯᱮ, ᱵᱟᱨᱭᱟ ᱟᱭᱰᱤ ᱢᱮᱱᱟᱜᱼᱟ, ᱱᱩᱠᱤᱱᱟᱜ ᱦᱚᱸ, ᱤᱧᱟᱹᱜ ᱦᱚᱸ᱾ ᱦᱮᱸ, एक्टर्स की कमी। हाँ, एक्चुअली हम लोग, तुम दोनों ऑलरेडी एक एक्टर्स एक्ट्रेस हो, लेकिन वो क्या बोलते हैं, मोटिवेशन नहीं मिल रहा है। दूर में नहीं हो, अगर यहाँ पे नजदीक होते तो मजा आ जाता, हम लोग का तो वीडियो ही वीडियो बनता। ᱥᱩᱨᱮᱥ ᱵᱮᱥᱨᱟ, ᱦᱮ ᱵᱟᱹᱵᱩ, ᱡᱚᱦᱟᱨ ᱜᱮ ᱫᱟᱫᱟ ᱦᱤᱞᱤ, ᱡᱚᱦᱟᱨ ᱜᱮ ᱥᱩᱨᱮᱥ ᱵᱮᱥᱨᱟ᱾ ᱱᱩᱭ ᱤᱭᱩᱡᱩᱣᱟᱞᱤ ᱢᱤᱫᱴᱤᱡ ᱨᱮᱜᱩᱞᱟᱨᱞᱤ ᱠᱚᱢᱮᱱᱴ ᱜᱮᱭᱟ, ᱛᱚ ᱟᱹᱰᱤ ᱨᱟᱹᱥᱠᱟᱹ ᱵᱩᱡᱷᱟᱹᱜ ᱜᱮᱭᱟ᱾ दादा, मेरा यूट्यूब चैनल है, उसमें 100 व्यूज आता है एंड 5K subscribe है, तो मैं इसको कंटिन्यू करूँ या फिर क्या? एक तो सजेशन दूंगा कि सब कुछ ट्राई करो कि कौन सा वीडियो में ज़्यादा वायरल हो रहा है, उसी को ही कंटिन्यू करो। हाँ, देखो कौन सा वीडियो में ज़्यादा व्यूज आ रहा है। एक कोई भी अगर यहाँ पे कोई अगर और डेली कंटिन्यू करना पड़ेगा ये। हाँ, ये एक दिन का बात नहीं है। हम लोग सब लोग का नसीब आज 50K, ये मत सोचो कि हम लोग एक महीने में कमाए हैं। 2 साल लग गए। 2 साल लग गए। तो मेहनत तो है। ᱟᱨᱥᱤᱢᱤ ᱯᱨᱚᱰᱟᱠᱥᱚᱱ, ᱫᱟᱫᱟ, ᱰᱮᱞᱤ ᱵᱞᱚᱜ ᱵᱷᱤᱰᱤᱭᱳ ᱟᱹᱜᱩᱭ ᱵᱤᱱ ᱟᱨ ᱟᱞᱮ ᱠᱚ ᱨᱟᱹᱥᱠᱟᱹ ᱦᱚᱪᱚ ᱞᱮ ᱵᱤᱱ᱾ ᱰᱮᱞᱤ ᱵᱷᱤᱰᱤᱭᱳ ᱢᱟ ᱦᱤᱡᱩᱜ ᱠᱟᱱᱟ᱾ ᱨᱮᱜᱩᱞᱟᱨ ᱦᱤᱡᱩᱜ ᱠᱟᱱᱟ᱾ ᱯᱩᱨᱟᱹ ᱮᱠᱫᱚᱢ, ᱯᱩᱨᱟᱹ ᱧᱮᱞ ᱵᱤᱱ, ᱟᱹᱞᱤᱧ ᱡᱮᱛᱮ ᱪᱮᱥᱴᱟᱭᱟᱞᱤᱧ ᱨᱮᱜᱩᱞᱟᱨ ᱟᱹᱜᱩ ᱞᱟᱹᱜᱤᱫ᱾ ᱛᱟᱦᱚᱸ ᱢᱟ ᱟᱨ ᱪᱮᱫ ᱪᱤᱠᱟᱹᱭᱟᱞᱤᱧ, ᱱᱩᱭᱟᱜ ᱚᱲᱟᱜ ᱠᱟᱹᱢᱤ ᱦᱚᱸ ᱢᱮᱱᱟᱜᱼᱟ, ᱤᱧᱟᱹᱜ ᱵᱟᱦᱨᱮ ᱠᱟᱹᱢᱤ ᱦᱚᱸ ᱢᱮᱱᱟᱜᱼᱟ, ᱛᱟᱦᱚᱸ ᱟᱹᱜᱩᱭᱮᱫ ᱜᱮᱭᱟᱞᱤᱧ, ᱞᱟᱸᱜᱟ ᱦᱟᱨᱠᱮᱛ ᱛᱟᱦᱮᱸ ᱛᱩᱞᱩᱡ ᱦᱚᱸ᱾ ᱞᱚᱠᱥᱢᱤ ᱯᱨᱤᱭᱟ ᱢᱩᱨᱢᱩ, ᱦᱚᱸ, ᱱᱤᱦᱟᱹᱛᱤ ᱨᱤᱞᱥ ᱵᱮᱱᱟᱣ ᱟᱵᱚᱱ᱾ ᱱᱤᱦᱟᱹᱛᱤ, ᱱᱤᱦᱟᱹᱛᱤ᱾ Definitely, definitely. Light option. ᱪᱮᱫ ᱞᱮᱠᱟ ᱢᱮᱱᱟᱜ ᱵᱤᱱᱟ ᱫᱟᱫᱟ ᱦᱤᱞᱤ? ᱯᱩᱨᱟᱹ ᱮᱠᱫᱚᱢ ᱢᱚᱥᱛ᱾ ᱤᱧ ᱦᱚᱸ ᱥᱮᱴᱮᱨ ᱮᱱᱟᱹᱧ᱾ ᱦᱳᱭ, ᱟᱢ ᱥᱩᱨ ᱨᱮ ᱛᱟᱦᱮᱸ ᱛᱩᱞᱩᱡ ᱦᱚᱸ ᱱᱚᱰᱮ ᱵᱟᱭ ᱥᱮᱴᱮᱨ ᱫᱟᱲᱮᱭᱟᱜ ᱠᱟᱱᱟᱭ᱾ ᱟᱨ ᱪᱮᱫᱠᱟ ᱦᱚᱲᱢᱚ ᱢᱮᱱᱟᱜ ᱢᱮᱭᱟ? ᱦᱚᱲᱢᱚ᱾ ᱦᱳᱭ, ᱢᱟᱱᱮ ᱦᱚᱲᱢᱚ ᱪᱮᱫᱠᱟ ᱢᱮᱱᱟᱜ ᱢᱮᱭᱟ ᱯᱩᱡᱟ? ᱡᱚᱦᱟᱨ, ᱜᱩᱰ ᱤᱵᱷᱤᱱᱤᱝ ᱫᱟᱫᱟ ᱟᱨ ᱦᱤᱞᱤ, ᱪᱮᱫ ᱞᱮᱠᱟ ᱢᱮᱱᱟᱜ ᱵᱤᱱᱟ? ᱟᱨ ᱵᱟᱞᱮᱥᱚᱨ ᱨᱮ ᱧᱟᱯᱟᱢ ᱦᱩᱭᱩᱜᱼᱟ᱾ ᱤᱧ ᱵᱟᱞᱮᱥᱚᱨ ᱨᱮ ᱚᱫᱷᱤᱠᱟᱝᱥᱚ ᱴᱟᱭᱤᱢ ᱪᱟᱞᱟᱜ ᱜᱤᱭᱟᱹᱧ ᱪᱷᱩᱴᱤ ᱫᱤᱱ ᱠᱚᱨᱮ᱾ ᱱᱮᱠᱥᱴ ᱛᱤᱥ ᱦᱚᱸ ᱪᱟᱞᱟᱜ ᱠᱷᱟᱱ ᱤᱧ ᱧᱟᱯᱟᱢ ᱦᱩᱭᱩᱜᱼᱟ᱾ ᱰᱮᱯᱷᱤᱱᱮᱴᱞᱤ, SRK᱾ ᱞᱟᱵᱷ᱾ Thank you. ᱫᱤᱫᱤ ᱛᱮᱭᱟᱝ ᱯᱷᱩᱞ ᱥᱟᱯᱳᱨᱴ᱾ Thank you. ᱮᱠᱫᱚᱢ, ᱮᱠᱫᱚᱢ, ᱟᱯᱮ ᱠᱚᱣᱟᱜ ᱜᱮ ᱥᱟᱯᱳᱨᱴ ᱞᱟᱹᱠᱛᱤ ᱠᱟᱱᱟ᱾ ᱦᱳᱭ, ᱦᱳᱭ, ᱦᱳᱭ᱾ ᱞᱟᱸᱜᱟ ᱪᱟᱵᱟᱭᱮᱱᱟ᱾ ᱱᱟᱥᱮᱱᱟᱜ ᱠᱷᱟᱨᱟᱯ ᱜᱮᱭᱟ, ᱥᱳ ᱵᱟᱝ ᱪᱟᱞᱟᱣ ᱫᱟᱲᱮᱭᱟᱜ ᱠᱟᱹᱱᱟᱹᱧ ᱟᱹᱵᱤᱱ ᱴᱷᱮᱱ᱾ ᱦᱳᱭ, ᱟᱢ ᱯᱩᱨᱟᱹᱯᱩᱨᱤ ᱥᱩᱥᱛᱷᱚ ᱠᱟᱛᱮ ᱛᱟᱨᱯᱚᱨᱮ ᱦᱤᱡᱩᱜ ᱢᱮ ᱦᱟᱸᱜ᱾ ᱟᱞᱚᱢ ᱞᱚᱜᱚᱱᱚᱜᱼᱟ᱾ ᱟᱜᱮ ᱦᱚᱲᱢᱚ᱾ ᱟᱹᱞᱤᱧ ᱱᱚᱰᱮ ᱜᱮ ᱢᱮᱱᱟᱜ ᱞᱤᱧᱟ᱾ ᱦᱳᱭ, ᱟᱹᱞᱤᱧ ᱫᱚ ᱚᱠᱟ ᱥᱮᱱ ᱦᱚᱸ ᱵᱟᱹᱞᱤᱧ ᱥᱮᱱᱚᱜ ᱠᱟᱱᱟᱞᱤᱧ᱾ ᱟᱹᱵᱤᱱᱟᱜ ᱵᱮᱵᱷᱟᱨ ᱟᱹᱰᱤ ᱜᱮ ᱱᱟᱯᱟᱭᱟ᱾ 50K subscriber ᱦᱩᱭ ᱠᱟᱛᱮ ᱦᱚᱸ ᱚᱞᱢᱳᱥᱴ ᱡᱷᱚᱛᱚ ᱠᱚᱣᱟᱜ ᱠᱚᱢᱮᱱᱴ ᱨᱮᱱᱟᱜ ᱨᱤᱯᱞᱟᱭ ᱵᱤᱱ ᱮᱢ ᱜᱮᱭᱟ ᱵᱤᱱ᱾ ᱯᱨᱟᱭ ᱢᱟ ᱪᱮᱥᱴᱟᱭ ᱜᱮᱭᱟᱞᱤᱧ, ᱡᱚᱛᱚᱴᱟ ᱫᱟᱲᱮᱭᱟᱜ ᱠᱟᱱᱟᱞᱤᱧ, ᱡᱚᱛᱚ ᱦᱚᱲᱟᱜ ᱠᱚᱢᱮᱱᱴ ᱨᱮᱱᱟᱜ ᱨᱤᱯᱞᱟᱭ᱾ ᱛᱟᱦᱚᱸ ᱦᱚᱲ ᱵᱟᱠᱚ ᱥᱟᱴᱤᱥᱯᱷᱮᱠᱥᱚᱱ ᱧᱟᱢᱮᱜᱼᱟ ᱠᱚ᱾ ᱟᱨ ᱪᱮᱫ ᱪᱤᱠᱟᱹ ᱫᱟᱲᱮᱭᱟᱜ ᱞᱤᱧ? ᱠᱤᱪᱷᱩ ᱠᱤᱪᱷᱩ ᱦᱚᱲ ᱛᱟᱦᱮᱱ ᱜᱮᱭᱟ, ᱩᱱᱠᱩ ᱡᱚᱛᱚᱭ ᱡᱟᱦᱟᱱᱟᱜ ᱠᱚᱨᱟᱣ ᱢᱮ, ᱩᱱᱠᱩ ᱫᱚ ᱛᱤᱥ ᱦᱚᱸ ᱥᱟᱴᱤᱥᱯᱷᱮᱠᱥᱚᱱ ᱵᱟᱢ ᱮᱢ ᱫᱟᱲᱮ ᱠᱚᱣᱟ᱾ कटिहार बिहार से ट्रेन आपका यहाँ मिलेगा? दादा। कटिहार बिहार से, बिहार से एक ही ट्रेन शायद अवेलेबल है शायद, लेकिन वो ट्रेन बहुत भीड़ रहता है, मतलब इतना भीड़ कि मत आओ, मैं तो सजेस्ट करूंगा। और ये शायद रात 2 बजे या 3 बजे पहुंचता है, पूरा हाउसफुल रहता है, पूरा स्लीपर, एसी तो पता नहीं, स्लीपर बगी पूरा फुल रहता है। ᱛᱟᱨᱯᱚᱨᱮ? ᱟᱨ ᱪᱮᱫ ᱞᱟᱹᱭᱟᱹᱧ, ᱟᱹᱰᱤ ᱟᱹᱰᱤ ᱨᱟᱹᱥᱠᱟᱹ᱾ ᱱᱚᱣᱟ ᱜᱮ ᱢᱤᱫᱴᱤᱡ ᱱᱤᱛᱚᱜ ᱠᱟᱹᱴᱤᱡ ᱪᱩᱞᱩᱝ ᱵᱨᱮᱠ ᱧᱟᱢ ᱟᱠᱟᱫ ᱞᱤᱧ᱾ You looking cute together. Thank you Puja, thank you. Lakshmi Priya Murmu, ᱫᱤᱫᱤ ᱣᱮᱴ ᱞᱚᱥ ᱞᱟᱹᱜᱤᱫ ᱠᱤᱪᱷᱩ ᱴᱤᱯᱥ ᱮᱢᱚᱜ ᱵᱤᱱ᱾ ᱱᱤᱡᱮ ᱜᱮ ᱵᱟᱝ ᱣᱮᱴ ᱞᱚᱥ ᱫᱟᱲᱮᱭᱟᱜ ᱠᱟᱹᱱᱟᱹᱧ᱾ ᱱᱚᱣᱟ ᱱᱤᱭᱮ ᱜᱮ ᱢᱤᱫᱴᱤᱡ ᱠᱚᱢᱮᱱᱴ ᱟᱠᱟᱱᱟ, ᱵᱟᱝ ᱞᱟᱹᱭ ᱠᱟᱛᱷᱟ, ᱩᱱᱤ ᱡᱩᱫᱤ ᱵᱷᱤᱰᱤᱭᱳ ᱧᱮᱞᱮᱜᱼᱟ ᱥᱮ ᱵᱟᱝᱟ᱾ ᱛᱟᱦᱮᱱ, ᱛᱟᱦᱮᱱ, ᱛᱟᱦᱮᱱ᱾ ᱵᱟᱠᱷᱟᱱ ᱥᱟᱡᱮᱥᱚᱱ ᱮᱢ ᱞᱮᱫ ᱠᱚᱣᱟᱧ, ᱱᱩᱭᱟᱜ ᱵᱟᱝ ᱠᱚᱢᱚᱜ ᱠᱟᱱ ᱛᱟᱭᱟ, ᱛᱚ ᱠᱤᱱᱛᱩ ᱤᱧ ᱫᱚ ᱱᱚᱣᱟ ᱠᱚᱨᱮ ᱵᱟᱰᱟᱭ ᱜᱤᱧ ᱵᱮᱥ ᱞᱮᱠᱟ᱾ ᱛᱟᱦᱚᱸ ᱠᱟᱹᱴᱤᱡ ᱪᱩᱞᱩᱝ ᱯᱷᱚᱴᱟᱯᱷᱚᱴ ᱞᱟᱹᱭ, ᱯᱷᱚᱴᱟᱯᱷᱚᱴ ᱞᱟᱹᱭ᱾ ᱠᱚᱢ ᱟᱠᱟᱱᱟ ᱢᱟᱱᱮ ᱥᱮᱛᱟᱜ ᱵᱮᱲᱟ ᱳᱴᱥ ᱡᱚᱢ ᱛᱟᱞᱟᱝ ᱢᱮ, ᱥᱞᱟᱭᱤᱰ ᱨᱮ ᱳᱴᱥ ᱥᱟᱶᱛᱮ ᱢᱤᱫᱴᱤᱡ ᱵᱤᱞᱤ, ᱦᱮᱞᱟ᱾ ᱮᱠᱪᱩᱭᱮᱞᱤ ᱚᱱᱟ ᱵᱷᱤᱰᱤᱭᱳ ᱠᱚ ᱵᱟᱹᱞᱤᱧ ᱵᱮᱱᱟᱣ ᱟᱠᱟᱫ ᱞᱤᱧ᱾ ᱨᱤᱥᱮᱱᱴᱞᱤ ᱢᱤᱫᱴᱤᱡ ᱟᱹᱞᱤᱧᱟᱜ ᱰᱟᱭᱮᱴ ᱪᱟᱨᱴ ᱨᱮᱱᱟᱜ ᱢᱤᱫᱴᱤᱡ ᱵᱷᱤᱰᱤᱭᱳ ᱵᱮᱱᱟᱣ ᱟᱹᱞᱤᱧ, ᱛᱟᱠᱤ ᱢᱟᱱᱮ ᱮᱠᱪᱩᱭᱮᱞᱤ ᱚᱱᱟ ᱟᱹᱰᱤ ᱥᱮᱬᱟᱜᱼᱟ ᱱᱤᱛᱚᱜ ᱞᱟᱹᱭ ᱞᱮᱠᱷᱟᱱ᱾ ᱢᱤᱫᱴᱤᱡ ᱵᱷᱤᱰᱤᱭᱳ ᱵᱮᱱᱟᱣ ᱟᱹᱞᱤᱧ ᱱᱟᱦᱟᱜ, ᱛᱟᱠᱤ ᱟᱹᱞᱤᱧ ᱥᱮᱛᱟᱜ ᱵᱮᱲᱟ ᱰᱟᱭᱮᱴ ᱡᱚᱠᱷᱟ ᱪᱮᱫ ᱡᱚᱢ ᱜᱮᱭᱟᱞᱤᱧ᱾ ᱱᱮᱛᱟᱨ ᱫᱤᱱ ᱢᱟ ᱵᱟᱹᱞᱤᱧ ᱡᱚᱢᱮᱜᱼᱟ ᱞᱤᱧ ᱰᱟᱭᱮᱴ ᱯᱩᱨᱟᱹ ᱯᱮ ᱪᱟᱸᱫᱚ ᱯᱩᱱ ᱪᱟᱸᱫᱚ᱾ ᱠᱤᱱᱛᱩ ᱟᱵᱟᱨ ᱮᱛᱚᱦᱚᱵ ᱟᱹᱞᱤᱧ᱾ ᱦᱳᱭ, ᱦᱳᱭ, ᱦᱳᱭ᱾ ᱜᱟᱯᱟ ᱢᱮᱭᱟᱝ ᱠᱷᱚᱱ ᱱᱟᱜ ᱢᱤᱫ ᱪᱟᱸᱫᱚ ᱞᱟᱦᱟ ᱞᱟᱹᱭᱮᱜᱼᱟ, ᱠᱤᱱᱛᱩ ᱵᱟᱭ ᱠᱚᱨᱟᱣᱮᱱᱟ, ᱠᱚᱨᱟᱣ᱾ ᱛᱮᱦᱮᱧ ᱜᱮ ᱰᱟᱭᱮᱴ ᱨᱮᱱᱟᱜ ᱯᱷᱨᱟᱭᱤᱰ ᱨᱟᱭᱤᱥ ᱟᱨ ᱪᱤᱠᱮᱱ ᱵᱮᱱᱟᱣ ᱞᱮᱱᱟ᱾ ᱡᱟ ᱵᱟ ᱠᱚᱢ ᱟᱠᱟᱫ ᱞᱤᱧ, ᱟᱨᱚ ᱵᱟᱲᱦᱟᱭ ᱟᱹᱞᱤᱧ ᱦᱟᱸᱜ᱾ ᱵᱟᱴ ᱢᱤᱞᱱᱟ ᱦᱮ ᱫᱟᱫᱟ᱾ ओके, इंस्टाग्राम पे मैसेज करो, बात करेंगे। ऐसे सडनली मत आओ, क्योंकि हम लोग भी अवेलेबल नहीं रहते हैं। हम लोग जहाँ पे रहते हैं, हम लोग यहाँ पे ज़्यादातर अवेलेबल नहीं रहते हैं, तो सडनली आओगे, यहाँ पे नहीं मिल पाएंगे, फिर तुम्हें ही बुरा लगेगा। हाँ, हमें भी बुरा लगेगा, सब तुम इंस्टाग्राम ᱨᱮ ᱢᱮᱥᱮᱡᱽ ᱠᱚᱨᱚ᱾ हाँ। पर्सनली बात हो जाएगी। तापसी हांसदा, congratulation, thank you, thank you. Thank you. ᱪᱚᱱᱫᱚᱱ ᱴᱩᱰᱩ ᱵᱞᱚᱜᱥ, ᱫᱟᱫᱟ, ᱟᱹᱵᱤᱱ ᱫᱚ ᱪᱮᱫ ᱵᱤᱱ ᱪᱟᱹᱠᱨᱤᱭᱟ? ᱵᱟᱹᱞᱤᱧ ᱪᱟᱹᱠᱨᱤ ᱜᱮᱭᱟᱞᱤᱧ, ᱚᱱᱟ ᱢᱟ ᱛᱤᱱᱟᱹᱜ ᱡᱚᱠᱷᱟ ᱞᱟᱹᱭ ᱠᱮᱜᱼᱟ ᱞᱤᱧ, ᱟᱹᱞᱤᱧᱟᱜ ᱯᱞᱮᱞᱤᱥᱴ ᱨᱮ ᱵᱷᱤᱰᱤᱭᱳ ᱪᱟᱞᱟᱜ ᱠᱟᱛᱮ ᱧᱮᱞ ᱛᱟᱵᱚᱱ ᱯᱮ, ᱵᱟᱹᱞᱤᱧ ᱪᱟᱹᱠᱨᱤ ᱜᱮᱭᱟᱞᱤᱧ᱾ তাপস হাঁসদা, দি জিজু দুজনকে খুব সুন্দর লাগছে। Thank you, thank you. ᱦᱤᱞᱤ ᱫᱚ ᱟᱹᱰᱤ ᱨᱟᱹᱥᱠᱟᱹ ᱨᱮ ᱢᱮᱱᱟᱭᱟ, ᱚᱱᱟᱛᱮ ᱦᱮᱞᱫᱤ ᱧᱚᱜ ᱠᱟᱱᱟ᱾ It's totally okay. ᱮᱭ ᱴᱷᱚᱠᱚ, ᱡᱟᱹᱯᱤᱫᱮᱜᱼᱟ ᱠᱷᱟᱹᱞᱤ ᱜᱚᱛᱚ ᱞᱮᱠᱟ᱾ ᱵᱟᱢ ᱵᱟᱰᱟᱭᱟ ᱟᱢ? ᱟᱨ ᱚᱱᱠᱟ ᱟᱞᱚᱢ ᱞᱟᱹᱭᱟ᱾ ᱚᱱᱠᱟ ᱟᱞᱚᱢ ᱞᱟᱹᱭᱟ, ᱥᱟᱹᱨᱤ ᱠᱟᱛᱷᱟ᱾ ᱟᱢ ᱵᱷᱟᱹᱵᱤᱭᱟᱢ ᱨᱟᱹᱥᱠᱟᱹ ᱨᱮ, ᱨᱟᱹᱥᱠᱟᱹ ᱵᱟᱹᱥᱠᱟᱹ ᱪᱮᱫ ᱦᱚᱸ ᱵᱟᱝᱟ᱾ ᱞᱟᱭᱤᱵᱷ ᱢᱮ ᱠᱷᱟᱱᱮ ᱯᱤᱱᱮ ᱠᱟ ᱚᱨ ᱥᱳᱱᱮ ᱠᱟ᱾ লিখেছে স্বদেশ সোরেন, 50K हो गया, मीटअप कब करोगे? मुझे मीट करना है आप लोगों के साथ। नहीं, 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 स्वदेश को टोटली अलाउ ही नहीं है। हाँ, तुम तो ये मैं नहीं बोल रहा हूँ, दीदी बोल रही है, दीदी बोल रही है कि दीदी, नहीं बोलूँगा। ओके। जल्दी ही मीटअप करना है। इंस्टाग्राम पे कांटेक्ट करते हैं। हाँ, ओके, ओके। ᱢᱟᱱᱰᱤ ᱵᱟᱠᱩ ᱞᱟᱭᱤᱯᱷᱥᱴᱟᱭᱤᱞ, ᱟᱯᱮ ᱥᱮᱱ ᱫᱚᱭ ᱫᱟᱜ ᱫᱟ ᱥᱮ ᱵᱟᱝ? ᱦᱳᱭ, ᱛᱮᱦᱮᱧ ᱫᱚ ᱫᱟᱜ ᱞᱮᱜᱼᱟᱭ᱾ ᱛᱤᱠᱤᱱ ᱵᱮᱲᱟ ᱫᱟᱜ ᱞᱮᱜᱼᱟᱭ᱾ ᱛᱮᱦᱮᱧ ᱛᱤᱠᱤᱱ ᱵᱮᱲᱟ ᱫᱟᱜ ᱞᱮᱜᱼᱟᱭ᱾ ᱞᱚᱠᱥᱢᱤ ᱯᱨᱤᱭᱟ ᱢᱩᱨᱢᱩ, ᱡᱤᱡᱩ ᱫᱤᱫᱤ ᱟᱹᱰᱤ ᱜᱟᱱ ᱠᱚᱢᱮᱱᱴ ᱠᱟᱱᱟᱢ ᱠᱤ? ᱡᱤᱡᱤ, ᱚᱦᱚ, ᱡᱤᱡᱩ ᱫᱤᱫᱤ ᱟᱹᱰᱤ ᱜᱟᱱ ᱠᱚᱢᱮᱱᱴ ᱟᱭ ᱠᱟᱱᱟ᱾ ᱦᱮᱸ, ᱚᱱᱟ ᱫᱚ ᱤᱧᱟᱹᱜ ᱫᱩᱞᱟᱹᱲ ᱠᱟᱱᱟ᱾ ᱟᱯᱮ ᱪᱮᱫ ᱵᱷᱟᱹᱵᱤᱭᱟ ᱛᱚ, ᱢᱚᱴᱟ ᱞᱮᱠᱷᱟᱱ ᱤᱧ ᱵᱟᱝ ᱠᱩᱥᱤᱭᱟᱹᱧ? ᱜᱚᱞᱩ ᱢᱚᱞᱩ ᱠᱩᱥᱤᱭᱟᱭ ᱜᱤᱧ᱾ ᱤᱧ ᱜᱮᱛᱚ ᱜᱚᱞᱩ ᱢᱚᱞᱩ ᱦᱚᱪᱚ ᱠᱟᱹᱫᱟᱹᱧ᱾ ᱵᱟᱠᱷᱟᱱ ᱢᱟ ᱱᱤᱛᱚᱜ ᱛᱚ ᱯᱟᱛᱞᱟ ᱞᱟᱹᱜᱤᱫ ᱢᱟ ᱤᱧ ᱜᱮ ᱢᱟᱱᱟ ᱢᱮᱛᱟ ᱠᱤᱧ, "ᱯᱟᱛᱞᱟ ᱢᱮ, ᱯᱟᱛᱞᱟ ᱢᱮ᱾" ᱤᱧ ᱜᱮ ᱪᱮᱫ ᱦᱚᱸ ᱵᱟᱝ ᱢᱮᱛᱟᱭ ᱠᱟᱹᱱᱟᱹᱧ, ᱵᱤᱱᱫᱟᱥ᱾ Try Versatile Vicky diet and daily workout, sure weight loss होगा। हाँ, ये टिप्स कुछ दे दिया। लाइट ऑप्शन है। एम माझी। अभी किसी का अगर हेल्दी, अनहेल्दी, जैसे दीदी अभी तक अनहेल्दी नहीं हुए हैं, ये मैं तो मोटापा नहीं बोलता हूँ, मोटापा और भी ज़्यादा होता है। उस कंडीशन में डाइट करो, अगर नहीं तो अगर बॉडी बिल्डिंग है, कुछ फिटनेस का, तब जाके डाइट करो, नहीं तो पहले लाइफ जियो यार। अभी 10th, +2, graduation चल रहा है, क्या डाइट करना है? मैं तो उस टाइम पे पता नहीं था मुझे ये डाइट फाइट चक्कर में। अभी मोटापा बढ़ रहा है, मेरा सिर्फ पेट बढ़ रहा है, नहीं तो मैं डाइट ही नहीं करता। और मेरा तो सिर्फ ये बढ़ रहा है। ᱫᱟᱫᱟ, ᱪᱚᱱᱫᱚᱱ ᱴᱩᱰᱩ ᱵᱞᱚᱜᱥ, ᱫᱟᱫᱟ, you are very funny. ᱟᱨ ᱪᱮᱫ ᱞᱟᱹᱭ? Thank you very much. ᱫᱟᱫᱟ ᱦᱤᱞᱤ, ᱤᱧ ᱞᱟᱹᱜᱤᱫ ᱵᱮᱝᱜᱚᱞ ᱠᱷᱚᱱ ᱠᱩᱲᱤ ᱧᱟᱢ ᱵᱤᱱ᱾ ᱵᱮᱝᱜᱚᱞ ᱠᱷᱚᱱ? ᱟᱨ ᱪᱮᱫᱟᱜ, ᱩᱲᱤᱥᱥᱟ ᱠᱷᱚᱱ ᱵᱟᱝ ᱧᱟᱢᱚᱜ ᱠᱟᱱᱟ ᱠᱚ ᱥᱮ? ᱥᱮ ᱡᱷᱟᱲᱠᱷᱚᱸᱰ ᱠᱷᱚᱱ? ᱟᱨᱮ, ᱛᱤᱱᱟᱹᱜ ᱠᱩᱲᱤ ᱢᱮᱱᱟᱜ ᱠᱚᱣᱟ ᱮᱵᱮᱞᱮᱵᱚᱞ᱾ ᱠᱚᱱᱴᱟᱠᱴ ᱵᱤᱱ ᱱᱟᱦᱟᱜ ᱤᱱᱥᱴᱟᱜᱨᱟᱢ ᱨᱮ᱾ ᱤᱱᱥᱴᱟᱜᱨᱟᱢ ᱨᱮ᱾ ᱚᱠᱚᱭ ᱯᱟᱨᱥᱚᱱᱟᱞ ᱪᱮᱫ ᱠᱚ ᱫᱚᱨᱠᱟᱨ ᱛᱟᱵᱤᱱ, ᱤᱱᱥᱴᱟᱜᱨᱟᱢ ᱨᱮ ᱢᱮᱥᱮᱡᱽ ᱯᱮ᱾ ᱥᱚᱞᱤᱭᱩᱥᱚᱱ ᱩᱰᱩᱠ ᱟᱹᱞᱤᱧ᱾ ᱵᱟᱝ, ᱵᱟᱝ, ᱚᱱᱠᱟ ᱟᱞᱚᱢ ᱢᱮᱛᱟᱭᱟ, ᱠᱟᱹᱢᱤ ᱜᱮ ᱛᱟᱞᱮᱭᱟᱭ᱾ ᱦᱳᱭ, ᱦᱳᱭ᱾ ᱦᱳᱭ, ᱦᱳᱭ᱾ ᱦᱳᱭ, ᱦᱳᱭ, ᱛᱮᱦᱮᱧ ᱵᱟᱝ ᱠᱟᱹᱢᱤ ᱜᱤᱭᱟᱹᱧ ᱠᱤ? ᱚᱠᱚᱭ? ᱤᱧ᱾ ᱛᱮᱦᱮᱧ ᱥᱮᱛᱟᱜ ᱵᱮᱲᱟ ᱠᱟᱹᱢᱤ ᱠᱮᱜᱼᱟ ᱵᱟᱝ? ᱦᱳᱭ, ᱦᱳᱭ᱾ ᱠᱟᱹᱢᱤ ᱠᱮᱜᱼᱟ, ᱠᱟᱹᱢᱤ ᱠᱟᱜᱼᱟ, ᱠᱟᱹᱢᱤ ᱠᱟᱜᱼᱟ᱾ ᱤᱧ ᱫᱚ ᱵᱟᱝ ᱢᱟᱱᱟᱧ᱾ ᱠᱟᱹᱢᱤ ᱠᱟᱜᱼᱟ᱾ ᱯᱷᱨᱟᱭᱤᱰ ᱨᱟᱭᱤᱥ ᱫᱚ ᱚᱠᱚᱭ ᱵᱮᱱᱟᱣ ᱠᱟᱛᱮ ᱡᱚᱢ ᱦᱚᱪᱚ ᱠᱮᱫ ᱢᱮᱭᱟ? 8ᱴᱟ ᱨᱮ ᱵᱮᱨᱮᱫ ᱮᱱᱟᱭ᱾ 9ᱴᱟ ᱨᱮ ᱡᱚᱢ ᱮᱢᱟ ᱫᱤᱧᱟᱭ᱾ ᱛᱮᱦᱮᱧ ᱩᱱᱤᱭᱟᱜ ᱪᱷᱩᱴᱤ ᱛᱟᱦᱮᱸ ᱞᱮᱱ ᱛᱟᱭᱟ, ᱩᱱᱤ ᱢᱤᱫᱴᱮᱱ ᱠᱟᱹᱢᱤ ᱵᱟᱭ ᱠᱚᱨᱟᱣ ᱠᱟᱜᱼᱟ, ᱢᱟᱱᱮ ᱵᱮᱰ ᱨᱮᱜᱮ ᱛᱟᱦᱮᱸ ᱞᱮᱱᱟᱭ, ᱫᱟᱜ ᱦᱚᱸ ᱟᱹᱜᱩ ᱠᱟᱫᱮᱭᱟᱹᱧ, ᱠᱷᱟᱹᱞᱤ ᱢᱩᱵᱷᱤ ᱟᱨ ᱢᱩᱵᱷᱤ ᱜᱮ ᱧᱮᱞ ᱠᱮᱜᱼᱟᱭ, ᱡᱮ ᱢᱤᱫ ᱫᱤᱱ ᱪᱷᱩᱴᱤ ᱢᱮᱱᱟᱹᱧ᱾ ᱢᱚᱴᱟᱜ ᱠᱟᱹᱱᱟᱹᱧ᱾ ᱢᱚᱴᱟ ᱥᱟᱞᱟᱜ ᱫᱚ ᱵᱟᱝᱟ, ᱟᱢ ᱠᱟᱹᱢᱤᱭᱟᱢ ᱥᱮ ᱵᱟᱝᱟ ᱚᱱᱟ ᱞᱟᱹᱭ ᱢᱮ᱾ ᱦᱚᱲ ᱢᱚᱴᱟ ᱱᱤᱭᱮ ᱠᱟᱛᱷᱟᱧ ᱞᱟᱹᱭ᱾ ᱵᱟᱝ, ᱟᱢ ᱞᱟᱹᱭ ᱠᱮᱜᱼᱟᱢ ᱥᱮ ᱤᱧ ᱵᱟᱝ ᱠᱟᱹᱢᱤ ᱜᱤᱭᱟᱹᱧ᱾ MM ᱢᱟᱹᱡᱷᱤ 50K ᱞᱟᱹᱜᱤᱫ ᱠᱚᱝᱜᱨᱮᱪᱩᱞᱮᱥᱚᱱ ᱫᱤᱫᱤ ᱛᱮᱭᱟᱝ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱞᱟᱹᱵᱩ ᱫᱟᱫᱟ ᱦᱤᱞᱤ, good night, bye. Thank you, thank you. Good night, light option. इसके लिए। ᱥᱤᱝᱜᱮᱞ ᱤᱯᱤᱞ ᱚᱯᱷᱤᱥᱤᱭᱟᱞ, ᱫᱟᱫᱟ ᱦᱤᱞᱤ, ᱵᱮᱴᱟ ᱟᱨ ᱵᱤᱴᱤ ᱫᱚ ᱛᱤᱥ ᱵᱤᱱ ᱟᱹᱜᱩ ᱠᱚᱣᱟ? ᱛᱤᱥ ᱵᱤᱱ? ᱦᱮᱡ ᱞᱮᱠᱷᱟᱱ ᱱᱤᱦᱟᱹᱛᱤ, ᱱᱤᱦᱟᱹᱛᱤ ᱵᱷᱤᱰᱤᱭᱳ ᱨᱮᱢᱟ ᱵᱟᱲᱟᱭ ᱧᱟᱢ ᱞᱟᱭᱤᱵᱷ ᱦᱤᱡᱩᱜ ᱟᱹᱞᱤᱧ ᱦᱟᱸᱜ, ᱟᱞᱚᱵᱤᱱ ᱱᱚᱣᱟ ᱪᱮᱫ ᱯᱟᱨᱴᱤᱠᱩᱞᱟᱨ ᱰᱮᱴ ᱢᱮᱱᱟᱜᱼᱟ ᱡᱮ ᱵᱟᱝᱟ ᱱᱚᱣᱟ ᱰᱮᱴ ᱨᱮ ᱮᱯᱚᱭᱮᱱᱴᱢᱮᱱᱴ ᱟᱹᱜᱩ ᱠᱟᱛᱮ? ᱦᱮᱡ ᱞᱮᱠᱷᱟᱱ ᱱᱤᱦᱟᱹᱛᱤ ᱠᱷᱚᱵᱚᱨ ᱧᱟᱢᱟ ᱵᱤᱱ᱾ ᱰᱮᱯᱷᱤᱱᱮᱴᱞᱤ ᱵᱞᱚᱜ ᱵᱷᱤᱰᱤᱭᱳ ᱨᱮᱢᱟ ᱵᱟᱲᱟᱭ ᱧᱟᱢ ᱯᱮ ᱱᱟᱦᱟᱜ᱾ Grandpa, please tell me your name. Grandpa. My name is Basant Kumar Besra. ᱛᱟᱨᱯᱚᱨ ᱠᱤ? अपॉइंटमेंट लेना होगा क्या मीटअप करने के लिए? Yes. Yes. You are not allowed. First message me on Instagram. Chandan Tudu blogs, दादा हिली बहुत ज्यादा खाती है इसीलिए मोटी। नहीं यार, ये खाने वालों में से नहीं है, ये गपागप गिलने वाले इसमें। ᱵᱟᱵᱟ, ᱚᱱᱠᱟ ᱫᱚ ᱵᱟᱝᱟ, ᱟᱞᱚᱯᱮ᱾ ᱢᱚᱴᱟ ᱫᱚ ᱤᱧ ᱢᱟ ᱱᱤᱛ ᱫᱷᱟᱹᱵᱤᱡ ᱢᱚᱴᱟ ᱵᱟᱝ ᱧᱮᱞ ᱟᱠᱟᱫᱤᱧ᱾ ᱢᱚᱴᱟ, ᱛᱟᱞᱟᱨᱮ ᱢᱚᱴᱟ ᱞᱮᱱᱟᱭ, ᱛᱟᱞᱟᱨᱮ ᱤᱨᱤᱞ ᱠᱚᱲᱟ ᱵᱟᱯᱞᱟ ᱨᱮ, ᱚᱱᱟ ᱴᱟᱭᱤᱢ ᱨᱮ ᱟᱹᱞᱤᱧ ᱵᱟᱨ ᱦᱚᱲ ᱜᱮ ᱯᱷᱩᱞᱟᱹ ᱞᱮᱱᱟᱞᱤᱧ, ᱵᱮᱞᱩᱱ ᱞᱮᱠᱟ᱾ ᱚᱱᱟ ᱫᱚ ᱢᱚᱴᱟ, ᱤᱧ ᱚᱱᱟ ᱴᱟᱭᱤᱢ ᱨᱮᱦᱚᱸ ᱤᱧ ᱦᱚᱸ ᱵᱷᱟᱹᱵᱤ ᱞᱤᱧ᱾ ᱛᱟᱨᱯᱚᱨᱮ ᱯᱷᱮᱨ ᱰᱟᱭᱮᱴ ᱯᱷᱟᱭᱮᱴ ᱠᱮᱜᱼᱟ ᱞᱤᱧ᱾ ᱛᱚ ᱟᱱᱰᱟᱢᱟᱱ ᱵᱷᱤᱰᱤᱭᱳ ᱡᱮᱛᱮ, ᱟᱱᱰᱟᱢᱟᱱ ᱵᱞᱚᱜᱥ ᱡᱮᱛᱮ ᱵᱮᱲᱮ, ᱢᱟᱱᱮ ᱟᱱᱰᱟᱢᱟᱱ ᱡᱮᱛᱮ ᱵᱮᱲᱮ ᱥᱮᱱ ᱞᱮᱱᱟᱞᱤᱧ, ᱚᱱᱟ 3-4 ᱪᱟᱸᱫᱳ ᱨᱮ ᱥᱟᱰᱚᱱ ᱜᱮ ᱰᱟᱭᱮᱴ ᱠᱮᱜᱼᱟ ᱞᱤᱧ, ᱛᱚ ᱡᱮᱦᱩ ᱠᱚᱢ ᱦᱚᱸ ᱠᱚᱢ ᱞᱮᱱᱟᱞᱤᱧ, ᱵᱟᱠᱷᱟᱱ ᱫᱚ ᱚᱱᱟ ᱞᱟᱦᱟ ᱨᱮᱫᱚ ᱟᱹᱰᱤ ᱢᱚᱴᱟ ᱛᱟᱦᱮᱸ ᱞᱮᱱᱟᱞᱤᱧ᱾ ᱫᱤᱫᱤ ᱡᱤᱡᱩ, ᱟᱹᱞᱤᱧ ᱫᱚ ᱰᱤᱱᱟᱨ ᱞᱟᱹᱜᱤᱫ ᱥᱮᱱᱚᱜ ᱟᱹᱞᱤᱧ ᱦᱳᱴᱮᱞ ᱨᱮᱢᱟ ᱴᱟᱭᱤᱢ ᱠᱚ ᱦᱩᱭᱩᱜᱼᱟ᱾ ᱫᱮᱞᱟ ᱦᱤᱡᱩᱜ ᱵᱤᱱ ᱡᱚᱢ ᱞᱟᱹᱜᱤᱫ᱾ ᱱᱤᱦᱟᱹᱛᱤ, ᱱᱤᱦᱟᱹᱛᱤ᱾ ᱮᱠᱫᱚᱢ, ᱮᱠᱫᱚᱢ᱾ ᱛᱟᱦᱞᱮ ᱢᱟ ᱛᱟᱦᱞᱮ ᱟᱢ ᱰᱤᱱᱟᱨ ᱛᱟᱞᱟᱝ ᱢᱮ᱾ ᱟᱨ ᱟᱹᱰᱤ ᱟᱹᱰᱤ ᱥᱟᱨᱦᱟᱣ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ, ᱟᱢᱟᱜ ᱥᱚᱨᱮᱥ ᱫᱩᱞᱟᱹᱲ ᱥᱚᱫᱟ ᱨᱮ ᱢᱮᱱᱟᱜ ᱞᱤᱧᱟ, ᱟᱹᱰᱤ ᱟᱹᱰᱤ ᱵᱮᱥ ᱵᱩᱡᱷᱟᱹᱣ ᱜᱮᱭᱟᱞᱤᱧ᱾ No need to diet anymore, खाओ पियो खुश रहो, बस। पूजा ठीक ᱞᱟᱹᱭ ᱜᱮᱭᱟ, खाओ पियो बिंदास रहो, ᱞᱟᱭᱤᱯᱷ ᱡᱮᱛ ᱯᱚᱨᱡᱚᱱᱛᱚ हाँ, क्या पता आज है कल नहीं रहेंगे। ᱮᱠᱫᱚᱢ, ᱥᱟᱭᱟᱫ᱾ ᱮᱠᱫᱚᱢ᱾ ᱟᱹᱞᱤᱧ ᱡᱮᱛᱮ ᱵᱟᱨ ᱦᱚᱲ ᱪᱷᱳᱴᱟ ᱞᱮᱱᱟᱞᱤᱧ, ᱨᱤᱭᱮᱞᱟᱭᱤᱡᱽ ᱠᱮᱜᱼᱟ ᱞᱤᱧ ᱡᱮ ᱞᱟᱭᱤᱯᱷ ᱢᱟᱱᱮ ᱯᱩᱨᱟᱹ ᱟᱱᱥᱟᱨᱴᱮᱱᱤᱴᱤ ᱜᱮᱭᱟ, ᱱᱤᱛᱚᱜ ᱜᱮ ᱛᱟᱦᱮᱸ ᱠᱟᱱᱟ, ᱱᱤᱛᱚᱜ ᱜᱮ ᱯᱚᱴᱟᱠ ᱠᱟᱱᱟ ᱪᱮᱛᱟᱱ ᱥᱮᱱ᱾ ᱫᱟᱫᱟ ᱟᱨ ᱦᱤᱞᱤ, ᱟᱹᱵᱤᱱᱟᱜ ᱠᱣᱟᱞᱤᱯᱷᱤᱠᱮᱥᱚᱱ? Both graduate, BCom honours. Honours finance, accounting and finance. आज का डिनर में क्या बन रहा है? डिनर और कुछ भी नहीं बन रहा है, जो लंच में हुआ है उसी का ही थोड़ा सब्जी बचा है, उसी में ही आज चला लेंगे। ᱞᱟᱵᱷ ᱭᱩ ᱫᱤ ᱛᱮᱧᱟᱝ, ᱥᱟᱹᱜᱩᱱ ᱧᱤᱫᱟᱹ, ᱵᱟᱭ ᱵᱟᱭ, thank you Kalyani Hembrom, ᱟᱹᱰᱤ ᱟᱹᱰᱤ ᱥᱟᱨᱦᱟᱣ᱾ ᱮᱱᱟᱝ ᱠᱷᱚᱱ ᱛᱟᱦᱮᱱ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱫᱚᱦᱚᱭ ᱛᱟᱵᱚᱱ ᱯᱮ᱾ পিসি, তোমার ঘোষ প্র্যাঙ্ক হাজবেন্ডটাকে আমি দেখেছিলাম, আর একটু ভয়ানক মেকআপ করে, তাহলে সাকসেসফুল হবে প্র্যাঙ্ক। আরে ও প্র্যাঙ্ক মতলব কি, আমাকে বলেনি ওটা। ও আরে ও ভয় পেয়েছিল, কিন্তু ও ওঠেনি, ও রিয়াকশন দেখালো না, আমি কি করব? আমি অ্যাকচুয়ালি সত্যি ভয় পেয়েছিলাম, কিন্তু আমাকে ও বলেনি কি ওটা ভিডিও করছে। আমি হপটাকে মানে কি বেরোতে নেই, আর কি বলবো, ভাবছিলাম। তুমি একটা রিয়াকশন দিয়ে দিতে না, তাহলে আমার হিট হয়ে যেত। ᱥᱚᱨᱤ, ᱥᱚᱨᱤ, ᱦᱳᱴᱮᱞ ᱫᱚ ᱵᱟᱝ, ᱦᱳᱥᱴᱮᱞ᱾ ᱦᱚᱸ, ᱵᱩᱡᱷᱟᱹᱣ ᱦᱳᱭ, ᱦᱳᱭ, ᱦᱳᱭ᱾ ᱴᱷᱤᱠ ᱜᱮᱭᱟ᱾ ᱱᱚᱢᱤᱛᱟ ᱴᱩᱰᱩ, ᱡᱚᱦᱟᱨ ᱜᱮ ᱫᱟᱫᱟ ᱫᱤᱫᱤ᱾ ᱢᱟ, ᱢᱟ, ᱟᱢ ᱡᱚᱢ ᱛᱟᱞᱟᱝ ᱢᱮ, ᱞᱚᱠᱥᱢᱤ ᱯᱨᱤᱭᱟ ᱢᱩᱨᱢᱩ, ᱟᱢ ᱟᱜᱮ ᱫᱟᱠᱟ ᱠᱚ ᱟᱹᱜᱩ ᱠᱟᱛᱮ ᱡᱚᱢ ᱛᱟᱞᱟᱝ ᱢᱮ᱾ ᱟᱹᱞᱤᱧ ᱦᱚᱸ ᱞᱚᱜᱚᱱ ᱜᱮ ᱱᱟᱦᱟᱜ ᱪᱟᱞᱟᱜ ᱟᱹᱞᱤᱧ ᱱᱟᱦᱟᱜ᱾ ᱱᱚᱜᱼᱚᱭ 1 ᱜᱷᱚᱱᱴᱟ ᱦᱩᱭᱩᱜ ᱠᱟᱱᱟ, ᱟᱯᱮ ᱥᱟᱞᱟᱜ ᱨᱚᱲ ᱨᱚᱲ ᱛᱮ ᱵᱟᱹᱞᱤᱧ ᱵᱩᱡᱷᱟᱹᱣ ᱞᱮᱜᱼᱟ ᱞᱤᱧ 1 ᱜᱷᱚᱱᱴᱟ ᱦᱩᱭᱩᱜ ᱠᱟᱱᱟ᱾ ᱟᱫᱚ ᱵᱟᱹᱞᱤᱧ ᱵᱤᱞᱚᱢ ᱟᱹᱞᱤᱧ ᱱᱟᱦᱟᱜ, ᱱᱤᱛᱚᱜ ᱜᱮ ᱱᱟᱦᱟᱜ ᱵᱚᱱᱫ ᱟᱹᱞᱤᱧ ᱱᱟᱦᱟᱜ᱾ ᱡᱚᱦᱟᱨ ᱜᱮ ᱫᱟᱫᱟ ᱦᱤᱞᱤ, ᱫᱟᱫᱮ, ᱟᱞᱮ ᱫᱚ ᱟᱹᱰᱤ ᱜᱮ ᱟᱹᱵᱤᱱᱟᱜ ᱵᱞᱚᱜ ᱠᱩᱥᱤᱭᱟᱜ ᱜᱮᱭᱟᱞᱤᱧ᱾ ᱟᱹᱰᱤ ᱟᱹᱰᱤ ᱱᱚᱢᱤᱛᱟ ᱴᱩᱰᱩ, ᱟᱹᱰᱤ ᱟᱹᱰᱤ ᱥᱟᱨᱦᱟᱣ᱾ ᱥᱟᱹᱜᱩᱱ ᱧᱤᱫᱟᱹ ᱨᱳᱦᱚᱱ᱾ Good night, bye bye. Rohini, इतना खाओगे तो मोटा होने आप पक्का है, मोटापा कम नहीं होगा। कौन ज्ञान दे रहा है देखो। जिसका खुद का पेट बढ़ रहा है इतना बड़ा। রিয়াকশন পেলে ভালো হতো। আরে হ্যাঁ, অ্যাকচুয়ালি ও আমাকে বলেনি কি প্র্যাঙ্ক করছে। তো প্র্যাঙ্ক কি বলে করে, আগে বল তো। তো বলতো একটু আমি তাহলে তো স্ক্রিপ্টেড প্র্যাঙ্ক হয়ে যাবে। ওটা তো তাহলে স্ক্রিপ্টেড হয়ে যাবে। আমি এটা স্ক্রিপ্টেড করতে চাইনি। अंडमान वाला ब्लॉग बहुत अच्छा है दादा। हाँ, एक्चुअली बहुत मेहनत करना पड़ा था। स्पेसिफिकली हम लोग जितना घूमे हैं, मतलब जितना कम, मतलब जितना घूमे हैं, उससे ज़्यादा हम वीडियो बनाए हैं, ताकि अच्छी तरह से नज़ारा ठीक से दिखा पाए। Bye bye, good night, Rohan, रोशनी, रोहिणी, फौजी वाली वाइफ लाइफस्टाइल। ᱥᱚᱨᱤ ᱫᱟᱫᱟ ᱦᱤᱞᱤ, ᱤᱧ ᱫᱩᱧ ᱦᱤᱞᱤ ᱟᱠᱟ ᱣᱟ ᱛᱮᱧᱟᱝ ᱞᱟᱭᱤᱵᱷ ᱦᱤᱡᱩᱜ ᱟᱹᱵᱤᱱ ᱢᱮᱱᱛᱮ᱾ ᱳᱦᱳ, ᱟᱪᱪᱷᱟ, ᱟᱪᱪᱷᱟ, ᱟᱪᱪᱷᱟ᱾ ᱦᱳᱭ, ᱮᱠᱪᱩᱭᱮᱞᱤ ᱦᱚᱞᱟ ᱨᱮ ᱮᱢ ᱞᱮᱜᱼᱟ ᱞᱤᱧ ᱱᱳᱴᱤᱥ, ᱛᱟᱦᱚᱸ ᱟᱫᱚ ᱟᱹᱞᱤᱧ ᱦᱚᱸ ᱚᱱᱠᱟ, ᱪᱮᱫ ᱞᱟᱹᱭᱟᱞᱤᱧ, ᱥᱮ ᱦᱩᱯᱴᱟᱹ ᱜᱮ ᱢᱟᱱᱮ ᱯᱞᱟᱱ ᱛᱟᱦᱮᱸ ᱞᱮᱱᱟ ᱡᱮ ᱛᱮᱦᱮᱧ ᱦᱤᱡᱩᱜ ᱟᱹᱞᱤᱧ᱾ ᱛᱚ ᱴᱷᱤᱠ ᱜᱮᱭᱟ, ᱪᱮᱫ ᱦᱚᱸ, ᱢᱟᱱᱮ ᱟᱞᱚᱯᱮ ᱟᱹᱲᱤᱥᱚᱜᱼᱟ᱾ ᱱᱚᱝᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱯᱟᱸᱡᱟᱭᱮᱫ ᱞᱤᱧ, ᱱᱚᱣᱟ ᱠᱷᱟᱹᱛᱤᱨ ᱛᱮᱜᱮ ᱦᱮᱡ ᱟᱠᱟᱱᱟᱞᱤᱧ, ᱛᱟᱠᱤ ᱠᱟᱹᱴᱤᱡ ᱪᱩᱞᱩᱝ ᱟᱯᱮ ᱥᱟᱞᱟᱜ ᱨᱚᱯᱚᱲ ᱦᱤᱡᱩᱜ ᱟᱹᱞᱤᱧ᱾ ᱞᱚᱜᱚᱱ ᱞᱚᱜᱚᱱ ᱥᱟᱴᱷᱤ ᱜᱮ ᱥᱮᱴᱮᱨᱚᱜ ᱢᱟ᱾ ᱟᱹᱞᱤᱧ ᱢᱟ ᱟᱥᱟ ᱫᱚᱦᱚ ᱠᱟᱜ ᱞᱤᱧ ᱟᱯᱮ ᱴᱷᱮᱱ ᱠᱚᱜᱮ, ᱡᱚᱛᱚ ᱠᱚ ᱱᱚᱝᱠᱟ ᱜᱚᱲᱚ ᱥᱚᱯᱚᱦᱚᱫ ᱛᱟᱦᱮᱸ ᱞᱮᱠᱷᱟᱱ 100K ᱢᱤᱫᱴᱤᱡ ᱯᱷᱮᱢᱤᱞᱤ ᱵᱮᱱᱟᱭᱟᱵᱚᱱ᱾ ᱛᱚ ᱞᱚᱜᱚᱱ ᱞᱚᱜᱚᱱ ᱱᱚᱝᱠᱟ ᱜᱮ ᱜᱚᱲᱚ ᱥᱚᱯᱚᱦᱚᱫ, ᱠᱚᱢᱮᱱᱴ, ᱞᱟᱭᱤᱠ, ᱠᱚᱢᱮᱱᱴ, ᱥᱮᱭᱟᱨ, ᱟᱨ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ᱾ ᱤᱧ ᱢᱟ ᱱᱤᱛ ᱫᱷᱟᱹᱵᱤᱡ ᱞᱟᱹᱭ ᱜᱮ ᱵᱟᱝ ᱞᱟᱹᱭ ᱟᱠᱟᱫ ᱤᱧ, ᱚᱠᱚᱭ ᱠᱚᱯᱮ ᱱᱟᱣᱟ ᱦᱮᱡ ᱟᱠᱟᱱᱟ, ᱱᱮᱦᱚᱨ ᱛᱟᱦᱮᱱ ᱠᱟᱱᱟ, ᱛᱚ ᱥᱟᱵᱥᱠᱨᱟᱭᱤᱵ ᱦᱚᱴᱚ ᱠᱟᱜ ᱯᱮ᱾ ᱡᱚᱛᱚ ᱦᱚᱲ ᱢᱟ ᱪᱟᱞᱟᱣ ᱦᱩᱭᱱᱟ ᱠᱚ᱾ Have you finished eating? No, not yet. Lakshmi Priya. After live video, we'll have our dinner. ᱦᱳᱭ, ᱢᱟ ᱛᱚᱵᱮ, ᱥᱟᱹᱜᱩᱱ ᱧᱤᱫᱟᱹ, ᱞᱟᱠᱥᱢᱤ ᱯᱨᱤᱭᱟ ᱵᱟᱹᱵᱩ᱾ ᱟᱹᱵᱤᱱᱟᱜ ᱵᱞᱚᱜ ᱟᱹᱰᱤ ᱜᱤᱧ ᱠᱩᱥᱤᱭᱟᱜ ᱫᱟᱫᱟ ᱦᱤᱞᱤ, ᱯᱷੌᱡᱤ ᱣᱟᱭᱤᱯ ᱥᱮ᱾ ᱦᱳᱭ, ᱛᱟᱞᱟ ᱛᱟᱞᱟ ᱨᱮ ᱠᱚᱢᱮᱱᱴ ᱧᱮᱞ ᱟᱠᱟᱫ ᱞᱤᱧ᱾ ᱛᱚ ᱟᱹᱰᱤ ᱟᱹᱰᱤ ᱥᱟᱨᱦᱟᱣ, ᱱᱚᱝᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱟᱹᱰᱤ ᱜᱟᱱ ᱯᱟᱸᱡᱟᱭᱮᱫ ᱞᱤᱧ᱾ ᱱᱚᱢᱤᱛᱟ ᱥᱚᱨᱮᱱ, ᱥᱟᱹᱜᱩᱱ ᱧᱤᱫᱟᱹ ᱫᱤ ᱛᱮᱧᱟᱝ, ᱥᱟᱹᱜᱩᱱ ᱧᱤᱫᱟᱹ᱾ Thank you, ᱟᱹᱰᱤ ᱟᱹᱰᱤ ᱥᱟᱨᱦᱟᱣ ᱟᱹᱞᱤᱧᱟᱜ ᱞᱟᱭᱤᱵᱷ ᱛᱮ ᱦᱤᱡᱩᱜ ᱞᱟᱹᱜᱤᱫ᱾ ᱱᱤᱛᱭᱟᱱᱚᱱᱫᱚ ᱥᱚᱨᱫᱟᱨ, आज के खास स्पेशल दिन में क्या बना है? Fried Chicken, fried rice or chicken? अरे प्लान तो नित्यानंद सरदार, प्लान तो था मैं बिरयानी बनाऊंगा मैं। अरे नित्यानंद, मैं बात करके तुम लोग दोनों को इनवाइट कर सकता हूँ। आओ कभी हमारे, मैं जब बनाऊंगा। बिरयानी खाने तो? हाँ। लेकिन पहले ᱟᱢᱤᱧ ᱡᱚᱢ ᱦᱚᱪᱚᱧ ᱢᱮ, ᱵᱟᱝᱠᱷᱟᱱ ᱦᱟᱹᱵᱤᱡ ᱪᱮᱫ ᱞᱟᱹᱭᱟᱢᱟᱭ᱾ ᱴᱷᱤᱠ, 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 ᱴᱷᱤᱠ᱾ Hello everyone, Deepak, hello. Deepak Kumar Majhi, miss you. Next live ᱨᱮ ᱵᱚᱱ ᱧᱟᱯᱟᱢᱟ᱾ ᱰᱮᱯᱷᱤᱱᱮᱴᱞᱤ, ᱰᱮᱯᱷᱤᱱᱮᱴᱞᱤ᱾ ᱞᱚᱜᱚᱱ ᱜᱮ ᱱᱟᱦᱟᱜ ᱧᱟᱯᱟᱢ ᱟᱵᱚᱱ, ᱡᱮᱢᱛᱤ ᱞᱚᱜᱚᱱ ᱞᱚᱜᱚᱱ 60K ᱥᱮᱴᱮᱨᱚᱜ ᱢᱟ, ᱟᱹᱞᱤᱧ ᱯᱩᱱᱮ ᱞᱟᱭᱤᱵᱷ ᱨᱮ ᱦᱤᱡᱩᱜ ᱟᱹᱞᱤᱧ᱾ ᱦᱳᱭ, ᱟᱹᱞᱤᱧ 10,000, 20,000, 30,000, 40,000᱾ ᱱᱚᱣᱟ 50,000᱾ ᱟᱨ ᱯᱟᱸᱪᱴᱟ ᱠᱚᱨᱮ ᱟᱠᱟᱫ? ᱵᱟᱝᱟ, 10,000 ᱨᱮᱫᱚ ᱵᱟᱞᱟᱝ ᱦᱮᱡ ᱟᱠᱟᱱᱟ᱾ ᱟᱪᱪᱷᱟ, 20᱾ ᱚᱱᱟ ᱴᱟᱭᱤᱢ ᱨᱮᱫᱚ ᱞᱟᱭᱤᱵᱷ ᱚᱯᱥᱚᱱ ᱵᱟᱞᱟᱝ ᱵᱟᱲᱟᱭ ᱞᱮᱜᱼᱟ ᱞᱟᱝ᱾ ᱟᱪᱪᱷᱟ, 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 ᱦᱳᱭ᱾ ᱟᱹᱰᱤ ᱟᱹᱰᱤ ᱵᱟᱹᱞᱤᱧ एकदम, एकदम, नित्यानंद जरूर। पहले इसको मैं खिला दूं, पहले भाभी को खिला दूं, उसके बाद अगर अच्छा लगेगा तो नेक्स्ट में दोनों को बुलाऊंगा, नहीं तो बेइज्जती हो जाएगी। बेइज्जत हो जाएगा। दादा कॉमेडी वीडियो ᱠᱚ ᱵᱮᱱᱟᱣ᱾ ᱦᱳᱭ, ᱱᱚᱢᱤᱛᱟ ᱴᱩᱰᱩ, ᱟᱹᱞᱤᱧᱟᱜ ᱥᱚᱨᱴᱥ ᱨᱮ ᱧᱮᱞ ᱛᱟᱵᱚᱱ ᱢᱮ, ᱯᱩᱨᱟᱹ ᱠᱚᱢᱮᱰᱤ ᱜᱮ ᱢᱮᱱᱟᱜ ᱛᱟᱹᱞᱤᱧᱟ ᱟᱫᱷᱟ᱾ Call you later. Yes, yes, definitely. Actually ᱨᱮ ᱞᱟᱭᱤᱵᱷ ᱠᱷᱚᱱ ᱵᱟᱝ ᱚᱪᱚᱜ ᱥᱟᱱᱟ ᱠᱟᱱᱟ᱾ ᱵᱟᱵᱟ, ᱱᱤᱛᱚᱜ ᱪᱟᱞᱟᱜ ᱢᱮ᱾ ᱟᱹᱞᱤᱧ ᱦᱚᱸ ᱱᱤᱛᱚᱜ ᱱᱚᱜᱼᱚᱭ 50 ᱢᱤᱱᱤᱴ ᱦᱩᱭᱱᱟ᱾ ᱟᱹᱞᱤᱧ ᱵᱷᱟᱹᱵᱤ ᱞᱮᱜᱼᱟ ᱞᱤᱧ ᱟᱫᱷᱟ ᱜᱷᱚᱱᱴᱟ ᱠᱚᱨᱟᱣ ᱟᱹᱞᱤᱧ, ᱠᱤᱱᱛᱩ ᱨᱚᱯᱚᱲ ᱨᱚᱯᱚᱲ ᱛᱮ ᱛᱤᱨᱮ ᱵᱟᱹᱞᱤᱧ ᱵᱟᱲᱟᱭ ᱧᱟᱢ ᱞᱮᱜᱼᱟ ᱞᱤᱧ 1 ᱜᱷᱚᱱᱴᱟ ᱦᱩᱭᱩᱜ ᱞᱟᱹᱜᱤᱫ᱾ ᱛᱚ ᱱᱤᱛᱚᱜ ᱜᱮ ᱱᱟᱜ, ᱦᱳᱭ, ᱱᱤᱛᱚᱜ 9ᱴᱟ ᱞᱮᱠᱷᱟᱱ ᱜᱮ ᱵᱚᱱᱫᱚᱭ ᱟᱹᱞᱤᱧ ᱦᱟᱸᱜ᱾ ᱫᱟᱫᱟ, ᱥᱚᱛᱚ ᱞᱟᱹᱭ ᱢᱮ, ᱞᱟᱭᱤᱵᱷ ᱨᱮ ᱢᱚᱱᱮ ᱢᱮᱱᱟᱜ ᱛᱟᱢᱟ ᱥᱮ ᱦᱤᱞᱤ ᱡᱮ ᱵᱮᱱᱟᱣ ᱠᱟᱜᱼᱟᱭ ᱫᱚ ᱯᱷᱨᱟᱭᱤᱰ ᱨᱟᱭᱤᱥ ᱨᱮ ᱪᱤᱠᱮᱱ ᱨᱮ ᱢᱮᱱᱟᱜᱼᱟ? ᱩᱱᱤ ᱢᱟᱱᱮ ᱟᱢᱟᱜ ᱢᱚᱱᱮ ᱠᱟᱛᱷᱟ ᱫᱚ ᱩᱱᱤ ᱵᱩᱡᱷᱟᱹᱣ ᱧᱟᱢ ᱠᱮᱫᱟᱭ᱾ ᱦᱳᱭ, ᱚᱱᱠᱟ ᱜᱮ᱾ ᱮᱠᱪᱩᱭᱮᱞᱤ ᱱᱤᱛᱚᱜ ᱫᱚ ᱯᱷᱨᱟᱭᱤᱰ ᱨᱟᱭᱤᱥ, ᱢᱟᱱᱮ ᱯᱷᱨᱟᱭᱤᱰ ᱨᱟᱭᱤᱥ ᱫᱚ ᱵᱟᱝᱟ, ᱡᱚᱢ ᱪᱟᱵᱟ ᱠᱮᱜᱼᱟᱭ᱾ ᱡᱚᱢ ᱪᱟᱵᱟ ᱟᱠᱟᱫ ᱞᱤᱧ ᱯᱩᱨᱟᱹ, ᱤᱧ ᱫᱚ ᱵᱮᱥ ᱞᱮᱠᱟ᱾ ᱦᱮᱸ᱾ ᱟᱨ ᱡᱟᱦᱟᱸ ᱠᱟᱹᱴᱤᱡ ᱪᱩᱞᱩᱝ ᱥᱟᱨᱮᱡ ᱞᱮᱜᱼᱟ, ᱩᱱᱤ ᱡᱚᱢ ᱦᱚᱪᱚ ᱠᱟᱹᱫᱤᱧ᱾ ᱟᱨ ᱩᱱᱤ ᱦᱚᱦᱚ ᱠᱤᱫᱤᱧ, ᱩᱱᱤ ᱵᱟᱭ ᱞᱟᱹᱭ ᱠᱮᱜᱼᱟ, "ᱵᱟᱝᱟ, ᱟᱢ ᱟᱜᱮ ᱡᱚᱢ ᱛᱟᱞᱟᱝ ᱢᱮ᱾" ᱟᱫᱚ ᱡᱚᱢ ᱟᱠᱟᱫ ᱤᱧ ᱨᱟᱠᱷᱟ ᱞᱮᱠᱟ ᱯᱩᱨᱟᱹ ᱡᱚᱢ ᱦᱩᱭ ᱠᱟᱱᱟ᱾ ᱟᱨ ᱱᱤᱛᱚᱜ ᱫᱚ ᱡᱤᱞ ᱢᱮᱱᱟᱜᱼᱟ, ᱱᱤᱛᱚᱜ ᱫᱚ ᱢᱟᱝᱥᱚ ᱢᱩᱲᱤ, ᱱᱤᱛᱚᱜ ᱫᱚ ᱵᱟᱨᱤᱯᱚᱫᱟ ᱥᱴᱟᱭᱤᱞ ᱨᱮ ᱡᱚᱢᱟᱵᱚᱱ᱾ ᱦᱳᱭ, ᱩᱱᱤ ᱫᱚ ᱢᱩᱲᱤ ᱡᱚᱢᱟᱭ, ᱤᱧ ᱫᱚ ᱧᱮᱞ ᱪᱮᱫ ᱡᱚᱢᱟᱹᱧ ᱦᱟᱸᱜ᱾ ᱱᱤᱛᱚᱜ ᱰᱟᱭᱮᱴ ᱨᱮ᱾ ᱟᱯᱮ ᱢᱚᱴᱟ ᱢᱮᱛᱟᱭ ᱠᱟᱱᱟ ᱯᱮ, ᱟᱹᱲᱤᱥᱚᱜ ᱠᱟᱱᱟ, ᱚᱱᱟ ᱠᱷᱟᱹᱛᱤᱨ ᱵᱟᱭ ᱡᱚᱢᱟ᱾ ᱠᱟᱫᱟ᱾ JB Star Official ᱵᱟᱝᱟ, ᱡᱚᱢᱟᱭ ᱦᱟᱸᱜ᱾ ᱩᱱᱤ ᱫᱚ ᱟᱡᱟᱜ ᱪᱮᱫ ᱠᱚᱪᱚᱝ ᱯᱟᱜᱽᱞᱤ ᱜᱮᱭᱟ, ᱪᱮᱫ ᱠᱚᱪᱚᱝ ᱵᱮᱱᱟᱣ ᱜᱮᱭᱟ, ᱡᱚᱢ ᱜᱮᱭᱟ᱾ ᱫᱟᱫᱟ, ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱡᱟ᱾ ᱨᱟᱢᱟᱭᱚᱬ ᱪᱟᱵᱟᱭᱮᱱᱟ, ᱱᱩᱭ ᱱᱤᱛᱚᱜ ᱠᱩᱞᱤ ᱞᱤᱧᱟ᱾ ᱛᱚ ᱴᱷᱤᱠ ᱜᱮᱭᱟ, ᱟᱞᱚᱢ ᱟᱹᱲᱤᱥᱚᱜᱼᱟ᱾ ᱟᱹᱞᱤᱧᱟᱜ ᱟᱹᱛᱩ ᱫᱤᱥᱚᱢ ᱫᱚ ᱱᱟᱣᱟ ᱦᱩᱭ ᱫᱟᱲᱮᱭᱟᱜᱼᱟ᱾ ᱳᱭᱮᱥᱴ ᱵᱮᱝᱜᱚᱞ, ᱟᱨ ᱤᱧ ᱫᱚ ᱩᱲᱤᱥᱥᱟ ᱠᱷᱚᱱ, ᱵᱟᱞᱮᱥᱚᱨ ᱠᱷᱚᱱ᱾ ᱦᱳᱭ᱾ ᱯᱩᱨᱟᱹ ᱰᱤᱴᱮᱞ ᱵᱷᱤᱰᱤᱭᱳ ᱟᱹᱞᱤᱧᱟᱜ ᱯᱞᱮ ᱞᱤᱥᱴ ᱨᱮ Q&A video ᱢᱮᱱᱟᱜᱼᱟ᱾ ᱚᱠᱚᱭ ᱠᱚᱯᱮ ᱱᱟᱣᱟ ᱦᱮᱡ ᱟᱠᱟᱱᱟ, ᱯᱩᱨᱟᱹ ᱟᱹᱞᱤᱧᱟᱜ ᱞᱟᱭᱤᱯᱷ ᱦᱤᱥᱴᱨᱤ ᱯᱩᱨᱟᱹ ᱵᱟᱰᱟᱭ ᱧᱟᱢᱟ ᱯᱮ᱾ ᱟᱞᱚᱢ ᱟᱹᱲᱤᱥᱚᱜᱼᱟ, ᱠᱚᱢᱮᱰᱤ ᱠᱮᱜ ᱤᱧ ᱵᱤᱞᱠᱟ᱾ ᱡᱚᱦᱟᱨ ᱜᱮ᱾ ᱮᱠᱪᱩᱭᱮᱞᱤ ᱤᱧ ᱫᱚ ᱱᱚᱝᱠᱟ ᱜᱮ ᱤᱭᱩᱡᱩᱣᱟᱞᱤ ᱠᱚᱢᱮᱰᱤ ᱜᱮ ᱛᱚ, ᱦᱚᱯᱴᱮ ᱜᱮ ᱟᱫᱚ ᱟᱹᱛᱩ ᱫᱤᱥᱚᱢ ᱠᱩᱞᱤ ᱠᱤᱫᱤᱧᱟ ᱛᱚ, ᱵᱟᱠᱷᱟᱱ ᱚ, ᱚᱱᱟ ᱠᱟᱹᱢᱤ ᱪᱟᱵᱟ ᱟᱠᱟᱢ? ᱦᱮᱸ, ᱮᱠᱫᱚᱢ ᱯᱩᱨᱟᱹ᱾ ᱟᱹᱱᱤ᱾ ᱮᱠᱫᱚᱢ ᱯᱩᱨᱟᱹ ᱞᱟᱡ ᱯᱩᱨᱟᱹ ᱯᱷᱩᱞ ᱟᱠᱟ ᱢᱮᱱᱟᱜᱼᱟ᱾ ᱟᱹᱵᱤᱱᱟᱜ ᱠᱚᱢᱮᱰᱤ ᱵᱷᱤᱰᱤᱭᱳ ᱟᱹᱰᱤ ᱜᱮᱞᱮ ᱠᱩᱥᱤᱭᱟᱜᱼᱟ᱾ ᱟᱹᱰᱤ ᱟᱹᱰᱤ ᱥᱟᱨᱦᱟᱣ ᱱᱚᱢᱤᱛᱟ ᱴᱩᱰᱩ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱠᱚᱣᱟᱜ ᱜᱚᱲᱚ ᱥᱚᱯᱚᱦᱚᱫ ᱢᱮᱱᱟᱜᱼᱟ᱾ ᱟᱨ ᱢᱤᱫᱴᱤᱡ ᱠᱚᱢᱮᱰᱤ ᱵᱷᱤᱰᱤᱭᱳ ᱢᱮᱱᱟᱜᱼᱟ, ᱟᱹᱣᱨᱤ ᱟᱲᱟᱜᱟᱞᱤᱧ, ᱥᱩᱴᱤᱝ ᱟᱠᱟᱫ ᱞᱤᱧ, ᱚᱱᱟ ᱮᱰᱤᱴ ᱟᱹᱣᱨᱤ ᱦᱩᱭᱩᱜᱼᱟ᱾ ᱢᱟᱱᱮ ᱮᱠᱪᱩᱭᱮᱞᱤ ᱵᱟᱨ ᱦᱚᱲ ᱚᱠᱛᱚ ᱜᱮ ᱵᱟᱹᱞᱤᱧ ᱧᱟᱢᱮᱫᱼᱟ ᱞᱤᱧ ᱵᱷᱤᱰᱤᱭᱳ ᱵᱮᱱᱟᱣ ᱞᱟᱹᱜᱤᱫ᱾ ᱱᱩᱭ ᱜᱮ ᱡᱟᱦᱟᱸ ᱵᱮᱱᱟᱣᱮᱫᱼᱟ, ᱚᱠᱛᱚ ᱧᱟᱢᱮᱫ ᱠᱷᱟᱱ ᱜᱮ ᱮᱰᱤᱴ ᱠᱟᱛᱮ ᱟᱲᱟᱜᱮᱜᱼᱟᱭ᱾ ᱤᱧ ᱢᱟ ᱴᱳᱴᱟᱞᱤ ᱜᱮ ᱵᱟᱝ ᱜᱚᱲᱚ ᱫᱟᱲᱮᱭᱟᱭ ᱠᱟᱹᱱᱟᱹᱧ᱾ It's all right, Lakshmi Priya जी। हाँ, एक्चुअली क्या करें, उसका एग्जाम भी है, जाने का मन नहीं है, तो चलता है कभी कभी। अच्छा है, हम लोग को बहुत पसंद करता है, तो मतलब एक रिलेशन बन गया है। ᱫᱟᱫᱟ ᱦᱤᱞᱤ, ᱠᱩᱪ ᱟᱞᱟᱜᱽ ᱵᱷᱤᱰᱤᱭᱳ ᱟᱹᱜᱩᱭ ᱵᱤᱱ, ᱡᱮᱢᱚᱱ ᱡᱷᱚᱛᱚ ᱦᱚᱲ ᱧᱮᱞ ᱞᱟᱹᱜᱤᱫ ᱮᱠᱥᱟᱭᱴᱮᱰ ᱛᱟᱦᱮᱱᱟ᱾ ᱥᱚᱨᱮᱥ ᱢᱟᱹᱥᱤ, ᱟᱢ ᱜᱮ ᱥᱟᱡᱮᱥᱴ ᱢᱮ, ᱞᱟᱹᱭ ᱢᱮ᱾ ᱟᱹᱞᱤᱧ ᱡᱩᱫᱤ ᱟᱯᱮ ᱴᱷᱮᱱ ᱢᱟ ᱚᱱᱟ ᱜᱮ ᱞᱟᱹᱭ ᱟᱹᱞᱤᱧ ᱡᱮ ᱪᱮᱫ ᱥᱟᱡᱮᱥᱴ ᱫᱟᱲᱮᱭᱟᱜᱼᱟ ᱯᱮ? ᱟᱹᱞᱤᱧ ᱡᱩᱫᱤ ᱚᱱᱟ ᱵᱷᱟᱹᱵᱤ ᱟᱹᱞᱤᱧ, ᱟᱹᱞᱤᱧ ᱪᱮᱞᱮᱧᱡᱽ ᱦᱤᱥᱟᱹᱵ ᱛᱮ ᱦᱟᱛᱟᱣ ᱟᱹᱞᱤᱧ, ᱱᱤᱦᱟᱹᱛ ᱴᱨᱟᱭ ᱟᱹᱞᱤᱧ᱾ ᱟᱯᱮ ᱠᱚᱢᱮᱱᱴ ᱨᱮ ᱞᱟᱹᱭ ᱛᱟᱵᱚᱱ ᱯᱮ ᱡᱮ ᱯᱟᱹᱪᱷᱞᱟᱹ ᱨᱮ, ᱦᱤᱞᱤ ᱵᱷᱩᱛ ᱟᱢ ᱯᱟᱹᱪᱷᱞᱟᱹ ᱨᱮ᱾ ᱤᱭᱟᱹ, ᱟᱞᱚᱢ ᱢᱮᱛᱟᱭᱟ, ᱱᱩᱭ ᱵᱚᱛᱚᱨᱚᱜ ᱜᱮᱭᱟᱭ᱾ ᱧᱮᱞ ᱢᱮ, ᱟᱢᱟᱜ ᱚᱱᱟ ᱥᱟᱭᱤᱰ ᱨᱮ ᱧᱮᱞ ᱢᱮ, ᱡᱟᱱᱞᱟ ᱢᱮᱱᱟᱜᱼᱟ ᱥᱮ ᱡᱷᱚᱨᱠᱟ? ᱚᱱᱟ ᱡᱷᱚᱨᱠᱟ ᱠᱷᱚᱱ ᱧᱮᱞ ᱢᱮ, ᱚᱠᱚᱭ ᱪᱚ ᱛᱤᱸᱜᱩ ᱟᱠᱟᱱᱟᱭ᱾ ᱦᱮᱸ᱾ ᱠᱚᱭᱚᱜ ᱢᱮ ᱢᱤᱫ ᱡᱚᱠᱷᱟ᱾ ᱦᱟᱭ ᱢᱮᱛᱟᱭᱟᱢ ᱠᱟᱱᱟᱭ᱾ ᱯᱩᱡᱟ᱾ ᱯᱩᱸᱰ ᱥᱟᱹᱲᱤ ᱦᱚᱨᱚᱜ ᱟᱠᱟᱫ, ᱧᱮᱞ ᱢᱮ, ᱩᱵ ᱠᱚ ᱠᱷᱩᱞᱟᱹᱣ ᱢᱮᱱᱟᱜᱼᱟ᱾ ᱛᱮᱦᱮᱧ ᱫᱚ ᱦᱟᱛᱟᱣ ᱢᱮᱭᱟᱭ ᱱᱟᱦᱟᱜ᱾ ᱠᱩᱠᱢᱩ ᱨᱮ ᱦᱤᱡᱩᱜ ᱛᱟᱢᱟᱭ ᱱᱟᱦᱟᱜ᱾ ᱵᱚᱴᱚᱞ ᱧᱩᱨ ᱮᱱᱟ᱾ ᱦᱳᱭ, ᱟᱹᱞᱤᱧ ᱴᱷᱮᱱ ᱫᱚ ᱵᱚᱦᱩᱛ ᱪᱟᱞᱟᱜ ᱠᱟᱱᱟ ᱱᱟᱦᱟᱜ ᱟᱢ ᱴᱷᱮᱱ ᱱᱟᱜ᱾ ᱤᱧ ᱵᱷᱮᱡᱟᱭ ᱤᱧ ᱦᱟᱸᱜ᱾ ᱛᱚ ᱢᱟ ᱛᱚᱵᱮ ᱟᱹᱰᱤ ᱟᱹᱰᱤ ᱥᱟᱨᱦᱟᱣ᱾ ᱟᱨ ᱪᱮᱫ ᱞᱟᱹᱭᱟᱞᱤᱧ, ᱱᱚᱜᱼᱚᱭ 1 ᱜᱷᱚᱱᱴᱟ ᱦᱩᱭᱩᱜ ᱞᱟᱹᱜᱤᱫ ᱱᱟᱦᱟᱜ, ᱱᱤᱛᱚᱜ ᱜᱮ ᱱᱟᱦᱟᱜ ᱟᱹᱞᱤᱧ ᱱᱚᱣᱟ ᱵᱷᱤᱰᱤᱭᱳ ᱱᱟᱦᱟᱜ ᱢᱩᱪᱟᱹᱫ ᱞᱟᱹᱜᱤᱫ ᱞᱤᱧ᱾ ᱛᱚ ᱢᱮᱱ ᱯᱟᱨᱯᱚᱥ ᱢᱟ ᱵᱟᱲᱟᱭ ᱜᱮᱭᱟ ᱯᱮ, ᱚᱠᱚᱭ ᱠᱚᱯᱮ ᱱᱤᱛ ᱫᱷᱟᱹᱵᱤᱡ ᱧᱮᱞᱮᱜᱼᱟ ᱯᱮ ᱵᱷᱤᱰᱤᱭᱳ, ᱟᱨ ᱢᱟᱱᱮ ᱧᱮᱞ ᱠᱟᱛᱮ ᱟᱯᱮ ᱠᱚᱣᱟᱜ ᱢᱤᱫᱴᱟᱝ ᱜᱮ ᱡᱤᱱᱤᱥ ᱞᱟᱹᱭᱟᱹᱧ, ᱟᱹᱰᱤ ᱟᱹᱰᱤ ᱥᱟᱨᱦᱟᱣ ᱟᱯᱮ ᱠᱚᱣᱟᱜ ᱠᱚᱢᱮᱱᱴ ᱟᱨ ᱟᱯᱮ ᱠᱚᱣᱟᱜ ᱥᱚᱨᱮᱥ ᱫᱩᱞᱟᱹᱲ ᱮᱢ ᱠᱟᱜ ᱞᱤᱧᱟ ᱯᱮ, ᱱᱚᱝᱠᱟ ᱜᱮ ᱟᱥᱟᱭᱟᱞᱤᱧ ᱢᱟᱲᱟᱝ ᱥᱮᱱ ᱦᱚᱸ ᱮᱢ ᱤᱫᱤ ᱞᱤᱧ ᱯᱮ᱾ ᱟᱨ ᱪᱮᱫ ᱞᱟᱹᱭᱟᱞᱤᱧ, ᱠᱩᱥᱤ ᱜᱮ ᱵᱩᱡᱷᱟᱹᱣ ᱜᱮᱭᱟᱞᱤᱧ, ᱡᱮᱛᱮ ᱫᱮᱠᱷᱟᱜ ᱜᱮᱭᱟ ᱯᱮ᱾ ᱢᱤᱫ ᱦᱚᱲ ᱞᱟᱹᱭᱮᱫ ᱛᱟᱦᱮᱱᱟ ᱡᱮ ᱛᱤᱱᱟᱹᱜ ᱯᱩᱭᱥᱟᱹ ᱧᱟᱢᱮᱜᱼᱟ ᱵᱤᱱ? ᱯᱩᱭᱥᱟᱹ ᱥᱟᱹᱨᱤᱜᱮ ᱟᱹᱞᱤᱧ ᱤᱱᱟᱹᱝ ᱵᱟᱹᱞᱤᱧ ᱧᱟᱢᱮᱜᱼᱟ ᱞᱤᱧ, ᱡᱮᱛᱠᱮ ᱟᱞᱜᱟ ᱦᱚᱲ ᱧᱟᱢᱮᱜᱼᱟ ᱠᱚ ᱠᱤ ᱚᱠᱚᱭ ᱠᱚ ᱧᱟᱢᱮᱜᱼᱟ ᱠᱚ, ᱠᱤᱱᱛᱩ ᱪᱮᱫ ᱞᱟᱹᱭ ᱜᱮᱭᱟ ᱠᱚ, ᱢᱤᱫᱴᱤᱡ ᱨᱟᱹᱥᱠᱟᱹ ᱵᱩᱡᱷᱟᱹᱣ ᱜᱮᱭᱟᱞᱤᱧ, ᱟᱯᱮ ᱠᱚ ᱨᱚᱲ ᱜᱮᱭᱟ ᱯᱮ, ᱟᱯᱮ ᱠᱚ ᱫᱩᱞᱟᱹᱲ ᱮᱢᱚᱜ ᱜᱮᱭᱟ ᱯᱮ, ᱵᱟᱥ ᱚᱱᱟᱜᱮ ᱢᱤᱫᱴᱤᱡ, ᱱᱚᱜᱼᱚᱭ ᱚᱱᱟᱜᱮ 50K subscriber ᱥᱮᱴᱮᱨᱮᱱ ᱛᱟᱹᱞᱤᱧᱟ, ᱧᱮᱞ ᱯᱮ ᱟᱹᱞᱤᱧᱟᱜ 50K ᱦᱚᱸ ᱵᱟᱝ ᱪᱟᱞᱟᱜ ᱜᱮᱭᱟ᱾ ᱛᱚ ᱤᱭᱩᱡᱩᱣᱟᱞᱤ ᱟᱹᱞᱤᱧᱟᱜ ᱵᱷᱤᱰᱤᱭᱳ ᱟᱹᱰᱤ ᱠᱚᱢ ᱜᱮ ᱧᱮᱞ ᱜᱮᱭᱟ ᱠᱚ, ᱠᱤᱱᱛᱩ ᱨᱮᱜᱩᱞᱟᱨ ᱧᱮᱞ ᱜᱮᱭᱟ ᱠᱚ᱾ ᱚᱱᱟᱜᱮ ᱟᱹᱞᱤᱧ ᱟᱥᱟᱭᱟᱞᱤᱧ ᱡᱮ ᱡᱮᱛᱠᱤ ᱧᱮᱞ ᱜᱮᱭᱟ ᱯᱮ, ᱟᱹᱰᱤ ᱠᱩᱥᱤ ᱜᱮ ᱢᱟᱱᱮ ᱫᱩᱞᱟᱹᱲ ᱮᱢᱚᱜ ᱜᱮᱭᱟ ᱯᱮ᱾ ᱛᱚ ᱢᱟ ᱟᱹᱰᱤ ᱱᱚᱝᱠᱟ ᱜᱮ ᱮᱢ ᱤᱫᱤ ᱞᱤᱧ ᱯᱮ᱾ ᱟᱨ ᱪᱮᱫ ᱞᱟᱹᱭᱟᱞᱤᱧ, ᱨᱩᱥᱤᱠᱟ ᱢᱚᱱᱮ ᱚᱯᱷᱤᱥᱤᱭᱟᱞ, ᱫᱟᱫᱟ ᱦᱤᱞᱤ, love from Jammu and Kashmir. ᱟᱨᱮ ᱵᱟᱯ ᱨᱮ, ᱟᱹᱰᱤ ᱟᱹᱰᱤ ᱥᱟᱨᱦᱟᱣ ᱡᱚᱢᱢᱩ ᱟᱨ ᱠᱟᱥᱢᱤᱨ ᱠᱷᱚᱱ, ᱟᱹᱰᱤ ᱟᱹᱰᱤ ᱥᱟᱨᱦᱟᱣ᱾ ᱥᱩᱡᱟᱛᱟ ᱢᱩᱨᱢᱩ, ᱦᱮᱞᱳ᱾ ᱦᱮᱞᱳ᱾ ᱱᱩᱠᱤᱱ ᱫᱚ ᱤᱭᱩᱡᱩᱣᱟᱞᱤ ᱠᱚᱢᱮᱱᱴ ᱵᱟᱲᱟᱭ ᱜᱮᱭᱟ᱾ ᱱᱮᱠᱥᱴ ᱥᱟᱱᱰᱮ ᱞᱟᱭᱤᱵᱷ᱾ ᱵᱷᱤᱰᱤᱭᱳ ᱦᱩᱭᱩᱜᱼᱟ ᱪᱮ ᱵᱟᱝ ᱫᱟᱫᱟ ᱦᱤᱞᱤ? ᱮᱠᱪᱩᱭᱮᱞᱤ ᱨᱮᱜᱩᱞᱟᱨ ᱢᱟ ᱴᱳᱴᱟᱞᱤ ᱵᱟᱹᱞᱤᱧ ᱦᱮᱡ ᱫᱟᱲᱮᱭᱟᱜ ᱠᱟᱱᱟᱞᱤᱧ, ᱢᱟᱱᱮ ᱵᱟᱲᱟᱭ ᱜᱮᱭᱟᱞᱤᱧ ᱨᱮᱜᱩᱞᱟᱨ ᱦᱮᱡ ᱞᱮᱠᱷᱟᱱ ᱡᱚᱛᱚ ᱦᱚᱲ ᱥᱟᱞᱟᱜ ᱨᱚᱯᱚᱲᱟᱵᱚᱱ, ᱡᱚᱛᱚ ᱦᱚᱲ ᱥᱟᱞᱟᱜ᱾ ᱮᱠᱪᱩᱭᱮᱞᱤ ᱤᱧ ᱚᱠᱛᱚ ᱵᱟᱝ ᱧᱟᱢ ᱫᱤᱧ᱾ ᱤᱧ ᱛᱮᱦᱮᱧ ᱧᱟᱢ ᱟᱠᱟᱫ ᱤᱧ, ᱞᱟᱸᱜᱟ ᱛᱟᱦᱮᱸ ᱞᱤᱧ᱾ ᱡᱚᱥᱢᱤ ᱢᱟᱱᱰᱤ ᱢᱤᱫᱴᱤᱡ, ᱦᱮᱞᱳ, ᱡᱚᱦᱟᱨ ᱜᱮ᱾ ᱞᱟᱸᱜᱟ ᱛᱟᱦᱮᱸ ᱞᱤᱧ, ᱛᱟᱦᱚᱸ ᱤᱧ ᱢᱟᱱᱮ ᱠᱷᱟᱹᱞᱤ ᱱᱚᱜᱼᱚᱭ ᱱᱤᱛᱚᱜ ᱮᱱᱟᱨᱡᱤ, ᱩᱱᱤ ᱦᱤᱡᱩᱜ ᱞᱟᱦᱟ ᱨᱮᱜᱮ ᱞᱟᱹᱭᱮᱫ ᱛᱟᱦᱮᱱᱮ ᱡᱮ ᱱᱤᱛᱚᱜ ᱜᱮ ᱰᱟᱣᱩᱱ ᱟᱠᱟᱱᱟ ᱮᱱᱟᱨᱡᱤ, ᱡᱮᱢᱛᱤ ᱠᱚᱢᱮᱱᱴ ᱟᱠᱟᱱᱟ ᱯᱩᱨᱟᱹ ᱮᱱᱟᱨᱡᱤ ᱚᱯᱚᱜ ᱛᱟᱭᱟ᱾ ᱚᱱᱚᱜ ᱛᱟᱢᱟ᱾ ᱚᱦᱚ, ᱚᱱᱚᱜ ᱛᱟᱭᱟ, ᱥᱚᱨᱤ, ᱦᱮᱴ, ᱪᱮᱫ ᱠᱚ ᱞᱟᱹᱭ ᱤᱧ ᱦᱚᱸ ᱵᱟᱝ ᱵᱟᱰᱟᱭ᱾ Grandfather and mother-in-law, where is your house? Grandfather and mother-in-law. भाई, ये क्या रिलेशनशिप बनाए हो? First make correct the sentence. Grandfather and mother-in-law. Father-in-law and mother-in-law. If you want to be our son-in-law, then first correct the sentence. Night official. JB Star Official. ᱟᱹᱵᱤᱱᱟᱜ ᱮᱡᱽ? ᱮᱡᱽ ᱫᱚ ᱵᱟᱠᱚ ᱞᱟᱹᱭᱟ ᱠᱚ᱾ ᱵᱟᱠᱚ ᱞᱟᱹᱭᱟ᱾ ᱤᱧ ᱫᱚ ᱦᱟᱲᱟᱢ ᱮᱱᱟᱹᱧ, 40 ᱯᱞᱟᱥ ᱪᱟᱹᱞᱩᱜ ᱠᱟᱱ ᱛᱤᱧᱟᱹ᱾ ᱤᱧᱟᱹᱜ ᱫᱚ 40 ᱟᱨ ᱤᱧᱟᱹᱜ ᱫᱚ 37᱾ ᱥᱟᱞᱚ ᱵᱮᱥᱨᱟ, ᱦᱮ ᱫᱟᱫᱟ ᱦᱤᱞᱤ, ᱦᱮᱞᱳ ᱵᱤᱴᱤ᱾ ᱫᱤᱯᱚᱠ ᱠᱩᱢᱟᱨ ᱢᱟᱹᱡᱷᱤ, no problem. Okay, thank you. তোমাদেরকে যদি হরর চ্যালেঞ্জ দেওয়া হয় তো করতে পারবে? কেমন চ্যালেঞ্জ একটু শুনি। এখনো কি যাবো? হ্যাঁ। ওটা কি ᱧᱩᱛ ᱨᱮ ᱪᱮᱫ ᱞᱟᱹᱭ ᱜᱮᱭᱟ ᱠᱚ? আরে ভূত দেখাতে বেরোবো। না, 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 ও চ্যালেঞ্জ আমি অ্যাকসেপ্টই করবো না। ওটা সির্ফ প্রাঙ্কই, মানে কি ওটা স্ক্রিপ্টেডই থাকে, কিউঁকি কেউ লাইট ধরে, কেউ ভূত দেখতে যায় না, ফার্স্ট অফ অল তো। ভূত আসবেও না। হ্যাঁ। রেগুলার লাইভ ᱫᱚ ᱢᱚᱡᱟ ᱵᱟᱭ ᱦᱤᱡᱩᱜᱼᱟ᱾ ᱦᱳᱭ, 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 ᱴᱷᱤᱠ, ᱴᱷᱤᱠ᱾ ᱱᱚᱣᱟ ᱦᱚᱸ ᱢᱤᱫᱴᱤᱡ ᱯᱚᱭᱮᱱᱴ᱾ ᱪᱮᱫ ᱞᱮᱠᱟ ᱢᱮᱱᱟᱜ ᱵᱤᱱᱟ ᱫᱟᱫᱟ ᱦᱤᱞᱤ? ᱯᱩᱨᱟᱹ ᱵᱮᱥ ᱞᱮᱠᱟ ᱜᱮ ᱢᱮᱱᱟᱜ ᱞᱤᱧᱟ᱾ ᱥᱟᱞᱚ ᱯᱷᱟᱣᱡᱤ ᱣᱟᱭᱤᱯ ᱞᱟᱭᱤᱯᱷᱥᱴᱟᱭᱤᱞ, ᱞᱟᱵᱷ ᱯᱷᱨᱚᱢ ᱫᱤᱞᱞᱤ᱾ ᱟᱨᱮ ᱵᱟᱯᱨᱮ, ᱫᱤᱞᱞᱤ ᱠᱷᱚᱱ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱵᱟᱯᱨᱮ, ᱫᱤᱞᱞᱤ, ᱡᱟᱢᱢᱩ ᱠᱟᱥᱢᱤᱨ ᱠᱷᱚᱱ, ᱟᱱᱰᱟᱢᱟᱱ ᱠᱷᱚᱱ ᱦᱚᱸ ᱢᱤᱫ ᱦᱚᱲ ᱧᱮᱞ ᱜᱮᱭᱟ ᱠᱚ, ᱛᱚ ᱟᱹᱰᱤ ᱟᱹᱰᱤ ᱨᱟᱹᱥᱠᱟᱹ ᱵᱩᱡᱷᱟᱹᱣ ᱜᱮᱭᱟᱞᱤᱧ᱾ ᱟᱹᱰᱤ ᱡᱷᱟᱠᱟᱥ ᱵᱤᱱ ᱧᱮᱞᱚᱜ ᱠᱟᱱᱟ, ᱛᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ Thank you. ᱵᱮᱥ ᱵᱩᱡᱷᱟᱹᱣᱮᱱᱟ ᱟᱹᱵᱤᱱ ᱥᱟᱶ, ᱟᱹᱰᱤ ᱟᱹᱰᱤ ᱥᱟᱨᱦᱟᱣ, ᱟᱹᱰᱤ ᱟᱹᱰᱤ, ᱢᱟᱱᱮ ᱪᱮᱫ ᱞᱟᱹᱭ ᱜᱮᱭᱟ ᱠᱚ, ᱤᱱᱥᱴᱟ তে বলবো। ওকে, ওকে, হ্যাঁ, হ্যাঁ, এখানে বলো না, ভেবে চিন্তে। হ্যাঁ, ঠিক, একদম। ইনস্টা তেই মেসেজ করো, চ্যাটিং করকে বলবো। হ্যালো, কেমন আছে? একদম 57 আছে, তাড়াতাড়ি আমি 1 ঘন্টাতেই চলে যাব। Love challenge, what about it? আচ্ছা, এটা চ্যালেঞ্জ ভিডিও। হ্যাঁ, হ্যাঁ, হ্যাঁ। কি বুঝলে বলো তো? ᱢᱟᱱᱮ ᱱᱚᱝᱠᱟ ᱛᱤᱸᱜᱩ ᱠᱚᱜ ᱟᱢ, ᱤᱧ ᱞᱟᱸᱫᱟ ᱦᱚᱪᱚ ᱢᱤᱧ᱾ ᱟᱪᱪᱷᱟ, ᱟᱪᱪᱷᱟ᱾ ᱦᱮᱞᱟ, ᱢᱟᱱᱮ ᱟᱢ ᱡᱟᱛᱮ ᱵᱟᱝ ᱞᱟᱸᱫᱟᱭᱟᱢ᱾ ᱳᱠᱮ᱾ Try not. ᱴᱷᱤᱠ ᱜᱮᱭᱟ, ᱯᱨᱚᱛᱷᱚᱢ ᱯᱩᱡᱟ᱾ ᱟᱢ ᱦᱤᱡᱩᱜ ᱢᱮ ᱱᱚᱰᱮ, ᱥᱟᱶᱛᱮ ᱯᱮ ᱦᱚᱲ ᱛᱮ ᱵᱮᱱᱟᱣ ᱟᱵᱚᱱ, ᱦᱮᱞᱟ᱾ ᱫᱮᱞᱟ, ᱟᱨᱚ ᱢᱚᱡᱟ ᱦᱤᱡᱩᱜᱼᱟ᱾ I am from Bankura. Okay, thank you very much. Bankura ᱱᱟ, ᱵᱟᱸᱠᱩᱲᱟ᱾ ᱳ, ᱱᱚᱣᱟ ᱟᱞᱮ ᱩᱲᱤᱥᱥᱟ ᱨᱮᱫᱚ ᱱᱚᱣᱟ ᱫᱚ ᱵᱟᱲᱟᱭᱟᱠᱚ ᱵᱟᱸᱠᱩᱲᱟ᱾ ᱦᱮᱞᱟ, ᱠᱤᱱᱛᱩ ᱳᱭᱮᱥᱴ ᱵᱮᱝᱜᱚᱞ ᱨᱮᱫᱚ ᱦᱚᱲ ᱫᱚ ᱵᱟᱸᱠᱩᱲᱟ᱾ ᱵᱟᱸᱠᱩᱲᱟ᱾ ᱳᱨᱚᱠᱚᱢ ᱵᱟᱸᱠᱩᱲᱟ ᱱᱟ, ᱵᱟᱸᱠᱩᱲᱟ᱾ ᱵᱟᱸᱠᱩᱲᱟ, ᱵᱟᱸᱠᱩᱲᱟ᱾ ᱦᱮᱞᱟ, ᱛᱚ ᱱᱚᱣᱟ ᱱᱤᱭᱮ ᱜᱮ ᱟᱹᱰᱤ ᱜᱟᱱ, ᱟᱹᱰᱤ ᱜᱟᱱ ᱠᱚᱢᱮᱰᱤ ᱜᱮᱭᱟᱞᱮ᱾ ᱮᱠᱪᱩᱭᱮᱞᱤ ᱵᱤᱦᱟᱭᱤᱱᱰ ᱫᱟ ᱥᱤᱱ ᱟᱹᱞᱤᱧ ᱡᱮᱛᱮ ᱵᱞᱚᱜ ᱠᱚ ᱵᱮᱱᱟᱣ ᱜᱮᱭᱟᱞᱤᱧ ᱥᱮ, ᱱᱚᱣᱟ ᱠᱚ ᱡᱩᱫᱤ ᱫᱮᱠᱷᱟᱭᱟᱞᱤᱧ ᱥᱮ, ᱢᱟᱱᱮ ᱟᱨᱚ ᱞᱟᱸᱫᱟ ᱞᱟᱸᱫᱟ ᱛᱮ ᱜᱩᱡᱩᱜᱼᱟ ᱯᱮ᱾ Love from Odisha, Mayurbhanj, Rairangpur. Thank you, thank you. Rairangpur ᱛᱚ ᱟᱞᱚᱵᱤᱱ ᱞᱟᱹᱭᱟ, ᱪᱷᱳᱴᱟ ᱠᱟᱛᱮ ᱦᱮᱡ ᱟᱠᱟᱱᱟᱞᱤᱧ᱾ ᱫᱟᱫᱟ ᱨᱮ ᱦᱤᱞᱤ, ᱟᱹᱵᱤᱱ ᱫᱚ ᱚᱲᱟᱜ ᱚᱠᱟᱨᱮ? ᱥᱟᱞᱚ ᱵᱮᱥᱨᱟ ᱟᱹᱞᱤᱧᱟᱜ Q&A video play list ᱨᱮ ᱪᱟᱞᱟᱣ ᱠᱟᱛᱮ ᱯᱩᱨᱟᱹ ᱧᱮᱞ ᱵᱤᱱ, ᱯᱩᱨᱟᱹ ᱵᱟᱰᱟᱭ ᱫᱟᱲᱮᱭᱟᱜᱼᱟ ᱵᱤᱱ ᱟᱹᱞᱤᱧᱟᱜ ᱚᱠᱟᱨᱮ, ᱢᱟᱱᱮ ᱟᱹᱞᱤᱧᱟᱜ ᱟᱹᱛᱩ ᱫᱤᱥᱚᱢ ᱫᱚ᱾ ᱟᱞᱮ ᱫᱤᱞᱞᱤ ᱥᱮᱫ ᱫᱟᱬᱟᱱ ᱦᱤᱡᱩᱜ ᱵᱤᱱ ᱫᱟᱫᱟ, ᱯᱞᱤᱡ᱾ ᱠᱩᱛᱩᱵ ᱢᱤᱱᱟᱨ, ᱞᱟᱞ ᱠᱤᱞᱟ ᱠᱚ ᱧᱮᱞ ᱤᱫᱤ ᱵᱤᱱ᱾ ᱦᱳᱭ, ᱚᱱᱟ ᱢᱟ ᱰᱮᱯᱷᱤᱱᱮᱴᱞᱤ, ᱱᱤᱦᱟᱹᱛᱤ ᱰᱮᱯᱷᱤᱱᱮᱴᱞᱤ᱾ ᱫᱤᱞᱞᱤ ᱢᱟ ᱯᱩᱨᱟᱹ ᱥᱮᱱ ᱦᱩᱭᱩᱜᱼᱟ᱾ ᱟᱹᱞᱤᱧ ᱯᱷᱚᱨᱮᱱ ᱢᱚᱨᱮᱱ ᱫᱚ ᱟᱫᱚ ᱵᱟᱹᱞᱤᱧ ᱥᱮᱱᱚᱜ ᱞᱟᱹᱜᱤᱫ ᱞᱤᱧ, ᱟᱹᱞᱤᱧ ᱚᱞ ᱤᱱᱰᱤᱭᱟ ᱜᱮ ᱯᱩᱨᱟᱹ ᱟᱜᱮ ᱫᱟᱬᱟᱱ ᱪᱟᱵᱟ ᱞᱟᱹᱜᱤᱫ ᱞᱤᱧ ᱛᱚ᱾ ᱤᱱᱟᱹᱝ ᱡᱟᱭᱜᱟ ᱟᱵᱚ ᱢᱟᱱᱮ ᱤᱱᱰᱤᱭᱟ ᱨᱮ ᱢᱮᱱᱟᱜ ᱛᱟᱵᱚᱱᱟ ᱡᱮ ᱪᱮᱫ ᱯᱷᱚᱨᱮᱱ ᱪᱟᱞᱟᱜ ᱟᱵᱚᱱ, ᱵᱮᱠᱟᱨ ᱫᱩᱵᱟᱭ ᱪᱟᱞᱟᱣ ᱠᱟᱛᱮ, ᱫᱩᱵᱟᱭ ᱨᱮᱦᱚᱸ ᱥᱚᱠ ᱢᱮᱱᱟᱜᱼᱟ, ᱢᱟᱱᱮ ᱚᱱᱠᱟ ᱫᱚ ᱵᱟᱝ ᱟᱸᱡᱚᱢ, ᱠᱤᱱᱛᱩ ᱤᱱᱰᱤᱭᱟ ᱜᱮ ᱟᱹᱣᱨᱤ ᱪᱟᱵᱟᱭᱟᱞᱤᱧ᱾ ᱪᱮᱫ ᱟᱞᱚᱢ ᱞᱟᱹᱭᱟ ᱱᱚᱣᱟ ᱠᱚ ᱵᱤᱥᱚᱭ ᱛᱮ᱾ ᱢᱟᱱᱮ ᱞᱟᱹᱭ ᱠᱟᱨᱚᱱ ᱟᱢ ᱜᱮ ᱫᱮᱠᱷᱟ ᱜᱮᱞᱚ ᱪᱟᱞᱟᱣᱮᱱᱟᱢ, ᱛᱟᱨᱯᱚᱨ ᱨᱳᱥᱴ ᱠᱮᱫ ᱢᱮᱭᱟ ᱠᱚ᱾ ᱚ, ᱟᱹᱵᱤᱱᱟᱜ ᱟᱹᱛᱩ ᱫᱤᱥᱚᱢ ᱫᱚ ᱚᱠᱟᱨᱮ? ᱚᱱᱟᱜᱮ ᱱᱤᱛᱚᱜ ᱜᱮ ᱢᱤᱫ ᱦᱚᱲ ᱢᱮᱛᱟ ᱠᱤᱫᱤᱧ, ᱩᱱᱤ ᱥᱟᱞᱚ ᱵᱤᱴᱤ ᱢᱮᱛᱟ ᱠᱤᱫᱤᱧ ᱡᱮ ᱟᱹᱞᱤᱧᱟᱜ ᱯᱞᱮ ᱞᱤᱥᱴ ᱨᱮ ᱪᱟᱞᱟᱜ ᱯᱮ, ᱤᱭᱩᱴᱩᱵᱽ ᱨᱮᱜᱮ, ᱯᱞᱮ ᱞᱤᱥᱴ ᱨᱮᱜᱮ Q&A video ᱨᱮ ᱟᱹᱛᱩ ᱫᱤᱥᱚᱢ, ᱵᱟᱭᱳᱰᱟᱴᱟ ᱡᱷᱚᱛᱚ ᱵᱟᱰᱟᱭ ᱫᱟᱲᱮᱭᱟᱜ ᱯᱮ᱾ ᱡᱟᱢᱢᱩ ᱠᱟᱥᱢᱤᱨ ᱠᱷᱚᱱ ᱟᱨᱢᱤ ᱵᱚᱭᱦᱟ, ᱟᱹᱵᱤᱱᱟᱜ ᱵᱷᱤᱰᱤᱭᱳ ᱟᱹᱰᱤ ᱡᱳᱨ ᱠᱚ ᱠᱩᱥᱤᱭᱟᱜᱼᱟ, ᱱᱚᱝᱠᱟ ᱜᱮ ᱵᱮᱥ ᱵᱮᱥ ᱮᱱᱴᱟᱨᱴᱮᱱᱢᱮᱱᱴ ᱵᱷᱤᱰᱤᱭᱳ ᱟᱹᱜᱩᱭ ᱵᱤᱱ᱾ ᱟᱹᱰᱤ ᱟᱹᱰᱤ ᱥᱟᱨᱦᱟᱣ᱾ ᱱᱚᱣᱟ ᱟᱹᱰᱤ ᱟᱹᱰᱤ ᱢᱟᱱᱮ ᱵᱮᱥ, ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ ᱱᱚᱣᱟ ᱠᱚᱢᱮᱱᱴ ᱫᱚ᱾ ᱨᱩᱥᱤᱠᱟ ᱢᱚᱱᱮ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱱᱚᱝᱠᱟ ᱠᱚᱜᱮ ᱟᱯᱮ ᱠᱚᱣᱟᱜ ᱜᱚᱲᱚ ᱥᱚᱯᱚᱦᱚᱫ, ᱛᱟᱠᱤ ᱟᱯᱮ ᱫᱮᱥ ᱞᱟᱹᱜᱤᱫ ᱦᱚᱸ ᱥᱮᱵᱟᱭᱮᱫᱼᱟ ᱯᱮ᱾ ᱛᱚ ᱱᱚᱝᱠᱟ ᱜᱮ ᱡᱮᱛᱮ ᱵᱮᱲᱟ ᱟᱯᱮ ᱵᱟᱦᱟᱨᱮ ᱛᱟᱦᱮᱱ ᱠᱟᱱᱟ ᱯᱮ, ᱟᱹᱞᱤᱧᱟᱜ ᱵᱷᱤᱰᱤᱭᱳ ᱡᱩᱫᱤ ᱧᱮᱞ ᱠᱟᱛᱮ ᱠᱩᱥᱤ ᱵᱩᱡᱷᱟᱹᱜ ᱠᱟᱱᱟ ᱯᱮ, ᱛᱚ ᱟᱹᱰᱤ ᱟᱹᱰᱤ ᱟᱹᱞᱤᱧ ᱢᱟ ᱟᱹᱰᱤ ᱯᱨᱟᱣᱩᱰ ᱯᱷᱤᱞ ᱠᱮᱜᱼᱟ ᱞᱤᱧ᱾ ᱦᱳᱭ᱾ ᱤᱧ ᱢᱟ Love from Bihar. Thank you Sujata Murmu, thank you. ᱤᱧ ᱢᱟ ᱟᱹᱣᱨᱤ ᱨᱮᱜᱮ ᱞᱟᱸᱫᱟᱭᱤᱧ ᱱᱟᱦᱟᱜ᱾ ᱦᱳᱭ᱾ ᱟᱢ ᱦᱤᱡᱩᱜ ᱢᱮ, ᱱᱚᱣᱟ ᱟᱹᱰᱤ ᱢᱚᱡᱟ ᱵᱩᱡᱷᱟᱹᱜᱼᱟ᱾ ᱦᱳᱭ, ᱟᱹᱞᱤᱧ ᱵᱟᱨ ᱦᱚᱲ ᱢᱟ ᱟᱹᱰᱤ ᱤᱡᱤᱞᱤ ᱜᱮ ᱱᱟᱦᱟᱜ, ᱢᱟᱱᱮ ᱨᱮᱜᱩᱞᱟᱨ ᱜᱮ ᱵᱮᱱᱟᱣ ᱜᱮᱭᱟᱞᱤᱧ᱾ ᱜᱚᱨᱚᱛᱤ ᱥᱚᱨᱮᱱ, আমার favourite blogger. Thank you very much. Challenge চলে এসেছে মাইন্ডে, বাট ইনস্টাতে বলবো। ওকে, ডান। ᱫᱤᱯᱚᱠ ᱠᱩᱢᱟᱨ, ᱵᱤᱦᱟᱭᱤᱱᱰ ᱫᱟ ᱥᱤᱱ ᱵᱷᱤᱰᱤᱭᱳ ᱦᱚᱸ ᱢᱤᱫᱴᱤᱡ ᱜᱟᱱ ᱟᱯᱞᱳᱰ ᱵᱤᱱ᱾ ᱚᱱᱮ ᱟᱹᱰᱤ ᱜᱟᱱ ᱥᱚᱨᱴᱥ ᱨᱮ ᱢᱮᱱᱟᱜ ᱛᱟᱹᱞᱤᱧ ᱫᱚ ᱵᱤᱦᱟᱭᱤᱱᱰ ᱫᱟ ᱥᱤᱱ, ᱚᱵᱚᱥᱥᱚ ᱞᱚᱝ ᱵᱷᱤᱰᱤᱭᱳ ᱫᱚ ᱟᱹᱣᱨᱤ ᱵᱮᱱᱟᱭᱟᱞᱤᱧ᱾ ᱞᱟᱵᱷ ᱯᱷᱨᱚᱢ ᱟᱯᱮ ᱚᱲᱟᱜ ᱫᱷᱟᱨᱮ᱾ ᱦᱳᱭ, ᱱᱩᱭ ᱫᱚ ᱟᱞᱮ ᱪᱮᱫ ᱞᱟᱹᱭ ᱜᱮᱭᱟ ᱠᱚ, ᱚᱱᱟ ᱪᱮᱫ ᱞᱟᱹᱭ ᱜᱮᱭᱟ ᱠᱚ? ᱪᱮᱫ ᱞᱟᱹᱭ ᱜᱮᱭᱟ ᱠᱚ? ᱟᱹᱛᱩ ᱵᱷᱤᱛᱤᱨ ᱨᱮ? ᱟᱹᱛᱩ᱾ ᱱᱩᱭ ᱵᱟᱲᱜᱮ ᱞᱟᱛᱟᱨ ᱫᱷᱟᱨᱮ ᱚᱲᱟᱜ ᱠᱟᱱᱟ ᱠᱷᱚᱱ᱾ ᱢᱤᱥᱴᱟᱨ ᱚᱱᱚᱱᱛᱚ, ᱦᱮᱞᱳ ᱵᱨᱳ, ᱦᱮᱞᱳ᱾ ᱪᱚᱱᱫᱚᱱ ᱴᱩᱰᱩ, ᱮᱭ 1 ᱜᱷᱚᱱᱴᱟ ᱦᱩᱭᱱᱟ, ᱟᱫᱚ ᱵᱟᱵᱚᱱ ᱛᱟᱦᱮᱱᱟ᱾ आप दोनों का वॉइस अच्छा है लगता है, बिहाइंड the scene video ᱦᱚᱸ ᱟᱯᱞᱳᱰ ᱵᱤᱱ ᱥᱮ᱾ ᱮᱠᱫᱚᱢ, ᱮᱠᱫᱚᱢ᱾ ᱛᱟᱞᱟ ᱛᱟᱞᱟ ᱨᱮ ᱟᱯᱞᱳᱰ ᱟᱞᱤᱧ᱾ Every time my favorite. Every time. Thank you. Thank you, thank you. এখানে বললে লিক হয়ে যাবে, সবাই আগে থেকে জেনে রাখলে তখন দেখবে না। ᱦᱮᱸ, ᱦᱮᱸ᱾ ᱟᱪᱪᱷᱟ, ᱨᱟᱭᱤᱴ, ᱨᱟᱭᱤᱴ, ᱨᱟᱭᱤᱴ᱾ ᱴᱷᱤᱠ ᱜᱮᱭᱟ᱾ ᱯᱷᱤᱭᱩᱪᱟᱨ ᱯᱞᱟᱱᱤᱝ ᱫᱟᱫᱟ ᱦᱤᱞᱤ, ᱯᱷᱤᱭᱩᱪᱟᱨ ᱯᱞᱟᱱᱤᱝ ᱛᱚ ᱚᱨᱚᱠᱚᱢ ᱠᱤᱪᱷᱩ ᱱᱟᱭ᱾ ᱯᱷᱤᱭᱩᱪᱟᱨ ᱯᱞᱟᱱᱤᱝ ᱯᱷᱤᱭᱩᱪᱟᱨᱮই দেখা যাবে। ᱴᱷᱤᱠ ᱜᱮᱭᱟ, ᱟᱫᱚ ᱵᱟᱹᱞᱤᱧ ᱥᱮᱬᱟᱭᱟᱞᱤᱧ, ᱯᱩᱨᱟᱹ 1 ᱜᱷᱚᱱᱴᱟ ᱟᱨ ᱢᱤᱫ ᱦᱚᱲ ᱞᱟᱭᱤᱠ ᱛᱟᱵᱚᱱ ᱯᱮ᱾ ᱚ, ᱦᱩᱭ ᱜᱮᱥᱮ᱾ ᱢᱟ ᱛᱚᱵᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱢᱟᱱᱮ ᱪᱮᱫ ᱞᱟᱹᱭ ᱜᱮᱭᱟ ᱠᱚ, ᱨᱟᱹᱥᱠᱟᱹ ᱵᱩᱡᱷᱟᱹᱣ ᱠᱮᱜᱼᱟ ᱞᱤᱧ ᱟᱯᱮ ᱠᱚᱣᱟᱜ ᱥᱟᱞᱟᱜ ᱨᱚᱯᱚᱲ ᱠᱟᱛᱮ᱾ ᱟᱨ ᱟᱢ ᱢᱩᱪᱟᱹᱫ ᱢᱮ, ᱦᱮᱱᱟᱝ ᱠᱷᱚᱱ ᱤᱧ ᱜᱮ ᱵᱚᱠᱚ ᱵᱚᱠᱚᱜ ᱠᱟᱹᱱᱟᱹᱧ᱾ ᱵᱟᱝᱟ, ᱮᱠᱪᱩᱭᱮᱞᱤ ᱩᱱᱤ ᱛᱮᱦᱮᱧ ᱟᱹᱰᱤ ᱡᱳᱥ ᱨᱮ ᱢᱮᱱᱟᱭᱟ᱾ ᱨᱚᱲ ᱢᱮ᱾ ᱦᱳᱭ, ᱦᱳᱭ᱾ ᱟᱨ ᱡᱩᱫᱤ ᱞᱟᱭᱤᱵᱷ ᱪᱟᱵᱟ ᱯᱚᱨᱮ ᱩᱱᱤ ᱟᱡᱟᱜ ᱡᱩᱫᱤ ᱰᱟᱣᱩᱱ ᱟᱠᱟᱱᱟᱭ, ᱟᱪᱪᱷᱟ, ᱮᱢᱟᱭᱤᱧ ᱦᱟᱸᱜ᱾ ᱱᱤᱛᱚᱜ ᱡᱮᱢᱚᱱ ᱡᱳᱥ ᱢᱮᱱᱟᱜᱼᱟ, ᱚᱱᱠᱟ ᱯᱩᱨᱟᱹ ᱡᱟᱹᱯᱤᱫ ᱞᱟᱦᱟ ᱚᱵᱫᱤ ᱚᱱᱠᱟ ᱡᱳᱥ ᱛᱟᱦᱮᱱᱟ᱾ ᱦᱳᱭ, ᱛᱚ ᱢᱟ ᱛᱚᱵᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ ᱟᱯᱮ ᱡᱮᱛᱠᱤ ᱦᱚᱲ ᱦᱮᱡ ᱞᱮᱱᱟ ᱯᱮ ᱟᱹᱞᱤᱧᱟᱜ ᱵᱷᱤᱰᱤᱭᱳ ᱨᱮ, ᱢᱟᱱᱮ ᱞᱟᱭᱤᱵᱷ ᱵᱷᱤᱰᱤᱭᱳ ᱨᱮ, ᱟᱨ ᱚᱠᱚᱭ ᱠᱚᱯᱮ ᱤᱱᱟᱹᱝ ᱫᱷᱟᱹᱵᱤᱡ ᱟᱞᱮ ᱥᱟᱶᱛᱮ ᱢᱮᱱᱟᱜ ᱞᱤᱧᱟ ᱯᱮ, ᱢᱟᱱᱮ ᱛᱟᱦᱮᱸ ᱞᱮᱱᱟ ᱯᱮ, ᱢᱮᱱᱟᱜ ᱯᱮᱭᱟ, ᱟᱨ ᱟᱥᱟᱭᱟᱞᱤᱧ ᱥᱟᱶᱛᱮ ᱦᱚᱸ ᱛᱟᱦᱮᱱᱟᱯᱮ᱾ ᱛᱚ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱞᱤᱧ ᱟᱯᱮ ᱥᱟᱞᱟᱜ ᱨᱚᱯᱚᱲ ᱠᱟᱛᱮ᱾ ᱱᱚᱝᱠᱟ ᱜᱮ ᱞᱚᱜᱚᱱ ᱞᱚᱜᱚᱱ ᱜᱮ ᱱᱟᱦᱟᱜ 100K ᱥᱮᱴᱮᱨᱚᱜ ᱢᱟ, ᱛᱟᱠᱤ ᱢᱤᱫᱴᱤᱡ ᱥᱯᱮᱥᱟᱞ ᱜᱨᱟᱱᱰ ᱥᱮᱞᱤᱵᱨᱮᱥᱚᱱ ᱢᱤᱫᱴᱤᱡ ᱠᱚᱨᱟᱭᱟᱵᱚᱱ ᱥᱟᱶ ᱛᱮᱜᱮ᱾ ᱚᱱᱟ ᱫᱚ ᱟᱹᱰᱤ ᱦᱟᱴᱠᱮ ᱜᱮ ᱤᱧ ᱯᱞᱟᱱ ᱟᱠᱟᱫ ᱤᱧ, ᱵᱷᱟᱹᱵᱤ ᱟᱠᱟᱫ ᱤᱧ, ᱢᱚᱱᱮ ᱨᱮᱢᱟ ᱟᱹᱰᱤ ᱜᱟᱱ ᱢᱮᱱᱟᱜ ᱛᱤᱧᱟ, ᱟᱥ ᱢᱟ ᱥᱚᱫᱟ ᱨᱮ ᱛᱟᱦᱮᱱ ᱜᱮᱭᱟ, ᱛᱟᱠᱤ ᱚᱱᱟ ᱴᱟᱭᱤᱢ ᱨᱮ ᱪᱮᱫᱠᱟ ᱥᱤᱪᱩᱭᱮᱥᱚᱱ ᱦᱩᱭᱩᱜᱼᱟ ᱵᱟᱝ ᱵᱟᱰᱟᱭᱤᱧ, ᱠᱤᱱᱛᱩ ᱡᱩᱫᱤ ᱡᱚᱛᱚ ᱴᱷᱤᱠ ᱴᱷᱟᱠ ᱛᱟᱦᱮᱱᱟ, ᱰᱮᱯᱷᱤᱱᱮᱴᱞᱤ ᱟᱹᱰᱤ ᱵᱮᱥ ᱞᱮᱠᱟ ᱜᱮ ᱥᱮᱞᱤᱵᱨᱮᱥᱚᱱ ᱟᱵᱚᱱ᱾ ᱛᱟ ᱢᱟ ᱛᱚᱵᱮ ᱟᱨ ᱪᱮᱫ ᱞᱟᱹᱭᱟᱹᱧ, ᱱᱚᱰᱮ ᱜᱮ ᱢᱩᱪᱟᱹᱫᱮᱜᱼᱟ ᱞᱤᱧ ᱱᱚᱣᱟ ᱵᱷᱤᱰᱤᱭᱳ᱾ ᱟᱨ ᱦᱳᱭ᱾ ᱛᱚ ᱢᱟ ᱛᱚᱵᱮ, ᱴᱟᱴᱟ, ᱵᱟᱭ ᱵᱟᱭ᱾ ᱟᱨ ᱚᱠᱚᱭ ᱠᱚᱣᱟᱜ ᱞᱟᱥᱴ ᱠᱚᱢᱮᱱᱴ ᱨᱮ ᱨᱤᱯᱞᱟᱭ ᱵᱟᱹᱞᱤᱧ ᱮᱢ ᱫᱟᱲᱮᱭᱟᱜ ᱠᱟᱱᱟ, ᱛᱚ ᱤᱠᱟᱹ ᱠᱷᱚᱡᱚᱜ ᱠᱟᱱᱟᱞᱤᱧ ᱱᱟᱦᱟᱜ᱾ ᱠᱟᱹᱴᱤᱡ ᱪᱩᱞᱩᱝ ᱠᱷᱟᱹᱞᱤ ᱟᱹᱵᱤᱱᱟᱜ ᱞᱟᱭᱤᱵᱷ ᱨᱮ ᱦᱮᱡ ᱠᱟᱛᱮ ᱟᱹᱰᱤ ᱢᱚᱡᱽ ᱜᱮ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ᱾ You are the best couple I have ever seen. ᱟᱹᱰᱤ ᱟᱹᱰᱤ ᱥᱟᱨᱦᱟᱣ᱾ Thank you very much, Manoj Murmu. ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ᱾ ᱵᱟᱭ ᱵᱟᱭ, ᱜᱩᱰ ᱱᱟᱭᱤᱴ ᱡᱚᱛᱚ ᱠᱚᱜᱮ, good night, good night, good night, bye bye. ᱟᱫᱚ ᱵᱟᱵᱚᱱ ᱛᱟᱦᱮᱱᱟ, ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱨᱳᱦᱟᱱ, ᱜᱩᱰ ᱱᱟᱭᱤᱴ᱾ ᱴᱟᱴᱟ, ᱵᱟᱭ ᱵᱟᱭ, ᱫᱮᱠᱷᱟᱜ ᱟᱵᱚᱱ ᱟᱵᱟᱨ ᱱᱮᱠᱥᱴ ᱠᱳᱱᱳ ᱵᱞᱚᱜ ᱨᱮ᱾ ᱦᱳᱭ, ᱟᱹᱰᱤ ᱟᱹᱰᱤ ᱨᱟᱹᱥᱠᱟᱹ᱾ ᱢᱩᱪᱟᱹᱫ ᱨᱮ ᱱᱚᱣᱟ ᱢᱤᱫᱴᱤᱡ ᱞᱟᱹᱭᱟᱹᱧ ᱡᱮ ᱟᱹᱰᱤ ᱟᱹᱰᱤ ᱱᱚᱜᱼᱚᱭ ᱱᱩᱠᱤᱱ ᱥᱩᱡᱟᱛᱟ ᱛᱟᱹᱠᱤᱱ ᱵᱤᱦᱟᱨ ᱠᱷᱚᱱ ᱞᱟᱹᱭᱮᱫᱼᱟ ᱠᱤᱱ, ᱢᱤᱫ ᱦᱚᱲ ᱫᱤᱞᱞᱤ ᱠᱷᱚᱱ ᱞᱟᱹᱭᱮᱫᱼᱟ ᱠᱤᱱ, ᱯᱷᱳᱡᱤ ᱵᱟᱞᱟ, ᱢᱤᱫ ᱦᱚᱲ ᱡᱟᱢᱢᱩ ᱠᱷᱚᱱ, ᱛᱚ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ ᱛᱚ ᱟᱯᱮ ᱥᱟᱞᱟᱜ ᱨᱚᱯᱚᱲ ᱠᱟᱛᱮ᱾ ᱟᱨ ᱳᱭᱮᱥᱴ ᱵᱮᱝᱜᱚᱞ, ᱳᱰᱤᱥᱟ ᱟᱨ ᱡᱷᱟᱲᱠᱷᱚᱸᱰ ᱢᱟ ᱵᱟᱰᱟᱭ ᱜᱮᱭᱟᱞᱤᱧ, ᱱᱚᱣᱟ ᱯᱮ ᱦᱚᱲ ᱢᱟ ᱟᱵᱚ ᱠᱚᱢᱤᱭᱩᱱᱤᱴᱤ ᱟᱹᱰᱤ ᱜᱟᱱ ᱢᱮᱱᱟᱜ ᱵᱚᱱᱟ, ᱟᱵᱚ ᱥᱟᱱᱛᱟᱲ ᱦᱚᱲ᱾ ᱛᱚ ᱱᱚᱣᱟ ᱢᱟ ᱟᱹᱰᱤ ᱨᱟᱹᱥᱠᱟᱹ ᱵᱩᱡᱷᱟᱹᱣ ᱜᱮᱭᱟᱞᱤᱧ, ᱠᱤᱱᱛᱩ ᱚᱫᱚᱨ ᱥᱴᱮᱴ ᱠᱷᱚᱱ ᱦᱚᱸ ᱠᱚᱢᱮᱱᱴ ᱜᱮᱭᱟ ᱠᱚ, ᱛᱚ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ᱾ ᱛᱚ ᱢᱟ ᱛᱚᱵᱮ ᱵᱟᱭ ᱵᱟᱭ, ᱡᱚᱛᱚ ᱠᱚᱜᱮ ᱥᱟᱹᱜᱩᱱ ᱧᱤᱫᱟᱹ, ᱵᱟᱭ ᱵᱟᱭ᱾